ᱫᱩᱞᱟᱹᱲᱤ ᱟᱠᱟᱫ ᱥᱮᱛᱟᱜ ᱛᱤᱠᱤᱱ ᱟᱹᱭᱩᱵ, ᱢᱤᱫ ᱛᱟᱞᱟ ᱤᱨᱚᱜ ᱵᱮᱨ, ᱫᱩᱠ ᱟᱨ ᱥᱩᱠ ᱡᱚᱠᱷᱮᱡ ᱠᱷᱟᱱ ᱜᱮ ᱤᱨᱚᱜ ᱫᱤᱱ ᱨᱮ ᱥᱮᱨᱮᱧ ᱥᱮᱨᱮᱧ ᱟᱛᱮ ᱦᱤᱡᱩᱜ ᱦᱟᱯᱮᱱ ᱦᱟᱯᱮᱱ ᱵᱤᱸᱰᱟᱹᱣᱟᱱ ᱛᱮᱜᱮ, ᱵᱤᱸᱰᱟᱹᱣᱟᱱ ᱛᱮᱜᱮ, ᱵᱤᱸᱰᱟᱹᱣᱟᱱ ᱛᱮᱜᱮ ᱦᱤᱡᱩᱜ ᱦᱟᱯᱮᱱ ᱦᱟᱯᱮᱱ ᱵᱤᱸᱰᱟᱹᱣᱟᱱ ᱛᱮᱜᱮ᱾ ᱱᱤᱨᱚᱱ ᱟᱨ ᱨᱟᱵᱟᱝ ᱫᱤᱱ, ᱵᱚᱫᱱᱟᱢ ᱟᱨ ᱱᱟᱢ ᱰᱟᱨᱮ, ᱚᱱᱟ ᱵᱷᱟᱜᱮ ᱤᱛᱟᱹ ᱮᱢ ᱛᱟᱯᱮ᱾ ᱜᱮ ᱤᱨᱚᱜ ᱫᱤᱱ ᱨᱮ ᱥᱮᱨᱮᱧ ᱥᱮᱨᱮᱧ ᱟᱛᱮ ᱦᱤᱡᱩᱜ ᱦᱟᱯᱮᱱ ᱦᱟᱯᱮᱱ ᱵᱤᱸᱰᱟᱹᱣᱟᱱ ᱛᱮᱜᱮ, ᱵᱤᱸᱰᱟᱹᱣᱟᱱ ᱛᱮᱜᱮ, ᱵᱤᱸᱰᱟᱹᱣᱟᱱ ᱛᱮᱜᱮ ᱦᱤᱡᱩᱜ ᱦᱟᱯᱮᱱ ᱦᱟᱯᱮᱱ ᱵᱤᱸᱰᱟᱹᱣᱟᱱ ᱛᱮᱜᱮ᱾ ᱨᱟᱜ ᱥᱮ ᱥᱮᱨᱮᱧ ᱟᱛᱮ ᱡᱟᱦᱟᱸ ᱞᱮᱠᱟ ᱜᱮ ᱯᱮ ᱫᱷᱟᱱ ᱮᱨ ᱯᱮ ᱡᱤᱥᱩ ᱧᱩᱛᱩᱢ ᱛᱮ᱾ ᱠᱷᱟᱱ ᱜᱮ ᱤᱨᱚᱜ ᱫᱤᱱ ᱨᱮ ᱥᱮᱨᱮᱧ ᱥᱮᱨᱮᱧ ᱟᱛᱮ ᱦᱤᱡᱩᱜ ᱟᱯᱮ ᱦᱟᱯᱮ ᱵᱤᱸᱰᱟᱹᱣᱟᱱ ᱛᱮᱜᱮ, ᱵᱤᱸᱰᱟᱹᱣᱟᱱ ᱛᱮᱜᱮ, ᱵᱤᱸᱰᱟᱹᱣᱟᱱ ᱛᱮᱜᱮ ᱦᱤᱡᱩᱜ ᱦᱟᱯᱮᱱ ᱦᱟᱯᱮᱱ ᱵᱤᱸᱰᱟᱹᱣᱟᱱ ᱛᱮᱜᱮ᱾ ᱦᱳᱯ ᱯᱷᱚᱨ ᱥᱟᱱᱛᱟᱞ ᱪᱮᱱᱮᱞ ᱧᱮᱧᱮᱞ ᱠᱟᱱ ᱡᱚᱛᱚ ᱠᱚ ᱤᱧᱟᱹᱜ ᱢᱟᱹᱥᱤ ᱡᱚᱦᱟᱨ᱾ ᱤᱥᱚᱨᱤᱧ ᱥᱟᱨᱦᱟᱣ ᱫᱮ ᱠᱟᱱᱟ, ᱮᱱᱛᱮᱫ ᱟᱨᱦᱚᱸ ᱟᱯᱮ ᱠᱚ ᱛᱟᱞᱟᱨᱮ ᱦᱮᱡ ᱠᱟᱛᱮ ᱵᱷᱟᱜᱮ ᱥᱚᱢᱵᱟᱫ ᱞᱟᱹᱭ ᱞᱟᱹᱜᱤᱫ ᱢᱤᱫᱴᱮᱱ ᱟᱹᱛ ᱤᱧ ᱧᱟᱢ ᱟᱠᱟᱫᱟ᱾ ᱟᱨ ᱟᱯᱮ ᱠᱚᱦᱚᱸᱧ ᱥᱟᱨᱦᱟᱣ ᱟᱯᱮ ᱠᱟᱱᱟ᱾ ᱮᱱᱛᱮ ᱪᱟᱞᱟᱣᱮᱱ ᱫᱤᱱ ᱨᱮ ᱟᱯᱮ ᱠᱚ ᱠᱚᱭᱡᱚᱝ ᱨᱮᱯᱮ ᱫᱤᱥᱟᱹᱣ ᱟᱠᱟᱫᱤᱧᱟ᱾ ᱟᱨ ᱚᱱᱟ ᱤᱭᱟᱹ ᱛᱮᱜᱮ ᱤᱧ ᱫᱚ ᱛᱮᱦᱮᱧ ᱢᱤᱫᱴᱮᱱ ᱵᱮᱦᱛᱚᱨ ᱦᱮᱞᱛᱷ ᱨᱮ ᱢᱤᱱᱟᱹᱧᱟ᱾ ᱟᱨ ᱞᱟᱜᱟᱛᱟᱨ ᱟᱞᱮ ᱛᱤᱱᱟᱹᱜ ᱦᱚᱲ ᱵᱷᱟᱜᱮ ᱥᱚᱢᱵᱟᱫ ᱞᱮ ᱞᱟᱹᱭᱮᱫ ᱠᱟᱱ ᱥᱮ ᱟᱵᱚ ᱡᱚᱛᱚ ᱠᱚ ᱞᱟᱹᱜᱤᱫ ᱠᱚᱭᱡᱚᱝ ᱨᱮ ᱟᱹᱰᱤ ᱡᱟᱹᱨᱩᱲ ᱜᱮ ᱢᱮᱱᱟᱜᱼᱟ ᱱᱤᱭᱟᱹ ᱠᱚ ᱫᱤᱱ ᱨᱮ᱾ ᱮᱱᱛᱮ ᱟᱹᱰᱤ ᱟᱭᱢᱟ ᱨᱚᱠᱚᱢ ᱢᱩᱥᱠᱤᱞᱟᱜ ᱠᱚᱫᱚ ᱢᱮᱱᱟᱜᱼᱟ ᱟᱵᱚ ᱠᱚ ᱛᱟᱞᱟᱨᱮ᱾ ᱟᱫᱚ ᱟᱹᱰᱤ ᱡᱟᱹᱨᱩᱲ ᱜᱮ ᱛᱟᱵᱚᱱᱟ ᱡᱮᱢᱚᱱ ᱢᱤᱫ ᱮᱴᱟᱜ ᱠᱚᱭᱡᱚᱝ ᱨᱮᱵᱚᱱ ᱫᱤᱯᱤᱥᱟᱹᱜ᱾ ᱟᱯᱮ ᱯᱮ ᱫᱤᱥᱟᱹᱣ ᱟᱠᱟᱫᱤᱧᱟ ᱟᱨ ᱟᱯᱮᱭᱟᱜ ᱠᱚᱭᱡᱚᱝ ᱫᱚ ᱟᱞᱮ ᱡᱚᱛᱚ ᱠᱚ ᱞᱟᱹᱜᱤᱫ ᱢᱤᱫᱴᱮᱱ ᱟᱹᱰᱤ ᱢᱟᱨᱟᱝ ᱫᱟᱲᱮ ᱠᱟᱱᱟ, ᱮᱱᱠᱟᱨᱮᱡᱽ ᱨᱮᱭᱟᱜ ᱠᱟᱨᱚᱱ ᱠᱟᱱᱟ᱾ ᱟᱨ ᱡᱚᱛᱚ ᱞᱮᱠᱟᱱᱟᱜ ᱟᱯᱮᱭᱟᱜ ᱚᱠᱟ ᱟᱞᱮ ᱞᱟᱹᱜᱤᱫ ᱢᱤᱫᱴᱮᱱ ᱢᱚᱡᱽ ᱦᱩᱫᱤᱥ ᱢᱮᱱᱟᱜ ᱛᱟᱯᱮ ᱟᱨ ᱟᱭᱢᱟ ᱨᱚᱠᱚᱢ ᱜᱚᱲᱚ ᱢᱮᱱᱟᱜ ᱛᱟᱯᱮ, ᱚᱱᱟ ᱡᱚᱛᱚ ᱧᱩᱛᱩᱢ ᱛᱮ ᱟᱨ ᱢᱤᱫ ᱫᱷᱟᱣ ᱤᱧ ᱥᱟᱨᱦᱟᱣ ᱯᱮ ᱠᱟᱱᱟ᱾ ᱪᱟᱞᱟᱣᱮᱱ ᱫᱷᱟᱣ ᱥᱚᱥᱛᱚ ᱨᱮᱭᱟᱜ ᱠᱟᱛᱷᱟ ᱤᱧ ᱞᱟᱹᱭ ᱟᱵᱚᱱ ᱠᱟᱱ ᱛᱟᱦᱮᱸ ᱠᱟᱱᱟ, ᱟᱨ ᱤᱧ ᱞᱟᱹᱭ ᱟᱵᱚᱱ ᱠᱟᱱ ᱛᱟᱦᱮᱸ ᱠᱟᱱᱟ ᱡᱮ ᱟᱵᱚ ᱠᱚᱣᱟᱜ ᱡᱤᱭᱚᱱ ᱨᱮ ᱛᱟᱠ ᱛᱟᱠ ᱨᱮ ᱛᱤᱱᱟᱹᱜ ᱢᱩᱥᱠᱤᱞᱟᱜ ᱦᱤᱡᱩᱜ ᱠᱟᱱᱟ, ᱚᱱᱟ ᱢᱩᱥᱠᱤᱞᱟᱜ ᱨᱮᱭᱟᱜ ᱢᱤᱫᱴᱮᱱ ᱡᱟᱦᱟᱱᱟᱜ ᱵᱟᱝ ᱡᱟᱦᱟᱱᱟᱜ ᱩᱫᱽᱫᱮᱥᱭᱚ ᱫᱚ ᱛᱟᱦᱮᱱ ᱠᱟᱱᱟ, ᱡᱟᱦᱟᱱᱟᱜ ᱢᱤᱫᱴᱮᱱ ᱯᱟᱨᱯᱟᱥ ᱫᱚ ᱛᱟᱦᱮᱱ ᱠᱟᱱᱟ᱾ ᱮᱱᱛᱮ ᱫᱷᱟᱹᱨᱛᱤ ᱨᱮᱱ ᱦᱚᱲ ᱠᱚ ᱟᱵᱚ ᱵᱤᱥᱣᱟᱹᱥᱤ ᱵᱟᱵᱚᱫ ᱛᱮ ᱟᱹᱰᱤ ᱟᱭᱢᱟ ᱨᱚᱠᱚᱢ ᱚᱯᱤᱱᱤᱭᱚᱱ, ᱟᱹᱰᱤ ᱟᱭᱢᱟ ᱨᱚᱠᱚᱢ ᱢᱤᱫᱴᱮᱱ ᱫᱷᱟᱨᱱᱟ ᱩᱱᱠᱩ ᱫᱚᱠᱚ ᱵᱮᱱᱟᱣ ᱟᱠᱟᱫᱟ ᱡᱮ ᱱᱩᱠᱩ ᱤᱥᱟᱹᱭ ᱦᱚᱲ ᱫᱚ, ᱪᱮᱫ ᱠᱚ ᱢᱮᱛᱟᱜ ᱠᱟᱱᱟ, ᱞᱳᱵᱷ ᱟᱨ ᱞᱟᱞᱚᱪ ᱠᱟᱨᱚᱱ ᱛᱮ ᱱᱩᱠᱩ ᱫᱚ ᱤᱥᱚᱨ ᱵᱟᱵᱟ ᱠᱚ ᱫᱮᱣᱟ ᱟᱨ ᱠᱚ ᱥᱮᱵᱟᱣᱟᱭ ᱠᱟᱱᱟ᱾ ᱚᱱᱠᱟ ᱞᱮᱠᱟᱱᱟᱜ ᱢᱤᱫᱴᱮᱱ ᱤᱞᱡᱟᱢ ᱟᱵᱚᱨᱮ ᱞᱟᱜᱟᱜ ᱠᱟᱱᱟ᱾ ᱪᱟᱞᱟᱣᱮᱱ ᱫᱤᱱ ᱠᱚᱨᱮ ᱱᱚᱝᱠᱟᱱᱟᱜ ᱠᱟᱛᱷᱟ ᱵᱚᱱ ᱟᱸᱡᱚᱢ ᱵᱟᱲᱟ ᱟᱠᱟᱫᱟ᱾ ᱟᱨᱤᱧ ᱞᱟᱹᱭ ᱟᱵᱚᱱ ᱠᱟᱱ ᱛᱟᱦᱮᱸ ᱠᱟᱱᱟ ᱡᱮ ᱡᱚᱵᱟᱜ ᱡᱤᱭᱚᱱ ᱨᱮᱦᱚᱸ ᱥᱚᱭᱛᱟᱱ ᱫᱚ ᱚᱱᱠᱟᱱᱟᱜ ᱤᱞᱡᱟᱢ ᱜᱮ ᱮ ᱞᱟᱜᱟᱣ ᱠᱮᱫᱟ᱾ ᱡᱚᱵᱟᱜ ᱡᱤᱭᱚᱱ ᱨᱮ ᱤᱧ ᱞᱟᱹᱭᱟᱫ ᱵᱚᱱ ᱛᱟᱦᱮᱸ ᱠᱟᱱᱟ, ᱡᱚᱵᱟᱜ ᱯᱩᱛᱷᱤ ᱯᱟᱹᱦᱤᱞ ᱦᱟᱹᱴᱤᱧ ᱵᱚᱱ ᱯᱟᱲᱦᱟᱣ ᱞᱮᱠᱷᱟᱱ ᱡᱩᱫᱤ 9 ᱟᱨ 10ᱟᱜ ᱠᱟᱹᱞᱤ ᱠᱷᱚᱱ, 9 ᱟᱨ 10ᱟᱜ ᱠᱟᱹᱞᱤ ᱨᱮᱵᱚᱱ ᱯᱟᱲᱦᱟᱣ ᱞᱮᱠᱷᱟᱱ, ᱛᱚᱵᱮ ᱚᱸᱰᱮ ᱪᱮᱫ ᱵᱚᱱ ᱧᱮᱞᱮᱫ ᱠᱟᱱᱟ? ᱡᱚᱵᱟᱜ ᱯᱟᱹᱦᱤᱞ ᱦᱟᱹᱴᱤᱧ 9 ᱟᱨ 10ᱟᱜ ᱠᱟᱹᱞᱤ ᱨᱮ ᱥᱚᱭᱛᱟᱱᱟᱜ ᱤᱞᱡᱟᱢ, ᱥᱚᱭᱛᱟᱱᱟᱜ ᱢᱤᱫᱴᱮᱱ ᱵᱞᱮᱢ ᱫᱚ ᱛᱟᱦᱮᱸ ᱠᱟᱱᱟ ᱡᱮ ᱪᱮᱫ ᱢᱚᱯᱷᱚᱛ ᱛᱮᱜᱮ ᱡᱚᱵ ᱫᱚ ᱟᱢᱮ ᱵᱚᱛᱚᱨᱟᱢ ᱠᱟᱱᱟ? ᱟᱨ 10ᱟᱜ ᱠᱟᱹᱞᱤ ᱨᱮ ᱢᱮᱛᱟᱭ ᱠᱟᱱᱟ, ᱟᱢ ᱫᱚ ᱩᱱᱤᱭᱟᱜ ᱚᱲᱟᱜ ᱵᱮᱲᱦᱟᱭ ᱛᱮ ᱟᱨ ᱩᱱᱤᱭᱟᱜ ᱫᱷᱚᱱ ᱫᱩᱨᱤᱵᱽ ᱵᱮᱲᱦᱟᱭ ᱛᱮ ᱟᱢ ᱫᱚ ᱡᱷᱟᱹᱱᱴᱤ ᱮᱢ ᱮᱴᱮᱫ ᱟᱹᱪᱩᱨ ᱟᱠᱟᱫᱟ ᱟᱨ ᱩᱱᱤᱭᱟᱜ ᱛᱤ ᱛᱮᱭᱟᱜ ᱠᱟᱹᱢᱤ ᱮᱢ ᱵᱷᱚᱨ ᱟᱠᱟᱣᱟᱫᱟ᱾ ᱟᱨ ᱱᱩᱱᱟᱹᱜ ᱮᱢ ᱵᱷᱚᱨ ᱟᱠᱟᱣᱟᱫᱮᱭᱟ, ᱪᱮᱫᱟᱜ ᱡᱚᱵ ᱫᱚ ᱤᱥᱚᱨ ᱵᱟᱭ ᱵᱚᱛᱚᱨᱟᱭᱟ? ᱱᱚᱝᱠᱟᱱᱟᱜ ᱤᱞᱡᱟᱢ ᱥᱚᱭᱛᱟᱱᱮ ᱞᱟᱜᱟᱣᱮᱫ ᱠᱟᱱ ᱛᱟᱦᱮᱸ ᱠᱟᱱᱟ᱾ ᱟᱨ ᱥᱚᱭᱛᱟᱱ ᱫᱚ ᱪᱮᱫ ᱮ ᱢᱮᱱ ᱠᱮᱫᱟ? ᱢᱟ ᱱᱟᱦᱟᱜ, ᱚᱱᱟ ᱚᱠᱟᱴᱟᱜ ᱵᱷᱚᱨᱮᱢ ᱮᱢ ᱟᱠᱟᱣᱟᱫᱮ, ᱥᱩᱨᱚᱠᱪᱷᱟᱢ ᱮᱢ ᱟᱠᱟᱣᱟᱫᱮ, ᱚᱱᱟ ᱱᱟᱦᱟᱜ ᱡᱚᱴᱮᱫ ᱛᱟᱭ ᱢᱮ, ᱪᱮᱫ ᱞᱮᱠᱟ ᱟᱢᱮ ᱥᱟᱨᱟᱯᱟᱢ ᱠᱟᱱᱟ ᱥᱮ ᱵᱟᱭ ᱥᱟᱨᱟᱯᱟᱢ ᱠᱟᱱᱟ᱾ ᱱᱚᱣᱟ ᱤᱞᱡᱟᱢ ᱵᱚᱱ ᱧᱮᱞᱮᱫ ᱠᱟᱱᱟ᱾ ᱟᱨ ᱡᱩᱫᱤ ᱫᱚᱥᱟᱨᱟᱜ ᱦᱟᱹᱴᱤᱧ ᱨᱮᱵᱚᱱ ᱧᱮᱞ ᱞᱮᱠᱷᱟᱱ, ᱱᱚᱣᱟ ᱤᱞᱡᱟᱢ ᱚᱠᱟ ᱥᱟᱭᱛᱟᱱᱮ ᱞᱟᱜᱟᱣ ᱠᱮᱫ, ᱱᱚᱣᱟ ᱤᱞᱡᱟᱢ ᱟᱹᱰᱤ ᱜᱟᱞᱟᱛ ᱤᱞᱡᱟᱢ ᱫᱚ ᱵᱟᱝ ᱛᱟᱦᱮᱸ ᱠᱟᱱᱟ᱾ ᱟᱵᱚ ᱵᱚᱱ ᱧᱮᱞ ᱞᱮᱠᱷᱟᱱ ᱫᱚᱥᱟᱨ ᱦᱟᱹᱴᱤᱧ, 7ᱟᱜ ᱠᱟᱹᱞᱤ, 9ᱟᱜ ᱠᱟᱹᱞᱤ ᱟᱨ 10ᱟᱜ ᱠᱟᱹᱞᱤ, ᱱᱚᱣᱟ ᱯᱮᱭᱟ ᱠᱟᱹᱞᱤ ᱨᱮ ᱟᱵᱚ ᱫᱚ ᱪᱮᱫ ᱵᱚᱱ ᱧᱮᱞ ᱮᱫᱟ? ᱱᱚᱰᱮ ᱫᱚ ᱟᱵᱚ ᱫᱚ ᱱᱚᱣᱟ ᱜᱮᱵᱚᱱ ᱧᱮᱞᱮᱫ ᱠᱟᱱᱟ ᱡᱮ ᱥᱚᱭᱛᱟᱱ ᱫᱚ ᱩᱱᱤ ᱡᱚᱵ, ᱚᱠᱚᱭ ᱟᱹᱰᱤ ᱢᱚᱡᱽ ᱡᱤᱭᱚᱱᱮ ᱠᱷᱮᱢᱟᱣᱮᱫ ᱠᱟᱱ ᱛᱟᱦᱮᱸ ᱠᱟᱱ, ᱩᱱᱤ ᱫᱚ ᱫᱟᱹᱨᱩᱱ ᱜᱷᱟᱣ ᱛᱮ ᱡᱟᱹᱵᱩᱱ ᱠᱮᱫᱮᱭᱟ᱾ ᱵᱚᱦᱚᱜ ᱠᱷᱚᱱ ᱞᱮ ᱠᱟᱛᱮ ᱡᱟᱸᱜᱟ ᱫᱷᱟᱹᱵᱤᱡ ᱩᱱᱤ ᱫᱚ ᱫᱟᱹᱨᱩᱱ ᱜᱷᱟᱣ ᱛᱮ ᱡᱟᱹᱵᱩᱱ ᱠᱮᱫᱮᱭᱟ᱾ ᱟᱨ ᱛᱤᱨᱮ ᱫᱟᱹᱨᱩᱱ ᱜᱷᱟᱣ ᱛᱮ ᱡᱚᱵ ᱫᱚᱭ ᱡᱟᱹᱵᱩᱱ ᱮᱱᱟ, ᱩᱱᱤ ᱨᱮᱱ ᱚᱲᱟᱜ ᱦᱚᱲ, ᱩᱱᱤ ᱫᱚ ᱪᱮᱫ ᱮ ᱢᱮᱛᱟᱭ ᱠᱟᱱᱟ? ᱱᱤᱛ ᱦᱚᱸ ᱟᱢ ᱫᱚ ᱤᱥᱚᱨᱮᱢ ᱵᱚᱛᱚᱨᱟᱭ ᱠᱟᱱᱟ? ᱤᱥᱚᱨ ᱥᱟᱨᱟᱯᱟᱭ ᱢᱮ ᱟᱨ ᱜᱚᱡ ᱠᱷᱟᱱ ᱜᱩᱡᱩᱜ ᱢᱮ᱾ ᱚᱠᱚᱭ ᱢᱮᱱ ᱠᱮᱫᱟ? ᱡᱚᱵ ᱟᱡ ᱵᱟᱹᱦᱩ ᱱᱚᱣᱟ ᱠᱟᱛᱷᱟ ᱮ ᱢᱮᱱ ᱠᱮᱫᱟ᱾ ᱚᱱᱟᱨᱮ ᱢᱚᱛᱞᱚᱵ ᱛᱮ ᱥᱚᱭᱛᱟᱱᱟᱜ ᱚᱠᱟᱴᱟᱜ ᱤᱞᱡᱟᱢ ᱛᱟᱦᱮᱸ ᱠᱟᱱᱟ, ᱥᱚᱭᱛᱟᱱᱟᱜ ᱚᱠᱟᱴᱟᱜ ᱵᱞᱮᱢ ᱛᱟᱦᱮᱸ ᱠᱟᱱᱟ, ᱚᱱᱟ ᱵᱞᱮᱢ ᱫᱚ ᱟᱹᱰᱤ ᱜᱟᱞᱟᱛ ᱥᱮ ᱟᱹᱰᱤ, ᱪᱮᱫ ᱵᱚᱱ ᱢᱮᱱ ᱠᱮᱭᱟ, ᱴᱳᱴᱟᱞᱤ ᱚᱱᱟ ᱫᱚ ᱨᱚᱝ ᱥᱮ ᱜᱟᱞᱟᱛ ᱫᱚ ᱵᱟᱝ ᱛᱟᱦᱮᱸ ᱠᱟᱱᱟ᱾ ᱢᱮᱱᱠᱷᱟᱱ ᱡᱚᱵᱟᱜ ᱡᱤᱭᱚᱱ ᱵᱚᱱ ᱧᱮᱞᱮᱫ ᱠᱟᱱᱟ, 10 ᱠᱟᱹᱞᱤ ᱨᱮ ᱡᱚᱵ ᱮ ᱚᱞ ᱠᱟᱫ, ᱫᱚᱥᱟᱨ ᱦᱟᱹᱴᱤᱧ 10ᱟᱜ ᱠᱟᱹᱞᱤ ᱨᱮ, ᱩᱱᱤ ᱫᱚ ᱪᱮᱫ ᱮ ᱢᱮᱱᱫᱟ? ᱪᱮᱫ ᱚᱠᱚᱭ ᱤᱥᱥᱚᱨ ᱦᱚᱛᱮ ᱛᱮ ᱵᱷᱟᱜᱮᱭᱟᱜ ᱵᱚᱱ ᱟᱛᱟᱝ ᱮᱫ ᱠᱟᱱ, ᱪᱮᱫ ᱵᱟᱹᱲᱤᱡᱟᱜ ᱵᱟᱵᱚᱱ ᱟᱛᱟᱝᱟ? ᱟᱨ ᱡᱚᱵ ᱫᱚ ᱟᱡᱟᱜ ᱢᱚᱪᱟᱛᱮ ᱤᱥᱥᱚᱨ ᱵᱤᱨᱩᱫᱽ ᱨᱮ ᱩᱱᱤ ᱫᱚ ᱵᱟᱭ ᱠᱟᱹᱭ ᱞᱮᱫᱟ᱾ ᱛᱚᱵᱮ ᱱᱚᱣᱟ ᱵᱚᱱ ᱧᱮᱞ ᱞᱮᱠᱷᱟᱱ ᱡᱮ ᱥᱟᱹᱨᱤᱜᱮ ᱚᱠᱟᱴᱟᱜ ᱤᱞᱡᱟᱢ ᱥᱚᱭᱛᱟᱱᱮ ᱞᱟᱜᱟᱣᱮᱫ ᱠᱟᱱ ᱟᱨ ᱫᱷᱟᱹᱨᱛᱤ ᱨᱮᱱ ᱦᱚᱲ ᱠᱚ ᱞᱟᱜᱟᱣᱮᱫ ᱠᱟᱱ ᱟᱵᱚ ᱠᱨᱤᱥᱪᱟᱱ ᱵᱤᱨᱩᱫᱽ ᱨᱮ, ᱟᱹᱰᱤ ᱦᱟᱫ ᱛᱟᱠ ᱡᱚᱛᱚ ᱦᱚᱲ ᱞᱟᱹᱜᱤᱫ ᱱᱚᱣᱟ ᱫᱚ ᱜᱟᱞᱟᱛ ᱫᱚ ᱵᱟᱝ ᱠᱟᱱᱟ᱾ ᱢᱮᱱᱠᱷᱟᱱ ᱤᱥᱥᱚᱨ ᱨᱮᱱ ᱱᱚᱝᱠᱟᱱ ᱦᱚᱲ ᱢᱮᱱᱟᱜ ᱠᱚᱣᱟ, ᱚᱠᱚᱭ ᱥᱟᱹᱨᱤᱜᱮ ᱤᱥᱥᱚᱨ ᱠᱚ ᱯᱟᱸᱡᱟᱣ ᱟᱠᱟᱫᱮ, ᱩᱱᱠᱩ ᱫᱚ ᱛᱤᱥ ᱨᱮᱜᱮ ᱡᱟᱦᱟᱸ ᱛᱤᱱᱟᱹᱜ ᱵᱟᱹᱲᱤᱡ ᱥᱛᱷᱤᱛᱤ ᱨᱮᱠᱚ ᱛᱟᱦᱮᱱ, ᱩᱱᱠᱩ ᱫᱚ ᱤᱥᱥᱚᱨ ᱵᱟᱠᱚ ᱥᱟᱨᱟᱯᱟᱭᱟ᱾ ᱟᱫᱚ ᱪᱟᱞᱟᱣᱮᱱ ᱫᱷᱟᱣ ᱚᱱᱟᱧ ᱞᱟᱹᱭᱟᱫ ᱵᱚᱱ ᱛᱟᱦᱮᱸ ᱠᱟᱱᱟ᱾ ᱟᱫᱚ ᱛᱤᱦᱤᱧ ᱤᱧ ᱱᱚᱣᱟ ᱤᱭᱟᱹ ᱛᱮᱜᱮ ᱱᱚᱣᱟᱧ ᱫᱤᱥᱟᱹ ᱦᱚᱪᱚᱭᱮᱫ ᱵᱚᱱ ᱛᱟᱦᱮᱸ ᱠᱟᱱᱟ, ᱡᱮᱢᱚᱱ ᱛᱤᱦᱤᱧ ᱚᱠᱟᱴᱟᱜ ᱵᱤᱥᱚᱭᱤᱧ ᱞᱟᱹᱭ ᱟᱵᱚᱱ, ᱚᱱᱟ ᱵᱤᱥᱚᱭ ᱵᱟᱵᱚᱫ ᱛᱮ ᱟᱵᱚ ᱫᱚ ᱛᱷᱚᱲᱟ ᱜᱟᱱ ᱵᱮᱠᱜᱨᱟᱣᱩᱱᱰ ᱵᱚᱱ ᱧᱟᱢ ᱫᱟᱲᱮᱭᱟᱜᱼᱟ᱾ ᱛᱤᱦᱤᱧ ᱫᱚ ᱤᱧ ᱟᱯᱮ ᱠᱚ ᱥᱟᱶᱛᱮ ᱜᱟᱞᱢᱟᱨᱟᱣ ᱥᱟᱱᱟᱭᱮᱫᱤᱧ ᱠᱟᱱᱟ ᱱᱟᱢᱩᱱᱟ ᱠᱷᱨᱤᱥᱴᱟᱱ ᱡᱤᱭᱚᱱ ᱵᱟᱵᱚᱫ ᱛᱮ᱾ ᱱᱟᱢᱩᱱᱟ ᱠᱷᱨᱤᱥᱴᱟᱱ ᱡᱤᱭᱚᱱ, ᱱᱟᱢᱩᱱᱟ ᱠᱷᱨᱤᱥᱴᱟᱱ ᱡᱤᱭᱚᱱ ᱫᱚ ᱪᱮᱫ ᱞᱮᱠᱟᱱ ᱡᱤᱭᱚᱱ ᱵᱚᱱ ᱢᱮᱱ ᱫᱟᱲᱮᱭᱟᱜᱼᱟ? ᱟᱨ ᱱᱟᱢᱩᱱᱟ ᱠᱷᱨᱤᱥᱪᱟᱱ ᱡᱤᱭᱚᱱ ᱨᱮᱭᱟᱜ ᱴᱮᱥᱴ ᱫᱚ ᱪᱮᱫ ᱠᱟᱱᱟ? ᱱᱟᱢᱩᱱᱟ ᱠᱷᱨᱤᱥᱴᱟᱱ ᱡᱤᱭᱚᱱ ᱫᱚ ᱮᱠᱮᱱ ᱟᱹᱰᱤ ᱢᱚᱡᱽ ᱥᱚᱥᱛᱚᱨ ᱨᱮᱭᱟᱜ ᱠᱟᱛᱷᱟ ᱵᱟᱰᱟᱭ, ᱚᱱᱟ ᱫᱚ ᱵᱟᱝ ᱠᱟᱱᱟ᱾ ᱮᱠᱮᱱ ᱡᱟᱣᱜᱮ ᱠᱚᱭ ᱡᱚᱝ, ᱚᱱᱟ ᱦᱚᱸ ᱵᱟᱝ ᱠᱟᱱᱟ, ᱚᱱᱟ ᱢᱚᱛᱚ ᱦᱚᱸ ᱵᱟᱝ ᱠᱟᱱᱟ᱾ ᱡᱟᱣᱜᱮ ᱜᱤᱨᱡᱟᱹ ᱪᱟᱞᱟᱜ, ᱚᱱᱟ ᱢᱚᱛᱚ ᱦᱚᱸ ᱵᱟᱝ ᱠᱟᱱᱟ᱾ ᱱᱟᱢᱩᱱᱟ ᱠᱷᱨᱤᱥᱴᱟᱱ ᱡᱤᱭᱚᱱ ᱫᱚ ᱱᱚᱣᱟ ᱠᱚ ᱢᱚᱛᱚ ᱫᱚ ᱵᱟᱝ ᱠᱟᱱᱟ᱾ ᱟᱨ ᱱᱚᱣᱟ ᱦᱚᱸ ᱞᱟᱹᱭ ᱵᱚᱱ ᱥᱟᱱᱟᱭᱮᱫᱤᱧ ᱠᱟᱱᱟ ᱡᱮ ᱱᱟᱢᱩᱱᱟ ᱠᱷᱨᱤᱥᱴᱟᱱ ᱡᱤᱭᱚᱱ ᱨᱮᱭᱟᱜ ᱴᱮᱥᱴ ᱫᱚ ᱪᱮᱫ ᱠᱟᱱᱟ? ᱢᱤᱫᱴᱮᱱ ᱦᱚᱲ ᱱᱟᱢᱩᱱᱟ ᱠᱷᱨᱤᱥᱴᱟᱱ ᱡᱤᱭᱚᱱᱮ ᱵᱤᱛᱟᱹᱣ ᱮᱫᱟ ᱥᱮ ᱵᱟᱭ ᱵᱤᱛᱟᱹᱣ ᱮᱫᱟ, ᱚᱱᱟ ᱨᱮᱭᱟᱜ ᱴᱮᱥᱴ ᱫᱚ ᱪᱮᱫ ᱠᱟᱱᱟ? ᱚᱱᱟ ᱨᱮᱭᱟᱜ ᱴᱮᱥᱴ ᱫᱚᱵᱚᱱ ᱧᱮᱞ ᱮᱫᱟ ᱟᱹᱭᱩᱵᱟᱜ ᱡᱤᱭᱚᱱ ᱨᱮ ᱪᱮᱫ ᱞᱮᱠᱟ ᱦᱮᱡ ᱮᱱ᱾ ᱛᱤᱱᱨᱮ ᱟᱵᱚᱣᱟᱜ ᱡᱤᱭᱚᱱ ᱨᱮ ᱵᱟᱹᱲᱤᱡ ᱫᱚᱥᱟ ᱦᱤᱡᱩᱜ ᱠᱟᱱᱟ, ᱛᱤᱱᱨᱮ ᱟᱵᱚᱣᱟᱜ ᱡᱤᱭᱚᱱ ᱨᱮ ᱢᱩᱥᱠᱤᱞᱟᱜ ᱛᱟᱦᱮᱸ ᱠᱟᱱᱟ, ᱚᱱᱟ ᱢᱩᱥᱠᱤᱞᱟᱜ ᱚᱠᱛᱮ ᱨᱮ, ᱚᱱᱟ ᱵᱤᱨᱳᱫᱷ ᱚᱠᱛᱮ ᱨᱮ, ᱚᱱᱟ ᱥᱟᱱᱛᱟᱣ ᱚᱠᱛᱮ ᱨᱮ ᱪᱮᱫ ᱟᱵᱚ ᱫᱚ ᱟᱵᱚᱣᱟᱜ ᱚᱠᱟᱴᱟᱜ ᱯᱟᱹᱛᱭᱟᱹᱣ ᱠᱟᱱ, ᱟᱵᱚ ᱚᱠᱟ ᱤᱥᱥᱚᱨ ᱵᱟ ᱡᱤᱭᱚᱱᱮ ᱮᱢ ᱟᱠᱟᱣᱟᱫ ᱵᱚᱱ, ᱪᱮᱫ ᱚᱱᱟ ᱡᱤᱭᱚᱱ ᱨᱮ ᱛᱤᱸᱜᱩ ᱴᱟᱠ ᱟᱠᱟᱱ ᱵᱚᱱ ᱛᱟᱦᱮᱱ ᱠᱟᱱᱟ, ᱥᱮ ᱟᱵᱚ ᱫᱚ ᱚᱱᱠᱟᱱᱟᱜ ᱢᱩᱥᱠᱤᱞᱟᱜ ᱚᱠᱛᱮ ᱨᱮ ᱟᱵᱚᱣᱟᱜ ᱡᱤᱭᱚᱱ ᱫᱚ ᱵᱚᱫᱚᱞᱚᱜ ᱠᱟᱱᱟ, ᱥᱮ ᱵᱚᱱ ᱢᱮᱱᱠᱷᱟᱱ ᱤᱝᱞᱤᱥ ᱛᱮ ᱟᱹᱰᱤ ᱢᱚᱡᱽ ᱥᱚᱵᱫ ᱢᱮᱱᱟᱜᱼᱟ, ᱠᱚᱢᱯᱨᱳᱢᱟᱭᱤᱡᱽ ᱫᱟᱵᱚᱱ ᱟᱹᱰᱤ ᱟᱭᱢᱟ ᱡᱤᱱᱤᱥ ᱠᱚ ᱥᱟᱶᱛᱮ᱾ ᱥᱮ ᱟᱵᱚ ᱫᱚ ᱟᱹᱰᱤ ᱟᱭᱢᱟ ᱡᱤᱱᱤᱥ ᱠᱚ ᱚᱠᱟᱴᱟᱜ ᱦᱩᱭ ᱫᱟᱲᱮᱭᱟᱜᱼᱟ ᱯᱟᱥᱮᱡ ᱥᱚᱥᱛᱚᱨ ᱵᱤᱨᱩᱫᱷ ᱠᱟᱱ, ᱤᱥᱥᱚᱨ ᱵᱤᱨᱩᱫᱷ ᱠᱟᱱ, ᱚᱱᱟ ᱠᱚ ᱡᱤᱱᱤᱥ ᱨᱮ ᱵᱚᱱ ᱠᱚᱢᱯᱨᱳᱢᱟᱭᱤᱡᱽ ᱫᱟ᱾ ᱡᱩᱫᱤ ᱚᱱᱠᱟ ᱠᱟᱱ ᱠᱷᱟᱱ, ᱛᱚᱵᱮ ᱟᱵᱚ ᱫᱚ ᱢᱤᱫᱴᱮᱱ ᱱᱟᱢᱩᱱᱟ ᱠᱷᱨᱤᱥᱴᱟᱱ ᱡᱤᱭᱚᱱ ᱫᱚ ᱵᱟᱵᱚᱱ ᱠᱷᱮᱢᱟᱣ ᱫᱟᱲᱮᱭᱟᱜᱼᱟ᱾ ᱟᱨ ᱱᱟᱢᱩᱱᱟ ᱠᱷᱨᱤᱥᱴᱟᱱ ᱡᱤᱭᱚᱱ ᱨᱮᱭᱟᱜ ᱴᱮᱥᱴ ᱫᱚ ᱟᱵᱚᱣᱟᱜ ᱡᱤᱭᱚᱱ ᱨᱮᱭᱟᱜ ᱢᱤᱫᱴᱮᱱ ᱵᱟᱹᱲᱤᱡ ᱚᱠᱛᱮ, ᱢᱤᱫᱴᱮᱱ ᱢᱩᱥᱠᱤᱞᱟᱜ ᱚᱠᱛᱮ, ᱢᱤᱫᱴᱮᱱ ᱛᱤᱨᱮ ᱥᱟᱱᱛᱟᱣ ᱨᱮᱵᱚᱱ ᱛᱟᱦᱮᱱ ᱠᱟᱱᱟ, ᱚᱱᱟ ᱚᱠᱛᱮ ᱠᱟᱱ ᱜᱮᱭᱟ ᱟᱵᱚᱣᱟᱜ ᱡᱤᱭᱚᱱ ᱨᱮᱭᱟᱜ ᱴᱮᱥᱴ ᱫᱚ, ᱚᱠᱟᱴᱟᱜ ᱡᱟᱠᱚᱵᱟᱜ ᱡᱤᱭᱚᱱ ᱨᱮ ᱦᱮᱡ ᱮᱱ᱾ ᱟᱨ ᱯᱟᱣᱞᱩᱥᱟᱜ ᱡᱤᱭᱚᱱ ᱨᱮᱦᱚᱸᱧ ᱞᱟᱹᱭᱟᱫ ᱵᱚᱱ ᱛᱟᱦᱮᱸ ᱠᱟᱱᱟ, ᱩᱱᱤᱭᱟᱜ ᱡᱤᱭᱚᱱ ᱨᱮᱦᱚᱸ ᱦᱮᱡ ᱞᱮᱱᱟ᱾ ᱟᱫᱚ ᱛᱤᱦᱤᱧ ᱢᱤᱫᱴᱮᱱ ᱱᱚᱝᱠᱟᱱ ᱢᱟᱱᱰᱤ ᱨᱮᱱ ᱦᱚᱲᱟᱜ ᱡᱤᱭᱚᱱ ᱵᱚᱱ ᱧᱮᱞᱟ, ᱚᱠᱚᱭ ᱢᱟᱱᱰᱤ ᱨᱮᱱ ᱦᱚᱲ ᱠᱚᱣᱟᱜ ᱡᱤᱭᱚᱱ ᱫᱚ ᱵᱟᱭᱵᱮᱞ ᱢᱤᱫᱴᱮᱱ ᱱᱟᱢᱩᱱᱟ ᱠᱷᱨᱤᱥᱴᱟᱱ ᱡᱤᱭᱚᱱᱮ ᱢᱮᱛᱟᱜ ᱠᱟᱱ᱾ ᱡᱩᱫᱤ ᱯᱟᱹᱦᱤᱞ ᱛᱷᱮᱥᱟᱞᱳᱱᱤᱠᱤ, ᱚᱱᱟ ᱯᱟᱹᱦᱤᱞ ᱦᱟᱹᱴᱤᱧ, ᱚᱱᱟ ᱨᱮᱭᱟᱜ 7ᱟᱜ ᱠᱟᱹᱞᱤ ᱨᱮᱵᱚᱱ ᱯᱟᱲᱦᱟᱣ ᱞᱮᱠᱷᱟᱱ, ᱱᱚᱰᱮ ᱚᱠᱚᱭ ᱛᱷᱮᱥᱟᱞᱳᱱᱤ ᱨᱮᱱ ᱵᱤᱥᱣᱟᱹᱥᱤ ᱠᱚ ᱛᱟᱦᱮᱸ ᱠᱟᱱ, ᱩᱱᱠᱩ ᱫᱚ ᱢᱤᱫᱴᱮᱱ ᱱᱟᱢᱩᱱᱟ ᱡᱤᱭᱚᱱ ᱠᱚ ᱠᱷᱮᱢᱟᱣ ᱞᱮᱫᱟ᱾ ᱛᱚᱵᱮ ᱱᱚᱣᱟ ᱛᱷᱮᱥᱟᱞᱳᱱᱤᱠᱤ ᱫᱚ ᱪᱮᱫ ᱠᱟᱱᱟ? ᱛᱷᱮᱥᱟᱞᱳᱱᱤᱠᱤ ᱫᱚ ᱢᱤᱫᱴᱮᱱ ᱡᱟᱭᱜᱟ ᱨᱮ ᱧᱩᱛᱩᱢ ᱛᱟᱦᱮᱸ ᱠᱟᱱᱟ, ᱚᱠᱟᱴᱟᱜ ᱨᱳᱢᱤ ᱨᱟᱡᱚᱥᱴᱤ ᱨᱮᱭᱟᱜ ᱢᱟᱠᱤᱫᱳᱱᱤᱭᱟ ᱨᱮᱭᱟᱜ ᱠᱮᱯᱤᱴᱟᱞ ᱛᱟᱦᱮᱸ ᱠᱟᱱ᱾ ᱨᱳᱢᱤ ᱨᱟᱡᱚᱥᱴᱤ ᱫᱚ ᱟᱹᱰᱤ ᱢᱟᱨᱟᱝ ᱨᱟᱡᱚᱥᱴᱤ ᱛᱟᱦᱮᱸ ᱠᱟᱱᱟ, ᱟᱨ ᱚᱱᱟᱨᱮ ᱢᱤᱫᱴᱮᱱ ᱢᱟᱠᱤᱫᱳᱱᱤᱭᱟ ᱢᱤᱫᱴᱮᱱ ᱯᱨᱟᱱᱛ ᱛᱟᱦᱮᱸ ᱠᱟᱱᱟ, ᱟᱨ ᱚᱱᱟ ᱯᱨᱟᱱᱛ ᱨᱮᱭᱟᱜ ᱱᱟᱝᱜᱽᱨᱟᱦᱟ ᱥᱮ ᱚᱱᱟ ᱯᱨᱟᱱᱛ ᱨᱮᱭᱟᱜ ᱢᱤᱫᱴᱮᱱ ᱨᱟᱡᱽᱫᱷᱟᱱᱤ ᱫᱚ ᱛᱟᱦᱮᱸ ᱠᱟᱱᱟ ᱛᱷᱮᱥᱟᱞᱳᱱᱤᱠᱤ, ᱛᱷᱮᱥᱟᱞᱳᱱᱤ᱾ ᱟᱫᱚ ᱛᱤᱦᱤᱧ ᱛᱷᱮᱥᱟᱞᱳᱱᱤᱠᱤ ᱨᱮᱱ ᱵᱤᱥᱣᱟᱹᱥᱤ ᱠᱚᱣᱟᱜ ᱟᱵᱚ ᱫᱚ ᱡᱤᱭᱚᱱ ᱵᱚᱱ ᱧᱮᱞᱟ᱾ ᱛᱷᱮᱥᱟᱞᱳᱱᱤᱠᱤ ᱨᱮᱱ ᱵᱤᱥᱣᱟᱹᱥᱤ ᱠᱚᱣᱟᱜ ᱡᱤᱭᱚᱱ ᱫᱚ ᱪᱮᱫᱟᱜ ᱢᱤᱫᱴᱮᱱ ᱱᱟᱢᱩᱱᱟ ᱡᱤᱭᱚᱱ ᱵᱚᱱ ᱢᱮᱱ ᱫᱟᱲᱮᱭᱟᱜᱼᱟ? ᱛᱷᱮᱥᱟᱞᱳᱱᱤᱠᱤ ᱢᱤᱫᱴᱮᱱ ᱫᱚ ᱢᱟᱱᱰᱨᱤ ᱛᱟᱦᱮᱸ ᱠᱟᱱᱟ, ᱟᱨ ᱚᱱᱟ ᱢᱟᱱᱰᱨᱤ ᱫᱚ ᱯᱟᱣᱞᱩᱥ ᱦᱚᱛᱮᱛᱮ ᱚᱱᱟ ᱫᱚ, ᱚᱱᱟ ᱢᱟᱱᱰᱨᱤ ᱫᱚ ᱵᱟᱸᱫᱷᱟᱣ ᱠᱟᱱ ᱛᱟᱦᱮᱸ ᱠᱟᱱᱟ᱾ ᱟᱨ ᱱᱚᱣᱟ ᱢᱟᱱᱰᱤ ᱨᱮᱱ ᱦᱚᱲ ᱠᱚ ᱫᱚ ᱟᱹᱰᱤ ᱥᱟᱱᱛᱟᱣ ᱥᱮᱞᱮᱫ ᱱᱩᱠᱩ ᱫᱚ ᱤᱥᱥᱚᱨᱟᱜ ᱠᱟᱛᱷᱟ ᱠᱚ ᱟᱛᱟᱝ ᱠᱮᱫᱟ᱾ ᱥᱮᱵᱚᱱ ᱢᱮᱱ ᱞᱮᱠᱷᱟᱱ, ᱛᱤᱨᱮ ᱯᱚᱞᱩᱥ ᱫᱚ ᱚᱸᱰᱮ ᱛᱷᱮᱥᱟᱞᱳᱱᱤᱠᱤ ᱛᱟᱞᱟᱨᱮ, ᱛᱷᱮᱥᱟᱞᱳᱱᱤ ᱨᱮ ᱩᱱᱤ ᱫᱚ ᱵᱷᱟᱜᱮ ᱥᱚᱢᱵᱟᱫ ᱮ ᱞᱟᱹᱭ ᱠᱮᱫᱟ, ᱱᱚᱱ ᱡᱤᱭᱩᱥ ᱠᱚ ᱛᱟᱞᱟᱨᱮ, ᱥᱮ ᱵᱚᱱ ᱢᱮᱱ ᱞᱮᱠᱷᱟᱱ ᱤᱥᱥᱚᱨ ᱚᱠᱚᱭ ᱵᱟᱠᱚ ᱵᱟᱰᱟᱭ ᱠᱟᱫᱮ ᱩᱱᱠᱩ ᱦᱚᱲ ᱠᱚ ᱛᱟᱞᱟᱨᱮ᱾ ᱛᱚᱵᱮ ᱛᱤᱨᱮ ᱩᱱᱠᱩ ᱵᱚᱸᱜᱟᱱ ᱦᱚᱲ ᱠᱚᱵᱚᱱ ᱢᱮᱛᱟ ᱠᱚᱣᱟ, ᱥᱮ ᱚᱠᱚᱭ ᱵᱚᱱ ᱢᱮᱛᱟ ᱠᱚ, ᱚᱠᱚᱭ ᱤᱥᱥᱚᱨ ᱵᱟᱠᱚ ᱵᱟᱰᱟᱭ ᱠᱟᱫᱮ, ᱩᱱᱠᱩ ᱡᱟᱹᱛ ᱨᱮᱱ ᱦᱚᱲ ᱠᱚ ᱛᱤᱨᱮ ᱯᱨᱚᱵᱷᱩ ᱡᱤᱥᱩ ᱢᱟᱹᱥᱤ ᱠᱚ ᱟᱸᱜᱚᱪ ᱠᱮᱫᱮᱭᱟ, ᱯᱨᱚᱵᱷᱩ ᱡᱤᱥᱩ ᱢᱟᱹᱥᱤ ᱛᱟᱭᱚᱢ ᱛᱮ ᱪᱟᱞᱟᱜ ᱠᱚ ᱮᱦᱚᱵ ᱮᱱᱟ, ᱛᱚᱵᱮ ᱯᱟᱣᱞᱩᱥᱟᱜ ᱵᱤᱨᱳᱫᱷ ᱫᱚ ᱮᱦᱚᱵ ᱮᱱᱟ᱾ ᱟᱨ ᱯᱟᱣᱞᱩᱥᱟᱜ ᱵᱤᱨᱳᱫᱷ ᱫᱚ ᱚᱠᱚᱭ ᱵᱤᱨᱳᱫᱷ ᱠᱮᱫᱟ? ᱡᱤᱦᱩᱫᱤ ᱠᱚ᱾ ᱡᱤᱦᱩᱫᱤ ᱠᱚ ᱚᱠᱚᱭ ᱛᱷᱮᱥᱟᱞᱳᱱᱤ ᱨᱮᱠᱚ ᱛᱟᱦᱮᱸ ᱠᱟᱱ, ᱩᱱᱠᱩ ᱫᱚ ᱯᱟᱣᱞᱩᱥ ᱵᱤᱨᱳᱫᱷ ᱨᱮᱠᱚ ᱛᱤᱸᱜᱩᱭᱮᱱᱟ᱾ ᱟᱨ ᱤᱱᱟᱹ ᱵᱟᱫ ᱠᱟᱛᱮ ᱱᱚᱝᱠᱟ ᱠᱚ ᱵᱤᱨᱳᱫᱷ ᱠᱮᱫᱟ ᱡᱮ ᱩᱱᱤ ᱫᱚ ᱚᱸᱰᱮ ᱠᱷᱚᱱ ᱪᱟᱞᱟᱜ ᱦᱩᱭᱮᱱ ᱛᱟᱭᱟ, ᱚᱱᱟ ᱡᱟᱭᱜᱟ ᱵᱟᱹᱜᱤᱭᱟᱜ ᱦᱩᱭᱮᱱ ᱛᱟᱭᱟ᱾ ᱢᱮᱱᱠᱷᱟᱱ ᱚᱠᱚᱭ ᱵᱤᱥᱣᱟᱹᱥᱤ, ᱚᱠᱚᱭ ᱛᱷᱮᱥᱟᱞᱳᱱᱤ ᱨᱮ ᱮ ᱵᱟᱹᱜᱤ ᱦᱚᱴᱚᱣᱟᱜ ᱠᱚ ᱛᱟᱦᱮᱸ ᱠᱟᱱ, ᱩᱱᱠᱩᱣᱟᱜ ᱡᱤᱭᱚᱱ ᱨᱮᱭᱟᱜ ᱛᱮᱦᱮᱧ ᱯᱮᱭᱟ ᱠᱮᱨᱮᱠᱴᱟᱨ, ᱩᱱᱠᱩᱣᱟᱜ ᱡᱤᱭᱚᱱ ᱨᱮᱭᱟᱜ ᱯᱮᱭᱟ ᱵᱤᱥᱮᱥ ᱜᱩᱱ ᱵᱟᱵᱚᱫ ᱛᱮᱵᱚᱱ ᱜᱟᱞᱢᱟᱨᱟᱣᱟ᱾ ᱚᱠᱟᱴᱟᱜ ᱜᱩᱱ ᱤᱭᱟᱹᱛᱮ ᱵᱟᱭᱵᱮᱞ ᱫᱚ ᱥᱮ ᱯᱟᱹᱦᱤᱞ ᱛᱷᱮᱥᱟᱞᱳᱱᱤᱠᱤ, ᱚᱱᱟ ᱨᱮᱭᱟᱜ ᱯᱟᱹᱦᱤᱞ ᱦᱟᱹᱴᱤᱧ 7ᱟᱜ ᱠᱟᱹᱞᱤ ᱨᱮ ᱱᱩᱠᱩᱣᱟᱜ ᱡᱤᱭᱚᱱ ᱫᱚ ᱢᱤᱫᱴᱮᱱ ᱱᱟᱢᱩᱱᱟ ᱠᱷᱨᱤᱥᱴᱟᱱ ᱡᱤᱭᱚᱱᱮ ᱢᱮᱛᱟᱜ ᱠᱟᱱ, ᱟᱨ ᱩᱱᱠᱩᱣᱟᱜ ᱪᱮᱫ ᱠᱷᱟᱥᱤᱭᱟᱛ ᱛᱟᱦᱮᱸ ᱠᱟᱱᱟ᱾ ᱟᱫᱚ ᱛᱮᱦᱮᱧ ᱱᱚᱣᱟ ᱯᱩᱛᱷᱤ ᱠᱷᱚᱱ ᱟᱵᱚ ᱫᱚ ᱩᱱᱠᱩᱣᱟᱜ ᱯᱮᱭᱟ ᱠᱷᱩᱵᱤ, ᱯᱮᱭᱟ ᱠᱷᱟᱥᱤᱭᱟᱛ, ᱯᱮᱭᱟ ᱠᱣᱟᱞᱤᱴᱤ ᱵᱟᱵᱚᱫ ᱛᱮᱵᱚᱱ ᱜᱟᱞᱢᱟᱨᱟᱣᱟ᱾ ᱟᱫᱚ ᱯᱟᱹᱦᱤᱞ ᱛᱷᱮᱥᱟᱞᱳᱱᱤᱠᱤ, ᱚᱱᱟ ᱨᱮᱭᱟᱜ ᱯᱟᱹᱦᱤᱞ ᱦᱟᱹᱴᱤᱧ ᱟᱵᱚ ᱫᱚ ᱚᱴᱟᱜ ᱛᱟᱵᱚᱱ ᱯᱮ᱾ ᱟᱨ ᱯᱟᱹᱦᱤᱞ ᱦᱟᱹᱴᱤᱧ ᱨᱮᱜᱮ ᱱᱚᱣᱟ ᱯᱮᱱᱮ ᱡᱤᱱᱤᱥ ᱵᱚᱱ ᱧᱮᱞᱮᱫ ᱠᱟᱱᱟ᱾ ᱡᱩᱫᱤ ᱯᱟᱹᱦᱤᱞᱟᱜ ᱦᱟᱹᱴᱤᱧ 6ᱟᱜ ᱠᱟᱹᱞᱤ ᱨᱮᱵᱚᱱ ᱧᱮᱞ ᱞᱮᱠᱷᱟᱱ, ᱩᱱᱠᱩᱣᱟᱜ ᱟᱹᱰᱤ ᱢᱟᱨᱟᱝ ᱠᱣᱟᱞᱤᱴᱤ ᱢᱤᱫᱴᱮᱡ ᱛᱟᱦᱮᱸ ᱠᱟᱱ ᱛᱟᱠᱚᱣᱟ, ᱟᱹᱰᱤ ᱢᱟᱨᱟᱝ ᱠᱷᱟᱥᱤᱭᱟᱛ ᱛᱟᱦᱮᱸ ᱠᱟᱱ ᱛᱟᱠᱚᱣᱟ᱾ ᱟᱨ ᱚᱱᱟ ᱫᱚ ᱪᱮᱫ ᱠᱟᱱᱟ? ᱡᱮ ᱩᱱᱠᱩ ᱫᱚ ᱨᱟᱹᱥᱠᱟᱹ ᱥᱟᱞᱟᱜ ᱤᱥᱥᱚᱨᱟᱜ ᱠᱟᱛᱷᱟ ᱠᱚ ᱟᱛᱟᱝ ᱠᱮᱫᱟ, ᱨᱟᱹᱥᱠᱟᱹ ᱥᱟᱞᱟᱜ᱾ ᱟᱨ ᱵᱚᱱ ᱧᱮᱞ ᱞᱮᱠᱷᱟᱱ 6ᱟᱜ ᱠᱟᱹᱞᱤ ᱨᱮ ᱟᱹᱰᱤ ᱥᱟᱱᱛᱟᱣ ᱨᱮ, ᱢᱤᱫᱴᱮᱱ ᱱᱚᱨᱢᱟᱞ ᱠᱚᱱᱰᱤᱥᱚᱱ ᱨᱮᱫᱚ ᱵᱟᱝ, ᱢᱤᱫᱴᱮᱱ ᱥᱟᱢᱟᱱᱭᱚ ᱥᱛᱷᱤᱛᱤ ᱨᱮᱫᱚ ᱩᱱᱠᱩ ᱫᱚ ᱤᱥᱥᱚᱨᱟᱜ ᱠᱟᱛᱷᱟ ᱵᱟᱠᱚ ᱟᱛᱟᱝ ᱞᱮᱫᱟ᱾ ᱢᱮᱱᱠᱷᱟᱱ ᱛᱤᱱᱨᱮ ᱩᱱᱠᱩ ᱫᱚ ᱟᱹᱰᱤ ᱥᱟᱱᱛᱟᱣ ᱨᱮᱠᱚ ᱛᱟᱦᱮᱸ ᱠᱟᱱᱟ, ᱚᱸᱰᱮ ᱠᱚ ᱛᱟᱦᱮᱸ ᱠᱟᱱ ᱩᱱᱠᱩ ᱡᱤᱦᱩᱫᱤ ᱦᱚᱛᱮᱛᱮ, ᱛᱤᱨᱮᱠᱚ ᱟᱹᱰᱤ ᱥᱟᱱᱛᱟᱣ ᱨᱮᱠᱚ ᱛᱟᱦᱮᱸ ᱠᱟᱱᱟ, ᱚᱱᱟ ᱚᱠᱛᱮ ᱨᱮ ᱟᱹᱰᱤ ᱨᱟᱹᱥᱠᱟᱹ ᱛᱮ ᱩᱱᱠᱩ ᱫᱚ ᱤᱥᱚᱨᱟᱜ ᱠᱟᱛᱷᱟ ᱠᱚ ᱟᱛᱟᱝ ᱠᱮᱫᱟ᱾ ᱱᱚᱣᱟ ᱠᱟᱱᱟ ᱢᱤᱫᱴᱮᱱ ᱱᱟᱢᱩᱱᱟ ᱠᱷᱨᱤᱥᱴᱟᱱ ᱡᱤᱭᱚᱱ ᱨᱮᱭᱟᱜ ᱯᱟᱹᱦᱤᱞ ᱠᱣᱟᱞᱤᱴᱤ, ᱚᱠᱟᱴᱟᱜ ᱯᱟᱹᱦᱤᱞ ᱛᱷᱮᱥᱟᱞᱳᱱᱤᱠᱤ ᱨᱮᱭᱟᱜ ᱯᱩᱛᱷᱤ ᱨᱮᱵᱚᱱ ᱧᱮᱞᱮᱫ ᱠᱟᱱ᱾ ᱟᱨ ᱫᱚᱥᱟᱨᱟᱜ ᱠᱣᱟᱞᱤᱴᱤ ᱚᱠᱟᱴᱟᱜ ᱩᱱᱠᱩᱣᱟᱜ ᱛᱟᱦᱮᱸ ᱠᱟᱱ ᱛᱟᱠᱚ, ᱚᱱᱟ ᱫᱚ ᱱᱚᱣᱟ ᱠᱟᱱ ᱜᱮᱭᱟ᱾ ᱯᱟᱹᱦᱤᱞ ᱛᱷᱮᱥᱟᱞᱳᱱᱤᱠᱤ ᱚᱱᱟ ᱯᱟᱹᱦᱤᱞᱟᱜ ᱦᱟᱹᱴᱤᱧ 6ᱟᱜ ᱠᱟᱹᱞᱤ ᱨᱮᱵᱚᱱ ᱧᱮᱞ ᱞᱮᱠᱷᱟᱱ, ᱚᱸᱰᱮ ᱮ ᱢᱮᱱ ᱮᱫᱟ ᱡᱮ ᱩᱱᱠᱩ ᱫᱚ ᱢᱩᱨᱦᱩᱫ ᱠᱚ ᱠᱷᱚᱱ ᱤᱥᱥᱚᱨ ᱥᱮᱫ ᱠᱚ ᱟᱹᱪᱩᱨᱮᱱᱟ᱾ ᱢᱩᱨᱦᱩᱫ ᱫᱮᱵᱟ ᱥᱮᱵᱟ ᱦᱚᱲ ᱠᱚ ᱛᱟᱦᱮᱸ ᱠᱟᱱᱟ, ᱢᱮᱱᱠᱷᱟᱱ ᱩᱱᱠᱩ ᱫᱚ ᱤᱥᱥᱚᱨ ᱥᱮᱫ ᱠᱚ ᱟᱹᱪᱩᱨᱮᱱᱟ᱾ ᱱᱚᱣᱟ ᱢᱤᱫᱴᱮᱱ ᱩᱱᱠᱩᱣᱟᱜ ᱫᱚᱥᱟᱨᱟᱜ ᱠᱣᱟᱞᱤᱴᱤ ᱛᱟᱦᱮᱸ ᱠᱟᱱᱟ᱾ ᱟᱨ ᱛᱮᱥᱟᱨᱟᱜ ᱠᱣᱟᱞᱤᱴᱤ ᱫᱚ ᱪᱮᱫ ᱛᱟᱦᱮᱸ ᱠᱟᱱᱟ ᱩᱱᱠᱩᱣᱟᱜ? ᱚᱠᱟᱴᱟᱜ ᱯᱟᱹᱦᱤᱞ ᱛᱷᱮᱥᱟᱞᱳᱱᱤᱠᱤ ᱚᱱᱟ ᱨᱮᱭᱟᱜ ᱯᱟᱹᱦᱤᱞᱟᱜ ᱦᱟᱹᱴᱤᱧ 8 ᱠᱟᱹᱞᱤ ᱨᱮᱵᱚᱱ ᱧᱮᱞᱮᱫ ᱠᱟᱱ, ᱩᱱᱠᱩᱣᱟᱜ ᱛᱮᱥᱟᱨᱟᱜ ᱠᱣᱟᱞᱤᱴᱤ ᱫᱚ ᱱᱚᱣᱟ ᱛᱟᱦᱮᱸ ᱠᱟᱱᱟ ᱡᱮ ᱩᱱᱠᱩ ᱠᱷᱚᱱ ᱯᱨᱚᱵᱷᱩ ᱨᱮᱭᱟᱜ ᱠᱟᱛᱷᱟ ᱫᱚ ᱨᱟᱣᱟᱣ ᱩᱰᱩᱠᱮᱱᱟ᱾ ᱩᱱᱠᱩ ᱠᱷᱚᱱ ᱤᱥᱥᱚᱨᱟᱜ ᱠᱟᱛᱷᱟ ᱫᱚ ᱨᱟᱣᱟᱣ ᱩᱰᱩᱠᱮᱱᱟ᱾ ᱨᱟᱣᱟᱣ ᱩᱰᱩᱠ ᱨᱮᱭᱟᱜ ᱢᱚᱛᱞᱚᱵ ᱫᱚ ᱪᱮᱫ ᱠᱟᱱᱟ? ᱩᱱᱠᱩ ᱚᱠᱟᱴᱟᱜ ᱤᱥᱥᱚᱨᱟᱜ ᱠᱟᱛᱷᱟ ᱠᱚ ᱵᱟᱰᱟᱭ ᱠᱟᱜ ᱛᱟᱦᱮᱸ ᱠᱟᱱ, ᱩᱱᱠᱩ ᱫᱚ ᱟᱠᱚ ᱟᱰᱮᱯᱟᱥᱮ ᱨᱮ ᱢᱟᱠᱤᱫᱩᱱᱤᱭᱟ ᱟᱨ ᱟᱠᱟᱭᱟ ᱚᱱᱟ ᱡᱟᱭᱜᱟ ᱛᱟᱦᱮᱸ ᱠᱟᱱ, ᱚᱱᱟ ᱡᱟᱭᱜᱟ ᱨᱮᱱ ᱦᱚᱲ ᱠᱚ ᱩᱱᱠᱩ ᱫᱚ ᱥᱚᱥᱛᱚ ᱨᱮᱭᱟᱜ ᱠᱟᱛᱷᱟ, ᱟᱠᱚ ᱚᱠᱟ ᱠᱚ ᱯᱟᱹᱛᱭᱟᱹᱣ ᱠᱟᱱ ᱛᱟᱦᱮᱸ ᱠᱟᱱ, ᱚᱱᱟ ᱯᱟᱹᱛᱭᱟᱹᱣ ᱨᱮᱭᱟᱜ ᱵᱷᱟᱹᱜᱤ ᱥᱚᱢᱵᱟᱫ ᱥᱮ ᱜᱩᱦᱟ ᱩᱱᱠᱩ ᱫᱚ ᱢᱟᱠᱤᱫᱩᱱᱤᱭᱟ ᱟᱨ ᱟᱠᱟᱭᱟ ᱨᱮᱱ ᱦᱚᱲ ᱠᱚ ᱞᱟᱹᱭ ᱡᱟᱹᱦᱤᱨᱟᱫ ᱠᱚᱣᱟ᱾ ᱟᱨ ᱱᱚᱣᱟ ᱯᱮᱭᱟ ᱚᱠᱟᱴᱟᱜ ᱠᱣᱟᱞᱤᱴᱤ ᱱᱚᱰᱮ ᱵᱚᱱ ᱧᱮᱞᱮᱫ ᱠᱟᱱ, ᱟᱨ ᱱᱚᱣᱟ ᱯᱮᱭᱟ ᱠᱣᱟᱞᱤᱴᱤ ᱤᱭᱟᱹᱛᱮ ᱯᱚᱞᱩᱥ ᱫᱚ ᱢᱤᱫᱴᱮᱱ ᱱᱟᱢᱩᱱᱟ ᱠᱷᱨᱤᱥᱴᱟᱱ ᱱᱩᱠᱩ ᱫᱚ ᱮ ᱢᱮᱛᱟ ᱠᱚ ᱠᱟᱱᱟ᱾ ᱟᱹᱰᱤ ᱢᱟ ᱫᱷᱟᱣ ᱟᱵᱚ ᱫᱚᱵᱚᱱ ᱦᱩᱫᱤᱥ ᱜᱮᱭᱟ ᱡᱮ ᱢᱤᱫᱴᱮᱱ ᱱᱟᱢᱩᱱᱟ ᱠᱷᱨᱤᱥᱴᱟᱱ ᱵᱮᱱᱟᱜ ᱞᱟᱹᱜᱤᱫ ᱫᱚ ᱤᱧ ᱫᱚ, ᱪᱮᱫ ᱢᱮᱛᱟᱜ ᱠᱟᱱᱟ, ᱟᱹᱰᱤ ᱢᱚᱡᱽ ᱛᱮ ᱵᱟᱭᱵᱮᱞ ᱵᱟᱰᱟᱭ ᱦᱩᱭᱩᱜ ᱛᱤᱧᱟᱹ, ᱟᱹᱰᱤ ᱛᱷᱚᱲᱟ ᱜᱟᱱ ᱱᱚᱣᱟ ᱫᱚ ᱥᱚᱢᱚᱭ ᱞᱟᱜᱟᱜᱼᱟ᱾ ᱢᱤᱫ ᱱᱟᱢᱩᱱᱟ ᱠᱷᱨᱤᱥᱴᱟᱱ ᱡᱤᱭᱚᱱ ᱫᱚ ᱤᱧ ᱫᱚ ᱩᱥᱟᱹᱨᱟ ᱫᱚ ᱚᱦᱚᱧ ᱵᱤᱛᱟᱹᱣ ᱫᱟᱲᱮ ᱞᱮᱭᱟ, ᱥᱮ ᱢᱤᱫᱴᱮᱱ ᱱᱟᱢᱩᱱᱟ ᱠᱷᱨᱤᱥᱴᱟᱱ ᱫᱚ ᱩᱥᱟᱹᱨᱟ ᱫᱚ ᱚᱦᱚᱧ ᱦᱩᱭ ᱫᱟᱲᱮ ᱞᱮᱭᱟ᱾ ᱱᱚᱣᱟ ᱫᱚ ᱢᱤᱫᱴᱮᱱ ᱴᱟᱭᱤᱢ ᱴᱮᱠᱤᱝ, ᱱᱚᱣᱟ ᱫᱚ ᱢᱤᱫᱴᱮᱱ ᱥᱚᱢᱚᱭ ᱞᱟᱜᱟᱜ ᱢᱤᱫᱴᱮᱱ, ᱱᱚᱣᱟ ᱫᱚ ᱠᱟᱹᱢᱤ ᱠᱟᱱᱟ᱾ ᱱᱚᱝᱠᱟ ᱟᱹᱰᱤ ᱢᱟ ᱦᱚᱲ ᱵᱚᱱ ᱦᱩᱫᱤᱥ ᱜᱮᱭᱟ᱾ ᱟᱨ ᱵᱚᱱ ᱢᱮᱱᱠᱷᱟᱱ ᱟᱵᱚ ᱫᱚᱵᱚᱱ ᱦᱩᱫᱤᱥ ᱜᱮᱭᱟ ᱯᱟᱥᱮᱡ ᱛᱤᱨᱮ ᱢᱤᱫᱴᱮᱱ ᱦᱚᱲ ᱫᱚ 10 ᱵᱚᱪᱷᱚᱨ, 15 ᱵᱚᱪᱷᱚᱨ, 20 ᱵᱚᱪᱷᱚᱨ ᱢᱤᱫᱴᱮᱱ ᱠᱷᱨᱤᱥᱴᱟᱱ ᱡᱤᱭᱚᱱᱮ ᱠᱷᱮᱢᱟᱣᱟ, ᱛᱚᱵᱮ ᱟᱹᱱᱤᱡ ᱜᱮ ᱢᱤᱫᱴᱮᱱ ᱱᱚᱢᱩᱱᱟ ᱠᱷᱨᱤᱥᱴᱟᱱ ᱫᱚ ᱮ ᱦᱩᱭ ᱫᱟᱲᱮᱭᱟᱜᱼᱟ᱾ ᱢᱮᱱᱠᱷᱟᱱ ᱡᱩᱫᱤ ᱱᱚᱣᱟ ᱯᱟᱹᱦᱤᱞ ᱛᱷᱮᱥᱟᱞᱳᱱᱤᱠᱤ ᱱᱚᱣᱟ ᱯᱩᱛᱷᱤ ᱵᱚᱱ ᱯᱟᱲᱦᱟᱣ ᱞᱮᱠᱷᱟᱱ, ᱱᱚᱣᱟ ᱯᱩᱛᱷᱤ ᱨᱮ ᱚᱠᱚᱭ ᱯᱚᱞᱩᱥ ᱫᱚ ᱱᱚᱢᱩᱱᱟ ᱠᱷᱨᱤᱥᱴᱟᱱ ᱮ ᱢᱮᱛᱟ ᱠᱚ ᱠᱟᱱ, ᱩᱱᱠᱩ ᱫᱚ ᱱᱟᱣᱟ ᱵᱤᱞᱤᱵᱷᱟᱨᱥ, ᱱᱟᱣᱟ ᱱᱩᱠᱩ ᱫᱚ ᱵᱤᱥᱣᱟᱹᱥᱤ ᱠᱚ ᱛᱟᱦᱮᱸ ᱠᱟᱱᱟ᱾ ᱱᱩᱠᱩ ᱫᱚ ᱱᱟᱣᱟ ᱤᱥᱥᱚᱨ ᱨᱮ ᱯᱟᱹᱛᱭᱟᱹᱣ ᱟᱠᱟᱱ ᱦᱚᱲ ᱠᱚ ᱛᱟᱦᱮᱸ ᱠᱟᱱᱟ᱾ ᱱᱩᱠᱩ ᱫᱚ ᱟᱹᱰᱤ ᱢᱟᱨᱮ ᱦᱚᱲ ᱫᱚ ᱵᱟᱠᱚ ᱛᱟᱦᱮᱸ ᱠᱟᱱᱟ᱾ ᱢᱮᱱᱠᱷᱟᱱ ᱱᱩᱠᱩ ᱚᱠᱚᱭ ᱤᱥᱥᱚᱨ ᱨᱮ ᱱᱟᱣᱟ ᱠᱚ ᱯᱟᱹᱛᱭᱟᱹᱣ ᱟᱠᱟᱱ ᱦᱚᱲ, ᱱᱩᱠᱩᱣᱟᱜ ᱡᱤᱭᱚᱱ ᱨᱮ ᱱᱚᱣᱟ ᱯᱮᱭᱟ ᱠᱣᱟᱞᱤᱴᱤ ᱛᱟᱦᱮᱸ ᱠᱟᱱᱟ᱾ ᱟᱨ ᱚᱱᱟ ᱤᱭᱟᱹᱛᱮ ᱩᱱᱠᱩ ᱫᱚ ᱢᱤᱫᱴᱮᱱ ᱱᱟᱢᱩᱱᱟ ᱠᱷᱨᱤᱥᱴᱟᱱ ᱯᱚᱞᱩᱥ ᱦᱚᱛᱮ ᱛᱮᱠᱚ ᱢᱮᱱ ᱚᱪᱚᱭᱮᱱᱟ᱾ ᱟᱫᱚ ᱱᱤᱭᱟᱹ ᱚᱠᱛᱮ ᱨᱮ ᱱᱚᱣᱟ ᱜᱮ ᱥᱟᱱᱟᱭᱮᱫᱤᱧ ᱠᱟᱱᱟ ᱡᱮ ᱟᱵᱚᱣᱟᱜ ᱡᱤᱭᱚᱱ ᱵᱚᱱ ᱪᱮᱠ ᱢᱟ, ᱟᱵᱚᱣᱟᱜ ᱡᱤᱭᱚᱱ ᱵᱚᱱ ᱱᱚᱣᱟ ᱥᱚᱸᱜᱮ ᱵᱚᱱ ᱯᱟᱱᱛᱮ ᱢᱟ, ᱱᱚᱣᱟ ᱥᱚᱥᱛᱚᱨ ᱨᱮᱭᱟᱜ ᱠᱟᱛᱷᱟ᱾ ᱪᱮᱫ ᱟᱵᱚᱣᱟᱜ ᱡᱤᱭᱚᱱ ᱢᱤᱫᱴᱮᱱ ᱱᱟᱢᱩᱱᱟ ᱠᱷᱨᱤᱥᱴᱟᱱ ᱡᱤᱭᱚᱱ ᱠᱟᱱᱟ? ᱟᱨ ᱱᱚᱣᱟ ᱦᱳᱯ ᱯᱷᱚᱨ ᱥᱟᱱᱛᱟᱞ ᱦᱚᱛᱮ ᱛᱮ ᱟᱞᱮ ᱫᱚ ᱱᱚᱣᱟ ᱜᱮ ᱢᱤᱫᱴᱮᱱ ᱠᱩᱨᱩᱢᱩᱴᱩ ᱨᱮ ᱢᱮᱱᱟᱜ ᱞᱮᱭᱟ, ᱡᱮᱢᱚᱱ ᱟᱵᱚ ᱫᱚ ᱢᱤᱫᱴᱮᱱ ᱮᱠᱮᱱ ᱱᱟᱢᱫᱷᱟᱨᱤ, ᱮᱠᱮᱱ ᱧᱩᱛᱩᱢ ᱛᱮ ᱢᱤᱫᱴᱮᱱ ᱤᱥᱟᱹᱭ ᱫᱚ ᱵᱟᱝ, ᱵᱤᱪᱠᱚᱢ ᱱᱚᱝᱠᱟᱱ ᱤᱥᱟᱹᱭ ᱟᱵᱚ ᱫᱚ ᱵᱚᱱ ᱦᱩᱭᱩᱜ, ᱱᱚᱝᱠᱟᱱ ᱵᱤᱥᱣᱟᱹᱥᱤ ᱠᱚ ᱡᱮᱢᱚᱱ ᱵᱚᱱ ᱦᱩᱭᱩᱜ, ᱚᱠᱚᱭ ᱫᱚ ᱢᱤᱫᱴᱮᱱ ᱱᱟᱢᱩᱱᱟ ᱵᱤᱥᱣᱟᱹᱥᱤ ᱮ ᱦᱩᱭ ᱫᱟᱲᱮᱭᱟᱜᱼᱟ᱾ ᱟᱫᱚ ᱚᱱᱟ ᱨᱮᱭᱟᱜ ᱢᱤᱫ ᱵᱟᱨ ᱠᱣᱟᱞᱤᱴᱤ ᱱᱚᱰᱮ ᱤᱧ ᱞᱟᱹᱭᱟᱫ ᱵᱚᱱᱟ, ᱯᱮᱭᱟ ᱠᱣᱟᱞᱤᱴᱤ ᱤᱧ ᱞᱟᱹᱭᱟᱫ ᱵᱚᱱᱟ᱾ ᱟᱫᱚ ᱫᱮᱞᱟ ᱵᱚᱱ ᱢᱤᱢᱤᱫ ᱜᱚᱴᱮᱡ ᱠᱟᱛᱮ ᱱᱤᱛᱚᱜ ᱧᱮᱞ ᱞᱟᱹᱜᱤᱫ ᱵᱚᱱ ᱠᱩᱨᱩᱢᱩᱴᱩᱭᱟ᱾ ᱯᱟᱹᱦᱤᱞᱟᱜ ᱤᱧ ᱞᱟᱹᱭᱟᱫ ᱵᱚᱱᱟ ᱡᱮ ᱩᱱᱠᱩ ᱫᱚ ᱨᱟᱹᱥᱠᱟᱹ ᱥᱟᱞᱟᱜ ᱟᱹᱰᱤ ᱥᱟᱱᱛᱟᱣ ᱨᱮ ᱤᱥᱥᱚᱨᱟᱜ ᱠᱟᱛᱷᱟ ᱠᱚ ᱟᱛᱟᱝ ᱠᱮᱫᱟ᱾ ᱚᱠᱟᱴᱟᱜ ᱯᱟᱹᱦᱤᱞ ᱛᱷᱮᱥᱟᱞᱳᱱᱤᱠᱤ, ᱚᱱᱟ ᱯᱟᱹᱦᱤᱞᱟᱜ ᱦᱟᱹᱴᱤᱧ 6ᱟᱜ ᱠᱷᱟᱹᱞᱤ ᱨᱮ ᱱᱚᱣᱟ ᱠᱟᱛᱷᱟ ᱵᱚᱱ ᱧᱮᱞᱮᱫ ᱠᱟᱱᱟ᱾ ᱟᱹᱰᱤ ᱨᱟᱹᱥᱠᱟᱹ ᱥᱟᱞᱟᱜ ᱢᱤᱫᱴᱮᱱ ᱚᱠᱚᱭᱴᱟᱜ ᱢᱚᱡᱽ ᱠᱷᱨᱤᱥᱪᱟᱱ ᱠᱟᱱᱟᱭ, ᱢᱤᱫᱴᱮᱱ ᱚᱠᱚᱭᱴᱟᱜ ᱱᱟᱢᱩᱱᱟ ᱠᱷᱨᱤᱥᱪᱟᱱ ᱠᱟᱱᱟᱭ, ᱢᱤᱫᱴᱮᱱ ᱚᱠᱚᱭᱴᱟᱜ ᱥᱟᱹᱨᱤᱜᱮ ᱢᱤᱫᱴᱮᱱ ᱠᱷᱨᱤᱥᱴᱟᱱ ᱡᱤᱭᱚᱱᱮ ᱠᱷᱮᱢᱟᱣᱮᱫ ᱠᱟᱱᱟ, ᱩᱱᱤ ᱞᱟᱹᱜᱤᱫ ᱫᱚ ᱥᱚᱥᱛᱚᱨ ᱨᱮᱭᱟᱜ ᱠᱟᱛᱷᱟ ᱫᱚ ᱢᱤᱫᱴᱮᱱ ᱵᱳᱡᱽ ᱞᱮᱠᱟ ᱫᱚ ᱵᱟᱝ ᱦᱩᱭᱩᱜᱼᱟ᱾ ᱥᱚᱥᱛᱚᱨ ᱨᱮᱭᱟᱜ ᱠᱟᱛᱷᱟ ᱛᱤᱨᱮ ᱯᱟᱲᱦᱟᱣᱟ, ᱟᱹᱰᱤ ᱨᱟᱹᱥᱠᱟᱹ ᱮ ᱟᱹᱭᱠᱟᱹᱣᱟ᱾ ᱥᱚᱥᱛᱚᱨ ᱨᱮᱭᱟᱜ ᱠᱟᱛᱷᱟ ᱛᱤᱨᱮ ᱟᱸᱡᱚᱢᱟ, ᱟᱹᱰᱤ ᱨᱟᱹᱥᱠᱟᱹ ᱟᱹᱭᱠᱟᱹᱣᱟ᱾ ᱤᱧ ᱤᱧᱟᱹᱜ ᱡᱤᱭᱚᱱ ᱨᱮᱭᱟᱜ ᱤᱧ ᱫᱤᱥᱟᱹᱭᱮᱫᱟ, ᱛᱤᱨᱮ ᱱᱟᱣᱟ ᱱᱟᱣᱟ ᱤᱧ ᱫᱚ ᱯᱨᱚᱵᱷᱩ ᱡᱤᱥᱩ ᱢᱟᱹᱥᱤ ᱤᱧ ᱯᱟᱸᱡᱟ ᱠᱮᱫᱮᱭᱟ 87 ᱵᱟᱫ, ᱤᱧ ᱞᱟᱹᱭᱟᱫ ᱯᱮ ᱛᱟᱦᱮᱸ ᱠᱟᱱᱟ ᱞᱟᱦᱟᱛᱮ, ᱡᱮ 87 ᱨᱮ ᱤᱧ ᱫᱚ ᱯᱨᱚᱵᱷᱩ ᱡᱤᱥᱩ ᱢᱟᱹᱥᱤ ᱵᱮᱠᱛᱤᱜᱚᱛ ᱨᱩᱯ ᱛᱮ ᱤᱧ ᱫᱚᱧ ᱵᱟᱰᱟᱭ ᱠᱮᱫᱮᱭᱟ᱾ ᱟᱨ ᱵᱟᱧᱪᱟᱣ ᱨᱮᱭᱟᱜ ᱟᱴᱠᱟᱨ, ᱠᱟᱹᱭ ᱟᱹᱭᱠᱟᱹᱣ ᱨᱮᱭᱟᱜ ᱟᱴᱠᱟᱨ, ᱤᱧ ᱤᱧᱟᱹᱜ ᱡᱤᱭᱚᱱ ᱨᱮ ᱚᱠᱟᱴᱟᱜ ᱴᱨᱟᱱᱥᱯᱷᱚᱨᱢᱮᱥᱚᱱ ᱠᱟᱱᱟ, ᱚᱱᱟ ᱨᱮᱭᱟᱜ ᱟᱴᱠᱟᱨᱤᱧ ᱧᱟᱢ ᱠᱮᱫᱟ᱾ ᱟᱨᱤᱧ ᱫᱤᱥᱟᱹᱭᱮᱫᱟ, ᱚᱱᱟ ᱞᱟᱦᱟ ᱨᱮᱦᱚᱸ ᱤᱧ ᱫᱚ ᱵᱟᱭᱵᱮᱞ ᱨᱮᱭᱟᱜ ᱠᱟᱛᱷᱟ ᱠᱚ ᱤᱧ ᱟᱸᱡᱚᱢᱮᱫ ᱠᱟᱱ ᱛᱟᱦᱮᱸ ᱠᱟᱱ ᱜᱮᱭᱟ, ᱢᱮᱱᱠᱷᱟᱱ ᱚᱱᱟ ᱠᱚ ᱠᱟᱛᱷᱟ ᱟᱸᱡᱚᱢ ᱨᱮ ᱤᱧ ᱫᱚ ᱟᱹᱰᱤ ᱨᱟᱹᱥᱠᱟᱹ ᱫᱚ ᱵᱟᱹᱧ ᱟᱴᱠᱟᱨᱮᱫ ᱠᱟᱱ ᱛᱟᱦᱮᱸ ᱠᱟᱱᱟ᱾ ᱚᱱᱟ ᱠᱚ ᱠᱟᱛᱷᱟ ᱫᱚ ᱤᱧ ᱞᱟᱹᱜᱤᱫ ᱫᱚ ᱢᱤᱫᱴᱮᱱ, ᱪᱮᱫ ᱠᱚ ᱢᱮᱛᱟᱜᱼᱟ, ᱵᱳᱨᱤᱝ ᱠᱟᱛᱷᱟ ᱞᱮᱠᱟ ᱤᱧ ᱞᱟᱹᱜᱤᱫ ᱫᱚ ᱛᱟᱦᱮᱸ ᱠᱟᱱᱟ᱾ ᱤᱥᱥᱚᱨᱟᱜ ᱠᱟᱛᱷᱟ ᱟᱸᱡᱚᱢ ᱫᱚ ᱢᱤᱫᱴᱮᱱ ᱵᱳᱨᱤᱝ ᱢᱤᱫᱴᱮᱱ ᱥᱟᱵᱡᱮᱠᱴ ᱛᱟᱦᱮᱸ ᱠᱟᱱᱟ᱾ ᱢᱮᱱᱠᱷᱟᱱ ᱤᱧ ᱫᱤᱥᱟᱹᱭᱮᱫᱟ, ᱛᱤᱨᱮ ᱯᱨᱚᱵᱷᱩ ᱡᱤᱥᱩ ᱢᱟᱹᱥᱤ ᱵᱟᱵᱟᱧᱪᱟᱣᱤᱡ ᱢᱮᱱ ᱠᱟᱛᱮ ᱵᱮᱠᱛᱤᱜᱚᱛ ᱨᱩᱯ ᱛᱤᱧ ᱟᱸᱜᱚᱪ ᱠᱮᱫᱮᱭᱟ, ᱡᱤᱭᱚᱱ ᱨᱮ ᱢᱤᱫᱴᱮᱱ ᱵᱟᱧᱪᱟᱣ ᱨᱮᱭᱟᱜ ᱟᱴᱠᱟᱨᱤᱧ ᱧᱟᱢ ᱠᱮᱫᱟ᱾ ᱤᱧ ᱫᱤᱥᱟᱹᱭᱮᱫᱟ ᱡᱮ ᱵᱟᱭᱵᱮᱞ ᱯᱟᱲᱦᱟᱣ ᱨᱮ ᱟᱹᱰᱤ ᱨᱟᱹᱥᱠᱟᱹᱧ ᱟᱴᱠᱟᱨᱮᱫ ᱠᱟᱱ ᱛᱟᱦᱮᱸ ᱠᱟᱱᱟ᱾ ᱟᱨ ᱚᱱᱟ ᱦᱚᱸ ᱞᱟᱹᱭ ᱯᱮ ᱥᱟᱱᱟᱭᱤᱫᱤᱧ ᱠᱟᱱᱟ ᱡᱮ ᱤᱧ ᱫᱚ ᱥᱠᱩᱞ ᱚᱠᱛᱮ ᱠᱷᱚᱱ ᱜᱮ ᱞᱤᱴᱟᱨᱮᱪᱟᱨ ᱯᱟᱲᱦᱟᱣ ᱨᱮ ᱢᱤᱫᱴᱮᱱ ᱦᱮᱵᱤᱴ ᱛᱟᱦᱮᱸ ᱠᱟᱱ ᱛᱤᱧᱟᱹ᱾ ᱟᱨ ᱢᱚᱴᱟ ᱢᱚᱴᱟ ᱩᱯᱱᱤᱭᱟᱥ ᱠᱚ ᱟᱨ ᱪᱮᱫ ᱠᱚ ᱯᱩᱛᱷᱤ ᱪᱚ ᱤᱧ ᱯᱟᱲᱦᱟᱣᱮᱫ ᱠᱟᱱ ᱛᱟᱦᱮᱸ ᱠᱟᱱᱟ, ᱩᱞᱴᱟᱹ ᱥᱤᱫᱷᱟᱹ ᱤᱧ ᱯᱟᱲᱦᱟᱣᱮᱫ ᱠᱟᱱ ᱛᱟᱦᱮᱸ, ᱱᱚᱣᱟ ᱢᱤᱫᱴᱮᱱ ᱦᱮᱵᱤᱴ ᱤᱧᱟᱹᱜ ᱛᱟᱦᱮᱸ ᱠᱟᱱ ᱛᱤᱧᱟᱹ᱾ ᱢᱮᱱᱠᱷᱟᱱ ᱵᱟᱭᱵᱮᱞ ᱯᱟᱲᱦᱟᱣ ᱫᱚ ᱤᱧ ᱞᱟᱹᱜᱤᱫ ᱟᱹᱰᱤ ᱢᱩᱥᱠᱤᱞ ᱜᱮ ᱛᱟᱦᱮᱸ ᱠᱟᱱᱟ᱾ ᱢᱮᱱᱠᱷᱟᱱ ᱤᱧ ᱫᱤᱥᱟᱹᱭᱮᱫᱟ, ᱛᱤᱨᱮ ᱯᱨᱚᱵᱷᱩ ᱡᱤᱥᱩ ᱢᱟᱹᱥᱤᱧ ᱵᱟᱰᱟᱭ ᱠᱮᱫᱮᱭᱟ, ᱤᱧ ᱫᱚ ᱵᱟᱭᱵᱮᱞ ᱯᱟᱲᱦᱟᱣ ᱤᱧ ᱮᱦᱚᱵ ᱮᱱᱟ᱾ ᱟᱨ ᱟᱹᱰᱤ ᱠᱚᱢ ᱥᱚᱢᱚᱭ ᱨᱮ ᱤᱧ ᱫᱚ ᱠᱚᱞᱮᱡᱽ ᱚᱠᱛᱮ ᱨᱮ ᱤᱧ ᱫᱚ ᱯᱩᱨᱟᱹ ᱵᱟᱭᱵᱮᱞ ᱡᱮᱱᱮᱥᱤᱥ ᱠᱷᱚᱱ ᱯᱨᱚᱠᱟᱥᱤᱛ ᱣᱟᱠᱭᱚ ᱫᱷᱟᱹᱵᱤᱡ, ᱨᱮᱵᱷᱮᱞᱮᱥᱚᱱ ᱫᱷᱟᱹᱵᱤᱡ ᱤᱧ ᱫᱚ ᱯᱩᱨᱟᱹ ᱵᱟᱭᱵᱮᱞ ᱤᱧ ᱯᱟᱲᱦᱟᱣ ᱪᱟᱵᱟ ᱠᱮᱫᱟ᱾ ᱟᱨ ᱢᱤᱫ ᱫᱤᱱ ᱨᱮ ᱤᱧ ᱫᱚ ᱟᱹᱰᱤ ᱟᱭᱢᱟ ᱟᱭᱢᱟ ᱜᱷᱚᱱᱴᱟ ᱫᱷᱟᱹᱵᱤᱡ ᱤᱧ ᱯᱟᱲᱦᱟᱣᱮᱫ ᱠᱟᱱ ᱛᱟᱦᱮᱸ ᱠᱟᱱᱟ᱾ ᱤᱧᱟᱹᱜ ᱡᱤᱭᱚᱱ ᱨᱮ ᱢᱤᱫᱴᱮᱱ ᱟᱴᱠᱟᱨᱤᱧ ᱞᱟᱹᱭ ᱟᱯᱮ ᱠᱟᱱᱟ᱾ ᱮᱱᱛᱮ ᱛᱤᱱᱨᱮ ᱟᱵᱚ ᱫᱚ ᱥᱟᱹᱨᱤᱜᱮ ᱯᱨᱚᱵᱷᱩ ᱡᱤᱥᱩ ᱢᱟᱹᱥᱤ ᱵᱚᱱ ᱯᱟᱸᱡᱟᱭᱮᱭᱟ, ᱛᱤᱨᱮ ᱩᱱᱤᱭᱟᱜ ᱥᱟᱱᱟ ᱞᱮᱠᱟ ᱟᱵᱚ ᱫᱚ ᱡᱤᱭᱚᱱ ᱠᱷᱮᱢᱟᱣ ᱞᱟᱹᱜᱤᱫ ᱟᱵᱚ ᱫᱚ ᱟᱵᱚᱣᱟᱜ ᱡᱤᱭᱚᱱ ᱩᱱᱤ ᱵᱚᱱ ᱡᱤᱢᱟᱹᱣᱟᱭᱟ, ᱛᱚᱵᱮ ᱟᱹᱰᱤ ᱨᱟᱹᱥᱠᱟᱹ ᱥᱟᱞᱟᱜ ᱟᱵᱚ ᱫᱚ ᱤᱥᱥᱚᱨᱟᱜ ᱠᱟᱛᱷᱟ ᱵᱚᱱ ᱟᱛᱟᱝᱟ᱾ ᱛᱮᱦᱮᱧ ᱛᱤᱱᱟᱹᱜ ᱤᱧᱟᱹᱜ ᱠᱟᱛᱷᱟ ᱯᱮ ᱟᱸᱡᱚᱢ ᱮᱫᱟ, ᱡᱩᱫᱤ ᱟᱯᱮ ᱫᱚ ᱥᱟᱹᱨᱤᱜᱮ ᱤᱥᱥᱚᱨ ᱯᱟᱸᱡᱟᱭ ᱨᱮ ᱟᱹᱰᱤ ᱥᱤᱨᱤᱭᱟᱥ ᱢᱮᱱᱟᱜ ᱯᱮ ᱠᱷᱟᱱ, ᱤᱥᱥᱚᱨ ᱥᱚᱸᱜᱮ ᱟᱯᱮᱭᱟᱜ ᱨᱤᱞᱮᱥᱚᱱᱥᱤᱯ ᱟᱹᱰᱤ ᱢᱤᱫᱴᱮᱱ ᱢᱚᱡᱽ ᱨᱤᱞᱮᱥᱚᱱᱥᱤᱯ ᱢᱮᱱᱟᱜ ᱛᱟᱯᱮ ᱠᱷᱟᱱ, ᱛᱚᱵᱮ ᱤᱧᱟᱹᱜ ᱠᱟᱛᱷᱟ ᱟᱸᱡᱚᱢ ᱨᱮ ᱟᱯᱮ ᱫᱚ ᱟᱹᱰᱤ ᱨᱟᱹᱥᱠᱟᱹ ᱯᱮ ᱟᱹᱭᱠᱟᱹᱣᱟ᱾ ᱱᱚᱣᱟ ᱢᱤᱫᱴᱮᱱ ᱠᱮᱨᱮᱠᱴᱟᱨ ᱠᱟᱱᱟ, ᱢᱟᱱᱮ ᱢᱤᱫᱴᱮᱱ ᱱᱮᱪᱟᱨ ᱠᱟᱱᱟ, ᱢᱤᱫᱴᱮᱱ ᱱᱚᱢᱩᱱᱟ ᱠᱷᱨᱤᱥᱴᱟᱱ ᱡᱤᱭᱚᱱ ᱨᱮᱭᱟᱜ᱾ ᱮᱱᱛᱮ ᱱᱚᱣᱟ ᱥᱚᱥᱛᱚᱨ ᱨᱮᱭᱟᱜ ᱠᱟᱛᱷᱟ ᱵᱟᱵᱚᱫ ᱛᱮ ᱡᱩᱫᱤ ᱢᱚᱬᱮ ᱦᱟᱹᱴᱤᱧ, ᱯᱟᱹᱦᱤᱞ ᱛᱮᱥᱟᱞᱳᱱᱤᱠᱤ, ᱚᱱᱟ ᱨᱮᱭᱟᱜ ᱯᱟᱹᱦᱤᱞ ᱦᱟᱹᱴᱤᱧ ᱨᱮᱭᱟᱜ 5 ᱠᱟᱹᱞᱤ ᱨᱮᱵᱚᱱ ᱧᱮᱞ ᱞᱮᱠᱷᱟᱱ, ᱚᱠᱟᱴᱟᱜ ᱯᱚᱞᱩᱥ ᱦᱚᱛᱮᱛᱮ ᱚᱱᱟ ᱠᱟᱛᱷᱟ ᱠᱚ ᱟᱸᱡᱚᱢ ᱠᱮᱫ, ᱱᱚᱣᱟ ᱫᱚ ᱮᱠᱮᱱ ᱠᱟᱛᱷᱟ ᱢᱚᱛᱚ ᱫᱚ ᱵᱟᱝ ᱠᱟᱱᱟ᱾ ᱥᱚᱥᱛᱚ ᱨᱮᱭᱟᱜ ᱠᱟᱛᱷᱟ ᱚᱠᱟᱴᱟᱜ ᱵᱚᱱ ᱟᱸᱡᱚᱢᱮᱫ ᱠᱟᱱ, ᱱᱚᱣᱟ ᱫᱚ ᱮᱠᱮᱱ, ᱥᱮ ᱢᱮᱱ ᱞᱮᱠᱷᱟᱱ, ᱮᱠᱮᱱ ᱠᱟᱛᱷᱟ ᱢᱚᱛᱚ ᱫᱚ ᱵᱟᱝ ᱠᱟᱱᱟ, ᱡᱮ ᱢᱤᱫᱴᱮᱱ ᱠᱟᱛᱷᱟ ᱚᱠᱟᱴᱟᱜ ᱮᱢ ᱟᱸᱡᱚᱢ ᱮᱫᱟ ᱟᱨ ᱚᱱᱟ ᱫᱚ ᱚᱴᱟᱝ ᱪᱟᱞᱟᱜᱼᱟ, ᱢᱮᱱᱠᱷᱟᱱ ᱚᱱᱟ ᱠᱟᱛᱷᱟ ᱨᱮ ᱫᱟᱲᱮ ᱢᱮᱱᱟᱜᱼᱟ, ᱢᱮᱱᱠᱷᱟᱱ ᱚᱱᱟ ᱠᱟᱛᱷᱟ ᱨᱮ ᱥᱚᱱᱚᱛ ᱡᱤᱣᱤ ᱨᱮᱭᱟᱜ, ᱪᱮᱫ ᱠᱚ ᱢᱮᱛᱟᱜ ᱠᱟᱱᱟ, ᱚᱵᱷᱤᱥᱮᱠ ᱢᱮᱱᱟᱜᱼᱟ, ᱮᱱᱚᱭᱮᱱᱴᱤᱝ ᱢᱮᱱᱟᱜᱼᱟ ᱚᱱᱟ ᱠᱟᱛᱷᱟ ᱨᱮ᱾ ᱮᱱᱛᱮ ᱥᱚᱱᱚᱛ ᱡᱤᱣᱤ ᱨᱮᱭᱟᱜ ᱮᱥᱮᱨ ᱛᱮ ᱥᱚᱥᱛᱚ ᱨᱮᱭᱟᱜ ᱠᱟᱛᱷᱟ ᱫᱚ ᱟᱵᱚ ᱫᱚᱵᱚᱱ ᱮᱢ ᱦᱚᱪᱚ ᱟᱠᱟᱱᱟ, ᱚᱠᱟᱴᱟᱜ ᱫᱚᱥᱟᱨ ᱛᱤᱢᱚᱛᱷᱤ ᱛᱮᱥᱟᱨᱟ ᱦᱟᱹᱴᱤᱧ 16 ᱠᱟᱹᱞᱤ ᱨᱮ ᱟᱵᱚ ᱫᱚ ᱵᱚᱱ ᱧᱮᱞᱮᱫ ᱠᱟᱱ, ᱥᱚᱱᱚᱛ ᱡᱤᱣᱤ ᱨᱮᱭᱟᱜ ᱮᱥᱮᱨ ᱛᱮ ᱥᱚᱥᱛᱚ ᱨᱮᱭᱟᱜ ᱠᱟᱛᱷᱟ ᱫᱚ ᱟᱵᱚ ᱫᱚᱵᱚᱱ ᱮᱢ ᱦᱚᱪᱚ ᱟᱠᱟᱱᱟ᱾ ᱛᱚᱵᱮ ᱱᱚᱣᱟ ᱥᱚᱥᱛᱚ ᱨᱮᱭᱟᱜ ᱠᱟᱛᱷᱟ ᱚᱠᱟᱴᱟᱜ ᱟᱵᱚ ᱵᱚᱱ ᱟᱸᱡᱚᱢᱮᱫ ᱠᱟᱱ, ᱱᱚᱣᱟ ᱫᱚ ᱮᱴᱟᱜ ᱠᱟᱛᱷᱟ, ᱫᱷᱟᱹᱨᱛᱤ ᱨᱮᱭᱟᱜ ᱮᱴᱟᱜ ᱞᱤᱴᱟᱨᱮᱪᱟᱨ ᱨᱮ ᱚᱠᱟᱴᱟᱜ ᱠᱟᱛᱷᱟ ᱵᱚᱱ ᱟᱸᱡᱚᱢᱮᱫ ᱠᱟᱱ, ᱫᱷᱟᱹᱨᱛᱤ ᱨᱮᱭᱟᱜ ᱚᱠᱟᱴᱟᱜ ᱱᱚᱵᱮᱞ ᱠᱚᱨᱮ, ᱩᱯᱱᱭᱟᱥ ᱠᱚᱨᱮ ᱟᱨ ᱯᱚᱛᱨᱤᱠᱟ ᱠᱚᱨᱮ ᱚᱠᱟᱴᱟᱜ ᱠᱟᱛᱷᱟ ᱵᱚᱱ ᱟᱸᱡᱚᱢᱮᱫ ᱠᱟᱱ, ᱚᱱᱟ ᱠᱟᱛᱷᱟ ᱠᱷᱚᱱ ᱫᱚ ᱱᱚᱣᱟ ᱫᱚ ᱟᱹᱰᱤ ᱵᱷᱮᱜᱟᱨ ᱜᱮᱭᱟ᱾ ᱱᱚᱣᱟ ᱠᱟᱛᱷᱟ ᱨᱮᱫᱚ ᱤᱥᱥᱚᱨᱟᱜ ᱫᱟᱲᱮ ᱢᱮᱱᱟᱜᱼᱟ, ᱱᱚᱣᱟ ᱠᱟᱛᱷᱟ ᱨᱮᱫᱚ ᱥᱚᱱᱚᱛ ᱡᱤᱣᱤ ᱨᱮᱭᱟᱜ ᱮᱥᱮᱨ ᱢᱮᱱᱟᱜᱼᱟ᱾ ᱟᱨ ᱯᱟᱣᱞᱩᱥ ᱛᱤᱨᱮ ᱚᱱᱟ ᱠᱟᱛᱷᱟ ᱮ ᱞᱟᱹᱭ ᱡᱟᱹᱦᱤᱨ ᱠᱮᱫᱟ ᱛᱷᱮᱥᱟᱞᱳᱱᱤᱠᱤ ᱢᱟᱱᱰᱤ ᱨᱮᱱ ᱦᱚᱲ ᱠᱚ ᱴᱷᱮᱱ, ᱩᱱᱤ ᱫᱚ ᱯᱟᱹᱦᱤᱞ ᱦᱟᱹᱴᱤᱧ ᱚᱱᱟ ᱨᱮᱭᱟᱜ 5 ᱠᱟᱹᱞᱤ ᱨᱮᱵᱚᱱ ᱧᱮᱞ ᱮᱫᱟ, ᱯᱩᱨᱟᱹ ᱠᱷᱟᱹᱴᱤ ᱥᱟᱞᱟᱜ, ᱯᱩᱨᱟᱹ ᱠᱷᱟᱹᱴᱤ ᱥᱟᱞᱟᱜ ᱚᱱᱟ ᱠᱚ ᱠᱟᱛᱷᱟ ᱩᱱᱤ ᱮ ᱞᱟᱹᱭ ᱡᱟᱹᱦᱤᱨ ᱠᱮᱫᱟ ᱛᱷᱮᱥᱟᱞᱳᱱᱤᱠᱤ ᱦᱚᱲ ᱠᱚ ᱛᱟᱞᱟᱨᱮ᱾ ᱯᱩᱨᱟᱹ ᱠᱷᱟᱹᱴᱤ ᱥᱟᱞᱟᱜ ᱛᱤᱱᱨᱮ ᱟᱵᱚ ᱫᱚ ᱥᱚᱥᱛᱚ ᱨᱮᱭᱟᱜ ᱠᱟᱛᱷᱟ ᱵᱚᱱ ᱞᱟᱹᱭ ᱫᱟᱲᱮᱭᱟᱜᱼᱟ? ᱢᱤᱫᱴᱮᱱ ᱦᱮᱰ ᱱᱚᱞᱮᱡᱽ ᱞᱮᱠᱟᱛᱮ ᱥᱚᱥᱛᱚ ᱨᱮᱭᱟᱜ ᱠᱟᱛᱷᱟ ᱫᱚ ᱟᱵᱚ ᱫᱚ ᱛᱤᱥ ᱨᱮᱜᱮ ᱵᱟᱵᱚᱱ ᱞᱟᱹᱭ ᱫᱟᱲᱮᱭᱟᱜᱼᱟ᱾ ᱟᱢ ᱫᱚ ᱵᱟᱭᱵᱮᱞ ᱮᱢ ᱯᱟᱲᱦᱟᱣ ᱮᱫᱟ ᱟᱨ ᱵᱟᱭᱵᱮᱞ ᱨᱮᱭᱟᱜ ᱠᱟᱛᱷᱟᱢ ᱵᱟᱰᱟᱭᱟ, ᱟᱨ ᱚᱱᱟ ᱠᱟᱛᱷᱟ ᱡᱩᱫᱤ ᱟᱢ ᱵᱟᱢ ᱟᱯᱱᱟᱨ ᱟᱠᱟᱫ ᱠᱷᱟᱱ, ᱛᱤᱥ ᱨᱮᱜᱮ ᱠᱷᱟᱹᱴᱤ ᱠᱷᱟᱹᱴᱤ ᱟᱢ ᱫᱚ ᱦᱚᱲ ᱠᱚ ᱥᱟᱢᱟᱝ ᱨᱮ ᱵᱟᱢ ᱞᱟᱹᱭ ᱫᱟᱲᱮᱭᱟᱜᱼᱟ᱾ ᱢᱤᱫᱴᱮᱱ ᱡᱟᱹᱲ ᱞᱮᱠᱟᱢ ᱞᱟᱹᱭ ᱫᱟᱲᱮᱭᱟᱜᱼᱟ, ᱢᱤᱫᱴᱮᱱ ᱠᱟᱹᱦᱱᱤ ᱞᱮᱠᱟᱢ ᱞᱟᱹᱭ ᱫᱟᱲᱮᱭᱟᱜᱼᱟ᱾ ᱟᱢ ᱫᱚ, ᱪᱮᱫ ᱠᱚ ᱢᱮᱛᱟᱜ ᱠᱟᱱᱟ, ᱟᱢᱟᱜ ᱦᱮᱰ ᱱᱚᱞᱮᱡᱽ, ᱵᱚᱦᱚᱜ ᱨᱮ ᱢᱮᱱᱟᱜ ᱢᱤᱫᱴᱮᱱ ᱜᱮᱭᱟᱱ ᱞᱮᱠᱟ, ᱣᱤᱥᱰᱚᱢ ᱞᱮᱠᱟ ᱟᱢ ᱫᱚ ᱚᱱᱟ ᱠᱚ ᱠᱟᱛᱷᱟ ᱮᱢ ᱞᱟᱹᱭ ᱫᱟᱲᱮᱭᱟᱜᱼᱟ᱾ ᱢᱮᱱᱠᱷᱟᱱ ᱠᱷᱟᱹᱴᱤ ᱠᱷᱟᱹᱴᱤ ᱟᱢᱟᱜ ᱚᱱᱛᱚᱨ ᱠᱷᱚᱱ, ᱟᱢᱟᱜ ᱟᱴᱠᱟᱨ ᱠᱷᱚᱱ ᱩᱰᱩᱠ ᱟᱠᱟᱱ ᱠᱟᱛᱷᱟ ᱫᱚ ᱵᱟᱝ ᱦᱩᱭ ᱫᱟᱲᱮᱭᱟᱜᱼᱟ᱾ ᱛᱮᱦᱮᱧ ᱱᱚᱝᱠᱟᱱ ᱠᱟᱛᱷᱟ ᱨᱮᱭᱟᱜ ᱟᱹᱰᱤ ᱟᱠᱟᱞ ᱢᱮᱱᱟᱜᱼᱟ ᱟᱵᱚ ᱠᱚ ᱛᱟᱞᱟᱨᱮ᱾ ᱤᱧ ᱞᱟᱹᱭ ᱟᱯᱮ ᱠᱟᱱᱟ, ᱛᱮᱦᱮᱧ ᱫᱷᱟᱹᱨᱛᱤ ᱨᱮ ᱛᱤᱱᱟᱹᱜ ᱢᱟᱱᱰᱤᱨ ᱠᱚ ᱢᱮᱱᱟᱜᱼᱟ, ᱚᱱᱟ ᱢᱟᱱᱰᱤᱨ ᱠᱚ ᱨᱮᱭᱟᱜ ᱡᱩᱫᱤ ᱦᱤᱥᱴᱨᱤ ᱵᱚᱱ ᱧᱮᱞ ᱞᱮᱠᱷᱟᱱ, ᱟᱹᱰᱤ ᱟᱹᱰᱤ ᱜᱞᱳᱨᱤᱭᱟᱥ ᱦᱤᱥᱴᱨᱤ ᱠᱟᱱᱟ᱾ ᱦᱚᱲ ᱠᱚ ᱛᱟᱞᱟᱨᱮ ᱥᱟᱱᱛᱟᱞ ᱯᱟᱨᱜᱟᱱᱟ ᱥᱮ ᱦᱚᱲ ᱠᱚ ᱛᱟᱞᱟᱨᱮ ᱛᱤᱨᱮ ᱵᱷᱟᱜᱤ ᱥᱚᱢᱵᱟᱫ 1850 ᱟᱰᱮᱯᱟᱥᱮ ᱦᱮᱡ ᱮᱱᱟ, ᱩᱱᱠᱩ ᱵᱷᱟᱜᱤ ᱥᱚᱢᱵᱟᱫ ᱞᱟᱹᱞᱟᱹᱭ ᱠᱚ, ᱩᱱᱠᱩ ᱫᱚ ᱟᱹᱰᱤ ᱛᱮᱫ, ᱟᱹᱰᱤ ᱠᱷᱟᱹᱴᱤ ᱠᱷᱟᱹᱴᱤ, ᱩᱱᱠᱩ ᱫᱚ ᱤᱥᱥᱚᱨᱟᱜ ᱠᱟᱛᱷᱟ ᱟᱵᱚ ᱠᱚ ᱛᱟᱞᱟ ᱨᱮᱠᱚ ᱥᱚᱫᱚᱨ ᱠᱮᱫᱟ᱾ ᱟᱨ ᱚᱱᱟ ᱤᱭᱟᱹ ᱛᱮᱜᱮ ᱯᱟᱥᱮᱡ ᱩᱱᱠᱩ ᱫᱚ ᱟᱹᱰᱤ ᱡᱷᱟᱹᱞ ᱠᱷᱚᱱ ᱦᱮᱡ ᱠᱟᱛᱮ ᱟᱵᱚ ᱠᱚ ᱛᱟᱞᱟᱨᱮ ᱚᱠᱟ ᱥᱚᱥᱛᱚᱨ ᱨᱮᱭᱟᱜ ᱠᱟᱛᱷᱟ ᱠᱚ ᱞᱟᱹᱭ ᱠᱮᱫ, ᱚᱱᱟ ᱠᱟᱛᱷᱟ ᱟᱵᱚ ᱫᱚᱵᱚᱱ ᱟᱛᱟᱝ ᱠᱮᱫᱟ᱾ ᱢᱮᱱᱠᱷᱟᱱ ᱛᱮᱦᱮᱧ ᱞᱟᱹᱭ ᱵᱚᱱ ᱥᱟᱱᱟᱭᱮᱫᱤᱧ ᱠᱟᱱᱟ ᱡᱮ ᱫᱷᱟᱹᱨᱛᱤ ᱨᱮ ᱱᱚᱝᱠᱟᱱ ᱠᱟᱛᱷᱟ ᱞᱟᱹᱞᱟᱹᱭ ᱦᱚᱲ ᱨᱮᱭᱟᱜ ᱚᱠᱩᱞᱟᱹᱱ ᱢᱮᱱᱟᱜᱼᱟ᱾ ᱮᱱᱛᱮ ᱛᱤᱦᱤᱧ ᱫᱚ ᱟᱹᱰᱤ ᱟᱭᱢᱟ ᱨᱚᱠᱚᱢ ᱱᱚᱝᱠᱟᱱᱟᱜ ᱥᱤᱠᱷᱱᱟᱹᱛ ᱠᱚ ᱢᱮᱱᱟᱜᱼᱟ, ᱚᱠᱟᱴᱟᱜ ᱥᱤᱠᱷᱱᱟᱹᱛ ᱤᱭᱟᱹᱛᱮ ᱥᱚᱥᱛᱚᱨ ᱨᱮᱭᱟᱜ ᱠᱟᱛᱷᱟ ᱨᱮ ᱟᱭᱢᱟ ᱨᱚᱠᱚᱢ ᱰᱟᱣᱩᱴᱥ ᱠᱚ, ᱟᱹᱰᱤ ᱟᱭᱢᱟ ᱨᱚᱠᱚᱢ ᱠᱚᱥᱪᱮᱱ ᱠᱚ, ᱟᱹᱰᱤ ᱟᱭᱢᱟ ᱨᱚᱠᱚᱢ ᱠᱚᱱᱯᱷᱤᱭᱩᱡᱚᱱ ᱠᱚ ᱟᱵᱚ ᱫᱚ ᱢᱮᱱᱟᱜ ᱛᱟᱵᱚᱱᱟ᱾ ᱮᱱᱛᱮ ᱚᱱᱠᱟ ᱠᱚᱱᱯᱷᱤᱭᱩᱡᱚᱱ ᱥᱟᱞᱟᱜ ᱢᱤᱫᱴᱮᱱ ᱦᱚᱲᱮ ᱨᱚᱲ ᱮᱫᱟ᱾ ᱤᱧ ᱞᱟᱹᱭ ᱵᱚᱱ ᱥᱟᱱᱟᱭᱮᱫᱤᱧ ᱠᱟᱱᱟ, ᱟᱵᱚ ᱥᱚᱥᱛᱚᱨ ᱨᱮᱭᱟᱜ ᱠᱟᱛᱷᱟ ᱛᱤᱱᱟᱹᱜ ᱵᱚᱱ ᱵᱟᱰᱟᱭᱟ, ᱥᱚᱭᱛᱟᱱ ᱫᱚ ᱚᱱᱟᱛᱮ ᱡᱟᱦᱟᱱ ᱢᱚᱛᱞᱚᱵ ᱵᱟᱭ ᱫᱚᱦᱚᱭᱮᱫᱟ᱾ ᱮᱱᱛᱮᱫ ᱥᱚᱭᱛᱟᱱ ᱦᱚᱸ ᱥᱚᱥᱛᱚᱨ ᱨᱮᱭᱟᱜ ᱠᱟᱛᱷᱟ ᱫᱚ ᱟᱹᱰᱤ ᱵᱮᱥ ᱛᱮ ᱵᱟᱰᱟᱭᱟ, ᱡᱟᱦᱟᱱ ᱢᱚᱛᱞᱚᱵ ᱵᱟᱹᱱᱩᱜ ᱛᱟᱭᱟ᱾ ᱡᱩᱫᱤ ᱟᱢ ᱫᱚ ᱮᱛᱚᱦᱚᱵ ᱠᱷᱚᱱ, ᱡᱮᱱᱮᱥᱤᱥ ᱠᱷᱚᱱ ᱡᱩᱫᱤ ᱯᱨᱚᱠᱟᱥᱤᱛ ᱣᱟᱠᱭᱚ ᱫᱷᱟᱹᱵᱤᱡ ᱥᱚᱥᱛᱚᱨ ᱨᱮᱭᱟᱜ ᱠᱟᱛᱷᱟᱢ ᱨᱟᱴᱟᱣ ᱠᱟᱜ ᱠᱷᱟᱱ, ᱥᱚᱥᱛᱚᱨ ᱨᱮᱭᱟᱜ ᱠᱟᱛᱷᱟᱢ ᱢᱩᱠᱷᱚᱥᱛ ᱠᱟᱜ ᱠᱷᱟᱱ, ᱟᱨ ᱚᱱᱟ ᱞᱮᱠᱟ ᱵᱟᱢ ᱪᱟᱞᱟᱜ ᱠᱟᱱ ᱠᱷᱟᱱ, ᱥᱚᱭᱛᱟᱱ ᱫᱚ ᱟᱢ ᱫᱚ ᱵᱟᱭ ᱵᱚᱛᱚᱨᱟᱢᱟ, ᱟᱨ ᱵᱟᱝ ᱫᱚ ᱥᱚᱭᱛᱟᱱ ᱞᱟᱹᱜᱤᱫ ᱟᱢ ᱫᱚᱢ ᱦᱮᱰᱮᱠ ᱠᱟᱱᱟ᱾ ᱢᱮᱱᱠᱷᱟᱱ ᱥᱚᱭᱛᱟᱱᱟᱜ ᱥᱚᱢᱚᱥᱭᱟ ᱫᱚ ᱩᱱ ᱨᱮᱜᱮ ᱦᱩᱭᱩᱜᱼᱟ, ᱥᱚᱭᱛᱟᱱ ᱞᱟᱹᱜᱤᱫ ᱟᱢ ᱫᱚ ᱩᱱ ᱨᱮᱜᱮ ᱦᱮᱰᱮᱠᱮᱢ ᱦᱩᱭᱩᱜᱼᱟ, ᱛᱤᱨᱮ ᱚᱱᱟ ᱥᱚᱥᱛᱚᱨ ᱨᱮᱭᱟᱜ ᱠᱟᱛᱷᱟ ᱮᱢ ᱟᱴᱠᱟᱨᱮᱫ ᱠᱟᱱᱟ, ᱥᱚᱥᱛᱚᱨ ᱨᱮᱭᱟᱜ ᱠᱟᱛᱷᱟ ᱞᱮᱠᱟᱛᱮ ᱮᱢ ᱪᱟᱞᱟᱜ ᱠᱟᱱᱟ, ᱥᱚᱥᱛᱚᱨ ᱨᱮᱭᱟᱜ ᱠᱟᱛᱷᱟ ᱟᱢᱟᱜ ᱡᱤᱭᱚᱱ ᱨᱮ ᱟᱢ ᱫᱚᱢ ᱞᱟᱹᱜᱩᱭᱮᱫ ᱠᱟᱱᱟ, ᱟᱹᱰᱤ ᱨᱟᱹᱥᱠᱟᱹ ᱥᱟᱞᱟᱜ ᱟᱢ ᱫᱚᱢ ᱟᱛᱟᱝᱮᱫ ᱠᱟᱱᱟ᱾ ᱟᱨ ᱵᱚᱱ ᱧᱮᱞᱮᱫ ᱠᱟᱱᱟ, ᱚᱱᱟ ᱥᱚᱥᱛᱚᱨ ᱨᱮᱭᱟᱜ ᱠᱟᱛᱷᱟ ᱚᱠᱟᱴᱟᱜ ᱟᱵᱚ ᱵᱚᱱ, ᱤᱥᱚᱨᱮ ᱮᱢ ᱟᱠᱟᱫ ᱵᱚᱱ, ᱫᱚᱥᱟᱨ ᱛᱤᱢᱚᱛᱷᱤ ᱚᱱᱟ ᱨᱮᱭᱟᱜ ᱛᱮᱥᱟᱨ ᱦᱟᱹᱴᱤᱧ 16 ᱟᱨ 17 ᱠᱟᱹᱞᱤ ᱨᱮ ᱟᱵᱚ ᱯᱟᱲᱦᱟᱣ ᱛᱟᱵᱚᱱ ᱯᱮ᱾ ᱢᱮᱱᱠᱷᱟᱱ ᱡᱚᱛᱚᱣᱟᱜ ᱫᱚ ᱚᱸᱰᱮ ᱫᱚ ᱵᱟᱹᱧ ᱞᱟᱹᱭ ᱟᱵᱚᱱ ᱠᱟᱱᱟ᱾ ᱚᱱᱟ ᱨᱮᱭᱟᱜ ᱢᱤᱫᱴᱮᱱ ᱢᱚᱛᱞᱚᱵ ᱢᱮᱱᱟᱜᱼᱟ, ᱩᱫᱽᱫᱮᱥᱭᱚ ᱢᱮᱱᱟᱜᱼᱟ, ᱤᱥᱚᱨ ᱵᱟᱵᱟ ᱫᱚ ᱮ ᱮᱢ ᱟᱠᱟᱫ ᱵᱚᱱ᱾ ᱟᱨ ᱚᱱᱟ ᱨᱮᱭᱟᱜ ᱩᱫᱽᱫᱮᱥᱭᱚ ᱫᱚ ᱪᱮᱫ ᱠᱟᱱᱟ? ᱡᱮᱢᱚᱱ ᱤᱥᱚᱨ ᱨᱮᱱ ᱦᱚᱲ ᱡᱮᱢᱚᱱ ᱯᱩᱨᱟᱹᱭ ᱦᱩᱭᱩᱜ, ᱡᱮᱢᱚᱱ ᱟᱵᱚ ᱫᱚ ᱥᱤᱫᱽᱫᱷ ᱵᱚᱱ ᱦᱩᱭᱩᱜ᱾ ᱤᱝᱞᱤᱥ ᱛᱮ ᱢᱤᱫᱴᱮᱱ ᱥᱤᱫᱽᱫᱷ ᱢᱮᱱᱟᱜᱼᱟ, ᱥᱤᱫᱽᱫᱷ ᱢᱟᱱᱮ ᱵᱤ ᱛᱷᱚᱨᱳᱞᱤ ᱤᱠᱣᱤᱯᱰ, ᱤᱝᱞᱤᱥ ᱛᱮ ᱚᱱᱟ ᱤᱭᱩᱡᱽ ᱟᱠᱟᱱᱟ᱾ ᱡᱮᱢᱚᱱ ᱟᱵᱚ ᱫᱚ ᱥᱩᱥᱛᱷ ᱨᱮᱭᱟᱜ ᱠᱟᱛᱷᱟ ᱛᱮ ᱡᱮᱢᱚᱱ ᱯᱩᱨᱟᱹ ᱵᱚᱱ ᱦᱩᱭᱩᱜ, ᱟᱨ ᱡᱮᱢᱚᱱ ᱵᱷᱟᱜᱮ ᱠᱟᱹᱢᱤ ᱞᱟᱹᱜᱤᱫ ᱥᱟᱡᱽ ᱟᱠᱟᱱ ᱠᱚᱵᱚᱱ ᱦᱩᱭᱩᱜ᱾ ᱧᱮᱞ ᱢᱮ, ᱥᱚᱥᱛᱚ ᱨᱮᱭᱟᱜ ᱠᱟᱛᱷᱟ ᱛᱤᱨᱮ ᱟᱵᱚ ᱫᱚᱱ ᱯᱟᱲᱦᱟᱣᱮᱫ ᱠᱟᱱᱟ, ᱥᱚᱥᱛᱚ ᱨᱮᱭᱟᱜ ᱠᱟᱛᱷᱟ ᱟᱹᱰᱤ ᱟᱭᱢᱟ ᱫᱚ ᱦᱩᱠᱩᱢ ᱠᱚ ᱢᱮᱱᱟᱜᱼᱟ, ᱚᱱᱟ ᱟᱸᱡᱚᱢ ᱦᱩᱭᱩᱜ ᱛᱟᱵᱚᱱᱟ᱾ ᱥᱚᱥᱛᱚ ᱨᱮᱭᱟᱜ ᱠᱟᱛᱷᱟ ᱟᱹᱰᱤ ᱟᱭᱢᱟ ᱱᱚᱝᱠᱟᱱᱟᱜ ᱢᱮᱱᱟᱜᱼᱟ, ᱚᱠᱟᱴᱟᱜ ᱟᱵᱚ ᱫᱚ, ᱪᱮᱫ ᱠᱚ ᱢᱮᱛᱟᱜ ᱠᱟᱱᱟ, ᱵᱚᱱ ᱵᱟᱨᱚᱱ ᱦᱚᱪᱚ ᱟᱠᱟᱱᱟ᱾ ᱟᱫᱚ ᱛᱤᱨᱮ ᱥᱚᱥᱛᱚ ᱨᱮᱭᱟᱜ ᱠᱟᱛᱷᱟ ᱵᱚᱱ ᱯᱟᱲᱦᱟᱣᱮᱫ ᱠᱟᱱᱟ, ᱟᱹᱰᱤ ᱟᱭᱢᱟ ᱫᱚ ᱟᱵᱚᱣᱟᱜ ᱡᱤᱭᱚᱱ ᱨᱮ ᱚᱱᱟ ᱫᱚ ᱡᱚᱲᱟᱣ ᱦᱩᱭᱩᱜ ᱛᱟᱵᱚᱱᱟ᱾ ᱟᱨ ᱟᱹᱰᱤ ᱟᱭᱢᱟ ᱡᱤᱱᱤᱥ ᱫᱚ ᱟᱵᱚᱣᱟᱜ ᱡᱤᱭᱚᱱ ᱠᱷᱚᱱ ᱤᱠᱟᱹ ᱠᱟᱜ ᱦᱩᱭᱩᱜ ᱛᱟᱵᱚᱱᱟ᱾ ᱡᱮᱭᱥᱮ ᱠᱤ ᱮᱲᱮ ᱟᱞᱚᱢ ᱨᱚᱲᱟ, 10 ᱦᱩᱠᱩᱢ ᱨᱮ ᱚᱱᱟ ᱵᱚᱱ ᱮᱢ ᱦᱚᱪᱚ ᱟᱠᱟᱱᱟ᱾ ᱟᱞᱚᱢ ᱠᱷᱩᱱᱟ, ᱟᱞᱚᱢ ᱞᱟᱰ ᱜᱷᱟᱴᱟ, ᱱᱚᱣᱟ ᱫᱚ ᱤᱠᱟᱹ ᱠᱟᱜ ᱦᱩᱭᱩᱜ ᱛᱟᱵᱚᱱᱟ᱾ ᱮᱸᱜᱟᱢ ᱟᱹᱯᱩᱱ ᱜᱟᱱᱟᱣ ᱠᱤᱱ ᱢᱮ, ᱡᱤᱨᱟᱹᱜ ᱢᱟᱦᱟ ᱫᱤᱥᱟᱹᱭ ᱢᱮ᱾ ᱱᱚᱣᱟ ᱫᱚ ᱟᱵᱚᱣᱟᱜ ᱡᱤᱭᱚᱱ ᱨᱮ ᱮᱰ ᱦᱩᱭᱩᱜ ᱛᱟᱵᱚᱱᱟ, ᱱᱚᱣᱟ ᱫᱚ ᱟᱵᱚᱣᱟᱜ ᱡᱤᱭᱚᱱ ᱨᱮ ᱡᱚᱲᱟᱣ ᱤᱫᱤ ᱦᱩᱭᱩᱜ ᱛᱟᱵᱚᱱᱟ᱾ ᱟᱨ ᱛᱤᱱᱨᱮ ᱱᱚᱣᱟ ᱠᱚ ᱟᱵᱚᱣᱟᱜ ᱡᱤᱭᱚᱱ ᱨᱮ ᱦᱩᱭᱩᱜᱼᱟ, ᱛᱚᱵᱮ ᱩᱱᱨᱮ ᱟᱵᱚ ᱫᱚ ᱢᱤᱫᱴᱮᱱ ᱱᱟᱢᱩᱱᱟ ᱠᱷᱨᱤᱥᱴᱟᱱ ᱡᱤᱭᱚᱱ ᱵᱚᱱ ᱠᱷᱮᱢᱟᱣ ᱫᱟᱲᱮᱭᱟᱜᱼᱟ᱾ ᱟᱨ ᱡᱩᱫᱤ ᱯᱟᱹᱦᱤᱞ ᱛᱮᱥᱟᱞᱳᱱᱤᱠᱤ ᱚᱱᱟ ᱨᱮᱭᱟᱜ ᱯᱟᱹᱦᱤᱞ ᱦᱟᱹᱴᱤᱧ 6 ᱠᱟᱹᱞᱤ ᱨᱮ ᱚᱸᱰᱮ ᱵᱚᱱ ᱯᱟᱲᱦᱟᱣ ᱤᱫᱤ ᱞᱮᱠᱷᱟᱱ, ᱚᱠᱚᱭ ᱛᱮᱥᱟᱞᱳᱱᱤᱠᱤ ᱨᱮᱱ ᱦᱚᱲ ᱠᱚ ᱟᱹᱰᱤ ᱨᱟᱹᱥᱠᱟᱹ ᱥᱟᱞᱟᱜ ᱤᱥᱚᱨᱟᱜ ᱠᱟᱛᱷᱟ ᱠᱚ ᱟᱛᱟᱝ ᱠᱮᱫ, ᱩᱱᱠᱩ ᱫᱚ ᱯᱟᱹᱦᱤᱞᱟᱜ ᱦᱟᱹᱴᱤᱧ 6 ᱠᱟᱹᱞᱤ ᱨᱮ ᱡᱮ ᱢᱮᱱᱫᱟ, ᱟᱞᱮ ᱟᱨ ᱯᱨᱚᱵᱷᱩ ᱞᱮᱠᱟ ᱠᱚᱯᱮ ᱦᱩᱭᱱᱟ᱾ ᱚᱱᱟ ᱨᱮᱭᱟᱜ ᱢᱚᱛᱞᱚᱵ ᱠᱤ ᱟᱯᱚᱥᱛᱚᱞ ᱯᱟᱣᱞᱩᱥᱟᱜ ᱜᱩᱱ ᱪᱚᱞᱚᱱ ᱪᱮᱫ ᱞᱮᱠᱟ ᱛᱟᱦᱮᱸ ᱠᱟᱱ ᱛᱟᱭ, ᱩᱱᱤᱭᱟᱜ ᱠᱟᱹᱢᱤ ᱠᱟᱹᱥᱱᱤ ᱪᱮᱫ ᱞᱮᱠᱟ ᱛᱟᱦᱮᱸ ᱠᱟᱱ ᱛᱟᱭ, ᱩᱱᱤᱭᱟᱜ ᱟᱹᱰᱤ ᱟᱭᱢᱟ ᱠᱷᱨᱤᱥᱴᱟᱱ ᱯᱟᱹᱛᱭᱟᱹᱣ ᱪᱮᱫ ᱞᱮᱠᱟ ᱛᱟᱦᱮᱸ ᱠᱟᱱ ᱛᱟᱭ, ᱟᱨ ᱚᱠᱚᱭ ᱯᱨᱚᱵᱷᱩ ᱡᱤᱥᱩ ᱢᱟᱹᱥᱤ ᱵᱟᱵᱚᱫ ᱛᱮ ᱩᱱᱠᱩ ᱠᱚ ᱵᱟᱰᱟᱭ ᱠᱟᱜ ᱛᱟᱦᱮᱸ ᱠᱟᱱ, ᱩᱱᱠᱩ ᱞᱮᱠᱟ ᱠᱚ ᱦᱩᱭᱱᱟ᱾ ᱚᱠᱟᱨᱮᱱ? ᱛᱷᱮᱥᱟᱞᱳᱱᱤᱠᱤ ᱢᱟᱱᱰᱤ ᱨᱮᱱ ᱦᱚᱲ ᱠᱚ᱾ ᱟᱫᱚ ᱵᱚᱱ ᱫᱤᱥᱟᱹᱭ ᱢᱟ, ᱱᱟᱢᱩᱱᱟ ᱠᱷᱨᱤᱥᱴᱟᱱ ᱡᱤᱭᱚᱱ ᱫᱚ ᱪᱮᱫ ᱠᱟᱱᱟ? ᱱᱟᱢᱩᱱᱟ ᱠᱷᱨᱤᱥᱴᱟᱱ ᱡᱤᱭᱚᱱ ᱫᱚ ᱚᱱᱟ ᱠᱟᱱᱟ, ᱚᱠᱟᱴᱟᱜ ᱡᱤᱭᱚᱱ ᱨᱮ ᱢᱤᱫᱴᱮᱱ ᱦᱚᱲ ᱫᱚ ᱟᱹᱰᱤ ᱨᱟᱹᱥᱠᱟᱹ ᱛᱮ, ᱡᱟᱦᱟᱸ ᱛᱤᱱᱟᱹᱜ ᱢᱩᱥᱠᱤᱞᱟᱜ ᱩᱱᱤᱭᱟᱜ ᱡᱤᱭᱚᱱ ᱨᱮ ᱦᱩᱭᱩᱜ ᱠᱟᱱ, ᱟᱹᱰᱤ ᱨᱟᱹᱥᱠᱟᱹ ᱛᱮ ᱤᱥᱚᱨᱟᱜ ᱠᱟᱛᱷᱟ ᱮ ᱟᱸᱜᱚᱪᱮᱫ ᱠᱟᱱᱟ ᱟᱨ ᱚᱱᱟ ᱞᱮᱠᱟ ᱮ ᱪᱟᱞᱟᱜ ᱠᱟᱱᱟ᱾ ᱮ ᱢᱮᱱ ᱮᱫᱟ, ᱯᱨᱚᱵᱷᱩ ᱞᱮᱠᱟ ᱠᱚᱯᱮ ᱦᱩᱭᱱᱟ᱾ ᱚᱱᱟ ᱨᱮᱭᱟᱜ ᱢᱚᱛᱞᱚᱵ ᱫᱚ ᱮᱠᱮᱱ ᱩᱱᱠᱩ ᱫᱚ ᱮᱠᱮᱱ ᱦᱮᱰ ᱱᱚᱞᱮᱡᱽ ᱢᱚᱛᱚ ᱫᱚ ᱵᱟᱝ, ᱮᱠᱮᱱ ᱩᱱᱠᱩ ᱫᱚ ᱚᱱᱟ ᱥᱚᱥᱛᱨᱚ ᱨᱮᱭᱟᱜ ᱠᱟᱛᱷᱟ ᱫᱚ ᱮᱠᱮᱱ ᱟᱸᱡᱚᱢ ᱢᱚᱛᱚ ᱫᱚ ᱵᱟᱝ, ᱵᱤᱪᱠᱚᱢ ᱚᱱᱟ ᱞᱮᱠᱟᱱ ᱪᱟᱞᱟᱜ ᱠᱚᱠᱚ ᱦᱩᱭᱱᱟ᱾ ᱥᱚᱥᱛᱨᱚ ᱨᱮ ᱢᱮᱱᱫᱟ, ᱮᱠᱮᱱ ᱤᱥᱚᱨᱟᱜ ᱠᱟᱛᱷᱟ ᱟᱸᱡᱚᱢ ᱠᱚᱫᱚ, ᱥᱚᱥᱛᱨᱚ ᱨᱮᱭᱟᱜ ᱠᱟᱛᱷᱟ ᱟᱸᱡᱚᱢ ᱠᱚᱫᱚ ᱟᱞᱚᱯᱮ ᱦᱩᱭᱩᱜᱼᱟ, ᱡᱮ ᱢᱤᱫ ᱞᱩᱛᱩᱨ ᱠᱷᱚᱱ ᱵᱚᱱ ᱟᱸᱡᱚᱢᱟ, ᱮᱴᱟᱜ ᱞᱩᱛᱩᱨ ᱠᱷᱚᱱ ᱟᱵᱚ ᱫᱚᱵᱚᱱ ᱚᱱᱟ ᱵᱚᱱ ᱩᱰᱩᱠ ᱜᱤᱰᱤ ᱠᱟᱜᱼᱟ, ᱢᱮᱱᱠᱷᱟᱱ ᱚᱱᱟ ᱞᱮᱠᱟ ᱪᱟᱞᱟᱜ ᱠᱚ ᱦᱩᱭᱩᱜ ᱯᱮ᱾ ᱟᱨ ᱱᱚᱣᱟ ᱠᱣᱟᱞᱤᱴᱤ ᱟᱵᱚ ᱫᱚ ᱛᱷᱮᱥᱟᱞᱳᱱᱤᱠᱤ ᱢᱟᱱᱰᱤ ᱨᱮᱱ ᱦᱚᱲ ᱠᱚᱣᱟᱜ ᱵᱚᱱ ᱧᱮᱞᱮᱫ ᱠᱟᱱᱟ᱾ ᱛᱚ ᱫᱚᱥᱟᱨᱟᱜ ᱟᱵᱚ ᱫᱚ ᱱᱩᱠᱩᱣᱟᱜ ᱠᱣᱟᱞᱤᱴᱤ ᱪᱮᱫ ᱵᱚᱱ ᱧᱮᱞᱮᱫ ᱠᱟᱱᱟ? ᱯᱟᱹᱦᱤᱞᱟ ᱦᱟᱹᱴᱤᱧ, ᱚᱱᱟ ᱨᱮᱭᱟᱜ 9 ᱠᱟᱹᱞᱤ ᱨᱮ, 9 ᱠᱟᱹᱞᱤ ᱨᱮ ᱱᱚᱰᱮ ᱪᱮᱫ ᱮ ᱢᱮᱱᱮᱫ ᱠᱟᱱᱟ? 9 ᱠᱟᱹᱞᱤ ᱨᱮ ᱢᱮᱱ ᱮᱫᱟ ᱡᱮ, ᱟᱯᱮ ᱫᱚ ᱵᱚᱸᱜᱟ ᱥᱮ ᱢᱩᱨᱦᱩᱫ ᱠᱚ ᱠᱷᱚᱱ ᱤᱥᱥᱚᱨ ᱥᱮᱫ ᱯᱮ ᱟᱹᱪᱩᱨᱮᱱᱟ ᱢᱮᱱᱛᱮ ᱢᱤᱫᱴᱮᱱ ᱡᱤᱣᱮᱫ ᱟᱨ ᱥᱟᱹᱨᱤ ᱤᱥᱥᱚᱨ ᱴᱷᱮᱱ ᱜᱚᱞᱟᱢ ᱠᱷᱟᱴᱟᱜ ᱞᱟᱹᱜᱤᱫ᱾ ᱢᱩᱨᱦᱩᱫ ᱠᱷᱚᱱ ᱤᱥᱥᱚᱨ ᱥᱮᱫ ᱟᱹᱪᱩᱨᱚᱜ ᱫᱚ ᱪᱮᱫ ᱠᱟᱱᱟ? ᱟᱹᱰᱤ ᱟᱭᱢᱟ ᱫᱷᱟᱣ ᱟᱵᱚ ᱫᱚ ᱱᱚᱣᱟ ᱵᱚᱱ ᱦᱩᱫᱤᱥ ᱜᱮᱭᱟ ᱡᱮ ᱢᱩᱨᱦᱩᱫ ᱫᱮᱣᱟ ᱥᱮᱵᱟ ᱫᱚ ᱮᱠᱮᱱ ᱢᱩᱨᱛᱤ ᱥᱟᱢᱟᱝ ᱨᱮ, ᱮᱠᱮᱱ ᱟᱭᱰᱚᱞ ᱥᱟᱢᱟᱝ ᱨᱮ ᱰᱚᱵᱚᱜ ᱥᱮ ᱵᱟ ᱮᱠᱲᱩᱢᱚᱜ, ᱚᱱᱟ ᱠᱟᱱ ᱜᱮᱭᱟ ᱢᱤᱫᱴᱮᱱ ᱟᱭᱰᱚᱞ ᱣᱟᱨᱥᱤᱯ ᱥᱮ ᱢᱤᱫᱴᱮᱱ ᱢᱩᱨᱦᱩᱫ ᱫᱮᱣᱟ ᱥᱮᱵᱟ ᱫᱚ᱾ ᱢᱮᱱᱠᱷᱟᱱ ᱱᱚᱰᱮ ᱵᱟᱭᱵᱮᱞ ᱨᱮᱵᱚᱱ ᱧᱮᱞ ᱞᱮᱠᱷᱟᱱ ᱮᱠᱮᱱ ᱢᱤᱫᱴᱮᱱ ᱟᱠᱨᱤᱛᱤ, ᱮᱠᱮᱱ ᱢᱤᱫᱴᱮᱱ ᱤᱢᱮᱡᱽ ᱥᱟᱢᱟᱝ ᱨᱮ ᱚᱢᱵᱟᱜ ᱮᱠᱲᱩᱢᱚᱜ, ᱚᱱᱟ ᱫᱮᱣᱟ ᱥᱮᱵᱟ, ᱚᱱᱟ ᱢᱚᱛᱚ ᱫᱚ ᱟᱵᱚ ᱫᱚ ᱢᱩᱨᱦᱩᱫ ᱥᱮᱵᱟ ᱫᱚ ᱵᱟᱵᱚᱱ ᱢᱮᱛᱟᱜ ᱠᱟᱱᱟ᱾ ᱢᱮᱱᱠᱷᱟᱱ ᱢᱩᱨᱦᱩᱫ ᱥᱮᱵᱟ ᱫᱚ ᱪᱮᱫ ᱠᱟᱱᱟ? ᱢᱩᱨᱦᱩᱫ ᱥᱮᱵᱟ ᱫᱚ ᱚᱱᱟ ᱠᱟᱱᱟ ᱚᱠᱟᱴᱟᱜ ᱤᱥᱥᱚᱨ ᱵᱤᱨᱳᱫᱷᱤ ᱦᱩᱫᱤᱥ ᱵᱩᱫᱤᱥ ᱠᱚ, ᱤᱥᱥᱚᱨ ᱵᱤᱨᱳᱫᱷᱤ ᱯᱟᱹᱛᱭᱟᱹᱣ ᱠᱚ, ᱤᱥᱥᱚᱨ ᱵᱤᱨᱳᱫᱷᱤ ᱦᱮᱣᱟ ᱠᱚ, ᱤᱥᱥᱚᱨ ᱵᱤᱨᱳᱫᱷᱤ ᱨᱚᱲ ᱠᱚ, ᱤᱥᱥᱚᱨ ᱵᱤᱨᱳᱫᱷᱤ ᱟᱵᱚ ᱫᱚ ᱪᱟᱞ ᱪᱚᱞᱚᱱ ᱠᱚ ᱚᱠᱟᱴᱟᱜ ᱟᱵᱚ ᱨᱮ ᱢᱮᱱᱟᱜ ᱟᱨ ᱚᱱᱟ ᱞᱮᱠᱟᱛᱮ ᱟᱵᱚ ᱫᱚᱵᱚᱱ ᱪᱟᱞᱟᱣ ᱦᱚᱪᱚᱜ ᱠᱟᱱ, ᱱᱚᱣᱟ ᱦᱚᱸ ᱢᱤᱫᱴᱮᱱ ᱢᱩᱨᱦᱩᱫ ᱥᱮᱵᱟ ᱞᱮᱠᱟᱱᱟᱜ ᱠᱟᱱ ᱜᱮᱭᱟ᱾ ᱪᱮᱫᱟᱜ ᱱᱚᱣᱟ ᱤᱧ ᱢᱮᱱ ᱫᱟᱲᱮᱭᱟᱜ ᱠᱟᱱᱟ ᱢᱩᱨᱦᱩᱫ ᱥᱮᱵᱟ ᱱᱚᱣᱟ ᱠᱚ ᱠᱟᱱᱟ? ᱮᱱᱛᱮ ᱡᱩᱫᱤ ᱯᱟᱹᱦᱤᱞ ᱡᱚᱦᱚᱱ ᱚᱱᱟ 5ᱟᱜ ᱦᱟᱹᱴᱤᱧ 21ᱟᱜ ᱠᱟᱹᱞᱤ ᱨᱮ ᱪᱮᱫ ᱮ ᱢᱮᱛᱟ ᱠᱚ ᱠᱟᱱᱟ? ᱱᱚᱰᱮ ᱵᱚᱱ ᱧᱮᱞ ᱮᱫᱟ, ᱮ ᱵᱟᱪᱷᱟ ᱠᱚ, ᱵᱚᱸᱜᱟ ᱠᱚ ᱠᱷᱚᱱ ᱨᱩᱠᱷᱤᱭᱟᱹᱜ ᱠᱟᱱ ᱛᱟᱦᱮᱱ ᱯᱮ᱾ ᱮ ᱵᱟᱪᱷᱟ ᱠᱚ, ᱵᱟᱪᱷᱟ ᱠᱚᱫᱚ ᱚᱠᱚᱭ ᱠᱟᱱᱟ ᱠᱚ? ᱱᱩᱠᱩ ᱫᱚ ᱠᱷᱨᱤᱥᱴᱟᱱ ᱦᱚᱲ ᱠᱟᱱᱟ ᱠᱚ, ᱱᱩᱠᱩ ᱫᱚ ᱵᱤᱥᱣᱟᱹᱥᱤ ᱦᱚᱲ ᱠᱟᱱᱟ ᱠᱚ᱾ ᱟᱫᱚ ᱱᱩᱠᱩ ᱫᱚ ᱚᱠᱟ ᱞᱮᱠᱟ ᱵᱚᱸᱜᱟ ᱠᱚ ᱠᱷᱚᱱ ᱱᱩᱠᱩ ᱫᱚ ᱨᱩᱠᱷᱤᱭᱟᱹᱜ ᱠᱟᱱ ᱛᱟᱦᱮᱱ ᱠᱚ ᱨᱮᱭᱟᱜ ᱱᱚᱰᱮ ᱫᱚ ᱪᱮᱦᱟᱣᱱᱟ ᱪᱮᱛᱟᱣᱱᱤ ᱠᱚ ᱧᱟᱢᱮᱫ ᱠᱟᱱᱟ? ᱱᱚᱰᱮ ᱫᱚ ᱢᱩᱨᱛᱤ ᱯᱩᱡᱟ ᱫᱚ ᱵᱟᱝ ᱠᱟᱱᱟ᱾ ᱢᱮᱱᱠᱷᱟᱱ ᱱᱚᱰᱮ ᱫᱚ ᱱᱚᱝᱠᱟᱱᱟᱜ ᱢᱤᱫ ᱵᱟᱨ ᱦᱮᱣᱟ ᱠᱟᱱᱟ, ᱦᱩᱭ ᱫᱟᱲᱮᱭᱟᱜᱼᱟ ᱯᱟᱥᱮᱡ, ᱚᱠᱟᱴᱟᱜ ᱤᱥᱥᱚᱨ ᱵᱤᱨᱳᱫᱷᱤ ᱦᱮᱣᱟ ᱠᱷᱟᱱ᱾ ᱡᱩᱫᱤ ᱢᱩᱨᱦᱩᱫ ᱥᱮᱵᱟ ᱵᱟᱵᱚᱫ ᱛᱮ ᱯᱟᱹᱦᱤᱞ ᱠᱚᱨᱤᱱᱛᱷ ᱚᱱᱟ ᱨᱮᱭᱟᱜ 12ᱟᱜ ᱦᱟᱹᱴᱤᱧ ᱫᱚᱥᱟᱨᱟᱜ ᱠᱟᱹᱞᱤ ᱨᱮᱵᱚᱱ ᱧᱮᱞ ᱞᱮᱠᱷᱟᱱ, ᱱᱩᱠᱩ ᱢᱩᱨᱦᱩᱫ ᱠᱚᱫᱚ ᱪᱮᱫ ᱞᱮᱠᱟᱱ ᱠᱚ ᱠᱟᱱᱟ ᱠᱚ? ᱚᱠᱚᱭ ᱫᱚ ᱥᱟᱹᱨᱤ ᱤᱥᱥᱚᱨ ᱠᱷᱚᱱ ᱠᱚ ᱟᱹᱭᱩᱨ ᱮᱸᱰᱟᱜ ᱮᱫ ᱵᱚᱱ, ᱢᱩᱨᱦᱩᱫ ᱥᱮᱵᱟ ᱠᱚ, ᱤᱥᱥᱚᱨ ᱵᱮᱵᱟᱰᱟᱭ ᱦᱚᱲ ᱠᱚ, ᱩᱱᱠᱩ ᱫᱚ ᱪᱮᱫ ᱞᱮᱠᱟᱱ ᱦᱚᱲ ᱠᱟᱱᱟ ᱠᱚ? ᱚᱠᱚᱭ ᱫᱚᱠᱚ ᱟᱹᱭᱩᱨ ᱮᱸᱰᱟᱜ ᱦᱚᱪᱚ ᱟᱠᱟᱱ, ᱟᱹᱭᱩᱨ ᱮᱸᱰᱟᱜ ᱦᱚᱪᱚ ᱟᱠᱟᱱᱟ ᱠᱚ᱾ ᱟᱨ ᱱᱩᱠᱩ ᱢᱩᱨᱩᱫ ᱥᱮᱵᱟ ᱦᱚᱲ ᱵᱟᱵᱚᱫ ᱛᱮ ᱟᱨᱦᱚᱸ ᱛᱷᱚᱲᱟ ᱜᱟᱱ ᱰᱤᱴᱮᱞ ᱛᱮ ᱧᱮᱞ ᱥᱟᱱᱟᱭᱮᱫ ᱵᱚᱱ ᱠᱷᱟᱱ, ᱡᱩᱫᱤ ᱜᱟᱞᱟᱛᱤ ᱠᱚᱣᱟᱜ ᱯᱩᱛᱷᱤ 4ᱟᱜ ᱦᱟᱹᱴᱤᱧ 8 ᱟᱨ 9 ᱠᱟᱹᱞᱤ ᱨᱮ ᱱᱚᱰᱮ ᱵᱚᱱ ᱯᱟᱲᱦᱟᱣ ᱞᱮᱠᱷᱟᱱ, ᱱᱚᱰᱮ ᱚᱠᱚᱭ ᱢᱩᱨᱩᱫ ᱥᱮᱵᱟ ᱦᱚᱲ ᱫᱚ ᱚᱠᱚᱭ ᱠᱟᱱᱟ ᱠᱚ? ᱚᱠᱚᱭ ᱤᱥᱥᱚᱨ ᱵᱟᱠᱚ ᱵᱟᱰᱟᱭ ᱟᱠᱟᱫᱮ, ᱚᱠᱚᱭ ᱫᱚ ᱮᱲᱮ ᱤᱥᱥᱚᱨ ᱴᱷᱮᱱ ᱜᱩᱞᱟᱢ ᱢᱮᱱᱟᱜ ᱠᱚ, ᱚᱠᱚᱭ ᱫᱚ ᱱᱤᱡᱚᱨ ᱟᱨ ᱱᱟᱱᱫᱟᱱ ᱟᱹᱫ ᱥᱤᱠᱷᱟᱹᱣᱱᱟ ᱨᱮᱱ ᱜᱩᱞᱟᱢ ᱠᱟᱱ ᱠᱚ᱾ ᱢᱩᱨᱩᱫ ᱥᱮᱵᱟ ᱦᱚᱲ ᱫᱚᱠᱚ ᱚᱠᱚᱭ ᱠᱟᱱᱟ? ᱤᱥᱥᱚᱨ ᱵᱮᱵᱟᱰᱟᱭ ᱦᱚᱲ, ᱚᱠᱚᱭ ᱮᱲᱮᱭᱟᱜ ᱨᱮᱭᱟᱜ ᱜᱩᱞᱟᱢ ᱨᱮ ᱢᱮᱱᱟᱜ ᱠᱚ᱾ ᱟᱹᱰᱤ ᱟᱭᱢᱟ ᱡᱤᱱᱤᱥ ᱟᱵᱚᱣᱟᱜ ᱡᱤᱭᱚᱱ ᱨᱮ ᱢᱮᱱᱟᱜᱼᱟ, ᱚᱱᱟ ᱫᱚ ᱥᱟᱹᱨᱤᱭᱟᱜ ᱫᱚ ᱵᱟᱝ ᱠᱟᱱᱟ, ᱚᱱᱟ ᱫᱚ ᱮᱲᱮᱭᱟᱜ ᱠᱟᱱᱟ, ᱚᱱᱟ ᱫᱚ ᱯᱷᱟᱹᱥᱤ ᱨᱮᱭᱟᱜ ᱡᱤᱱᱤᱥ ᱠᱟᱱᱟ, ᱚᱱᱟ ᱫᱚ ᱵᱟᱝ ᱴᱤᱠᱟᱹᱜ ᱡᱤᱱᱤᱥ ᱠᱟᱱᱟ᱾ ᱚᱱᱟ ᱞᱮᱠᱟ ᱪᱟᱞᱟᱜ ᱛᱮ ᱟᱵᱚᱣᱟᱜ ᱡᱤᱭᱚᱱ ᱨᱮ ᱫᱚ ᱢᱩᱥᱠᱤᱞᱟᱜ ᱦᱩᱭ ᱫᱟᱲᱮᱭᱟᱜᱼᱟ᱾ ᱟᱵᱚ ᱫᱚ ᱵᱷᱟᱜᱤ ᱡᱤᱭᱚᱱ ᱠᱷᱚᱱ ᱮ ᱟᱹᱭᱩᱨ ᱮᱸᱰᱟᱜ ᱫᱟᱲᱮᱭᱟᱵᱚᱱᱟ᱾ ᱟᱨ ᱱᱚᱝᱠᱟᱱᱟᱜ ᱥᱤᱠᱷᱱᱟᱹᱛ ᱫᱚ ᱪᱮᱫ ᱵᱚᱱ ᱢᱮᱛᱟᱜ ᱠᱟᱱᱟ? ᱱᱤᱡᱚᱨ ᱟᱨ ᱱᱟᱱᱫᱟᱱ᱾ ᱱᱟᱱᱫᱟᱱ ᱫᱚ ᱦᱤᱱᱫᱤ ᱛᱮᱫᱚ ᱠᱚ ᱢᱮᱱᱫᱟ ᱱᱤᱠᱟᱢᱢᱤ ᱥᱤᱠᱥᱟ, ᱟᱨ ᱤᱝᱞᱤᱥ ᱛᱮᱫᱚ ᱢᱤᱡᱟᱨᱮᱵᱚᱞ᱾ ᱢᱤᱡᱟᱨᱮᱵᱚᱞ ᱫᱚ ᱪᱮᱫ ᱞᱮᱠᱟ ᱠᱟᱱᱟ? ᱚᱠᱟᱴᱟᱜ ᱥᱤᱠᱷᱱᱟᱹᱛ ᱛᱮ ᱟᱵᱚᱣᱟᱜ ᱡᱤᱭᱚᱱ ᱨᱮ ᱟᱭᱢᱟ ᱨᱚᱠᱚᱢ ᱢᱩᱥᱠᱤᱞᱟᱜ ᱠᱚᱫᱚ ᱟᱵᱚ ᱦᱮᱡ ᱯᱟᱲᱟᱣ ᱫᱟᱲᱮᱭᱟᱵᱚᱱᱟ, ᱚᱱᱠᱟᱱᱟᱜ ᱥᱤᱠᱷᱱᱟᱹᱛ ᱨᱮᱭᱟᱜ ᱜᱩᱞᱟᱢ ᱨᱮ ᱢᱮᱱᱟᱜ ᱵᱚᱱ ᱠᱷᱟᱱ ᱟᱵᱚ ᱫᱚ ᱢᱩᱨᱦᱩᱫ ᱥᱮᱣᱟ ᱞᱮᱠᱟᱱ ᱦᱚᱲ ᱠᱟᱱᱟ ᱵᱚᱱ᱾ ᱟᱨ ᱟᱹᱛ ᱥᱤᱠᱷᱟᱹᱣᱱᱟ, ᱟᱹᱛ ᱥᱤᱠᱷᱟᱹᱣᱱᱟ ᱫᱚ ᱚᱠᱟ ᱠᱷᱚᱱ ᱵᱚᱱ ᱧᱟᱢ ᱮᱫᱟ? ᱡᱩᱫᱤ ᱦᱤᱱᱫᱩ ᱠᱟᱱ ᱠᱷᱟᱡ ᱩᱱᱤ ᱫᱚ ᱦᱤᱱᱫᱩ ᱫᱷᱚᱨᱚᱢ ᱠᱷᱚᱱᱮ ᱧᱟᱢ ᱟᱠᱟᱫᱟ, ᱡᱩᱫᱤ ᱩᱱᱤ ᱫᱚ ᱦᱚᱲ ᱠᱟᱱ ᱠᱷᱟᱱ, ᱢᱟᱨᱮ ᱦᱚᱨᱟ ᱨᱮ ᱢᱮᱱᱟᱭ ᱠᱷᱟᱱ ᱢᱟᱨᱮ ᱫᱷᱚᱨᱚᱢ ᱠᱷᱚᱱᱮ ᱧᱟᱢ ᱟᱠᱟᱫᱟ᱾ ᱟᱹᱛ ᱥᱤᱠᱷᱱᱟᱹᱛ, ᱚᱠᱟᱴᱟᱜ ᱟᱹᱜᱤᱞ ᱦᱟᱯᱲᱟᱢ ᱠᱚ ᱠᱷᱚᱱ ᱪᱟᱞᱟᱣ ᱦᱮᱡ ᱟᱠᱟᱱ ᱥᱤᱠᱷᱱᱟᱹᱛ ᱠᱚ ᱠᱟᱱ, ᱟᱨ ᱚᱱᱟ ᱥᱤᱠᱷᱱᱟᱹᱛ ᱨᱮ ᱟᱹᱰᱤ ᱟᱭᱢᱟ ᱥᱤᱠᱷᱱᱟᱹᱛ ᱫᱚ ᱮᱲᱮ ᱥᱤᱠᱷᱱᱟᱹᱛ ᱠᱟᱱᱟ᱾ ᱟᱹᱰᱤ ᱟᱭᱢᱟ ᱥᱤᱠᱷᱱᱟᱹᱛ ᱫᱚ ᱱᱤᱡᱚᱨ ᱟᱨ ᱱᱤᱠᱟᱢᱢᱤ ᱱᱟᱱᱫᱟᱱ ᱥᱤᱠᱷᱱᱟᱹᱛ ᱠᱟᱱᱟ᱾ ᱚᱠᱟᱴᱟᱜ ᱥᱤᱠᱷᱱᱟᱹᱛ ᱞᱮᱠᱟ ᱪᱟᱞᱟᱜ ᱛᱮ ᱟᱵᱚᱣᱟᱜ ᱥᱚᱢᱟᱡᱽ ᱨᱮ, ᱟᱵᱚᱣᱟᱜ ᱜᱷᱟᱨᱚᱸᱡᱽ ᱨᱮ, ᱟᱵᱚᱣᱟᱜ ᱟᱯᱱᱟᱨ ᱡᱤᱭᱚᱱ ᱨᱮ ᱡᱟᱦᱟᱱᱟᱜ ᱵᱷᱟᱜᱮᱭᱟᱜ, ᱡᱟᱦᱟᱱᱟᱜ ᱵᱷᱟᱹᱞᱟᱹᱭᱟᱜ ᱫᱚ ᱵᱟᱝ ᱦᱩᱭ ᱫᱟᱲᱮᱭᱟᱜᱼᱟ᱾ ᱢᱤᱫᱴᱮᱱ ᱢᱩᱨᱦᱩᱫ ᱥᱮᱣᱟ ᱦᱚᱲ ᱫᱚ ᱚᱱᱟ ᱟᱹᱫᱷᱤᱱ ᱨᱮ ᱢᱮᱱᱟᱭᱟ᱾ ᱢᱮᱱᱠᱷᱟᱱ ᱱᱚᱰᱮ ᱵᱚᱱ ᱧᱮᱞᱮᱫ ᱠᱚ ᱠᱟᱱᱟ, ᱛᱤᱱᱨᱮ ᱛᱷᱮᱥᱟᱞᱳᱱᱤᱠᱤ ᱢᱟᱱᱰᱤ ᱨᱮᱱ ᱦᱚᱲ ᱫᱚ ᱢᱩᱨᱩᱫ ᱥᱮᱣᱟ ᱨᱮᱠᱚ ᱛᱟᱦᱮᱸ ᱠᱟᱱᱟ, ᱩᱱᱠᱩ ᱫᱚ ᱚᱱᱟ ᱠᱷᱚᱱ ᱠᱚ ᱟᱹᱪᱩᱨ ᱮᱱᱟ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ ᱡᱮ ᱟᱹᱫ ᱨᱮᱭᱟᱜ ᱥᱤᱠᱷᱟᱹᱣᱱᱟ ᱠᱷᱚᱱ ᱩᱱᱠᱩ ᱫᱚᱠᱚ ᱟᱹᱪᱩᱨ ᱮᱱᱟ, ᱩᱱᱠᱩ ᱫᱚ ᱱᱤᱡᱚᱨ ᱥᱤᱠᱷᱱᱟᱹᱛ ᱠᱷᱚᱱ ᱠᱚ ᱟᱹᱪᱩᱨ ᱮᱱᱟ, ᱩᱱᱠᱩ ᱫᱚ ᱱᱤᱠᱟᱢᱢᱤ ᱥᱤᱠᱥᱟ, ᱢᱤᱡᱟᱨᱮᱵᱚᱞ ᱚᱠᱟᱴᱟᱜ ᱴᱤᱪᱤᱝ ᱛᱟᱦᱮᱸ ᱠᱟᱱᱟ, ᱚᱱᱟ ᱠᱷᱚᱱ ᱩᱱᱠᱩ ᱫᱚᱠᱚ ᱟᱹᱪᱩᱨ ᱮᱱᱟ, ᱩᱱᱠᱩ ᱫᱚ ᱮᱲᱮ ᱥᱤᱠᱷᱱᱟᱹᱛ ᱠᱷᱚᱱ ᱠᱚ ᱟᱹᱪᱩᱨ ᱮᱱᱟ, ᱩᱱᱠᱩ ᱫᱚ ᱤᱥᱥᱚᱨ ᱚᱠᱚᱭ ᱵᱟᱠᱚ ᱵᱟᱰᱟᱭ ᱠᱟᱫᱮ ᱛᱟᱦᱮᱸ ᱠᱟᱱ, ᱤᱥᱥᱚᱨ ᱵᱮᱵᱟᱰᱟᱭ ᱠᱷᱚᱱ ᱩᱱᱠᱩ ᱫᱚᱠᱚ ᱟᱹᱪᱩᱨ ᱮᱱᱟ ᱟᱨ ᱥᱟᱹᱨᱤ ᱤᱥᱥᱚᱨ ᱠᱚ ᱩᱨᱩᱢ ᱠᱮᱫᱮᱭᱟ, ᱩᱱᱠᱩ ᱫᱚᱠᱚ ᱵᱟᱰᱟᱭ ᱠᱮᱫᱮᱭᱟ ᱟᱨ ᱚᱱᱟ ᱞᱮᱠᱟ ᱩᱱᱠᱩ ᱫᱚ ᱪᱟᱞᱟᱜ ᱠᱚ ᱮᱦᱚᱵ ᱮᱱᱟ᱾ ᱱᱚᱜᱼᱚ ᱱᱚᱣᱟ ᱢᱤᱫᱴᱮᱱ ᱟᱹᱰᱤ ᱢᱚᱡᱽ ᱠᱣᱟᱞᱤᱴᱤ ᱛᱟᱦᱮᱸ ᱠᱟᱱᱟ ᱱᱩᱠᱩ ᱛᱷᱮᱥᱟᱞᱳᱱᱤᱠᱤ ᱨᱮᱱ ᱦᱚᱲ ᱠᱚ ᱞᱟᱹᱭᱟ᱾ ᱟᱵᱚᱣᱟᱜ ᱡᱤᱭᱚᱱ ᱨᱮᱦᱚᱸ ᱡᱮᱢᱚᱱ ᱱᱚᱝᱠᱟᱱᱟᱜ ᱡᱤᱱᱤᱥ ᱦᱩᱭᱩᱜ ᱢᱟ, ᱡᱮᱢᱚᱱ ᱟᱵᱚᱣᱟᱜ ᱡᱤᱭᱚᱱ ᱨᱮ ᱛᱤᱱᱟᱹᱜ ᱢᱩᱨᱦᱩᱫ ᱠᱚ ᱢᱮᱱᱟᱜᱼᱟ, ᱟᱵᱚ ᱵᱚᱱ ᱵᱟᱰᱟᱭᱟ ᱟᱹᱰᱤ ᱢᱚᱡᱽ ᱡᱤᱱᱤᱥ᱾ ᱡᱩᱫᱤ ᱫᱷᱟᱹᱨᱛᱤ ᱨᱮᱵᱚᱱ ᱧᱮᱞ ᱞᱮᱠᱷᱟᱱ ᱢᱩᱨᱦᱩᱫ ᱫᱚ ᱪᱮᱫ ᱠᱚ ᱦᱩᱭ ᱫᱟᱲᱮᱭᱟᱜᱼᱟ? ᱢᱩᱨᱦᱩᱫ ᱠᱚ ᱫᱚ ᱦᱩᱭ ᱫᱟᱲᱮᱭᱟᱜᱼᱟ ᱥᱮ material lifestyle, life of pleasure. Life of pleasure ᱫᱚ ᱪᱮᱫ ᱠᱟᱱᱟ? ᱟᱢ ᱫᱚ ᱡᱟᱦᱟᱸ ᱞᱮᱠᱟ ᱛᱮᱜᱮ ᱟᱢ ᱫᱚ ᱨᱟᱹᱥᱠᱟᱹ ᱡᱟᱹᱨᱩᱲ ᱟᱢᱟ᱾ ᱟᱨ ᱚᱱᱟ ᱨᱟᱹᱥᱠᱟᱹ ᱫᱚ ᱵᱟ ᱫᱚ ᱠᱟᱹᱭ ᱨᱮᱭᱟᱜ ᱨᱟᱹᱥᱠᱟᱹ ᱠᱟᱱ, ᱵᱟ ᱫᱚ ᱵᱟᱹᱲᱤᱡᱟᱜ ᱨᱮᱭᱟᱜ ᱨᱟᱹᱥᱠᱟᱹ ᱠᱟᱱ, ᱵᱟᱝ ᱫᱚ ᱮᱴᱟᱜ ᱦᱚᱲ ᱵᱟᱹᱲᱤᱡ ᱠᱚᱨᱮ ᱟᱢ ᱫᱚ ᱨᱟᱹᱥᱠᱟᱹᱢ ᱟᱴᱠᱟᱨᱮᱫ ᱠᱟᱱ, ᱚᱱᱟ ᱨᱟᱹᱥᱠᱟᱹ ᱟᱢ ᱫᱚ ᱡᱟᱹᱨᱩᱲ ᱟᱢᱟ᱾ ᱢᱮᱴᱮᱨᱤᱭᱟᱞ ᱞᱟᱭᱤᱯᱷᱥᱴᱟᱭᱤᱞ ᱫᱚ ᱪᱮᱫ ᱠᱟᱱᱟ? ᱢᱮᱱᱟᱠᱚ, "बाप बड़ा ना मैया, सबसे बड़ा रुपया।" ᱡᱟᱦᱟᱸ ᱞᱮᱠᱟ ᱛᱮᱜᱮ ᱩᱱᱤ ᱫᱚ ᱫᱷᱚᱱ ᱫᱩᱨᱤᱵᱽ ᱡᱟᱹᱨᱩᱲᱟᱭᱟ ᱟᱨ ᱩᱱᱤ ᱫᱷᱚᱱ ᱫᱩᱨᱤᱵᱽ ᱞᱮᱠᱟ ᱛᱮᱜᱮ ᱩᱱᱤ ᱫᱚ ᱨᱟᱹᱥᱠᱟᱹ ᱮ ᱛᱟᱦᱮᱱᱟ᱾ ᱢᱮᱱᱠᱷᱟᱱ ᱵᱚᱱ ᱵᱟᱰᱟᱭᱟ, ᱛᱮᱦᱮᱧ ᱢᱤᱫᱴᱮᱱ ᱠᱩᱲᱤᱭᱟᱜ ᱤᱱᱴᱟᱨᱵᱷᱤᱭᱩ ᱤᱧ ᱧᱮᱞ ᱠᱮᱫᱟ, ᱟᱨ ᱩᱱᱤ ᱫᱚ ᱵᱤᱲᱞᱟ ᱜᱷᱟᱨᱚᱸᱡᱽ ᱨᱮ ᱢᱤᱫᱴᱮᱱ ᱠᱩᱲᱤ ᱮ ᱛᱟᱦᱮᱸ ᱠᱟᱱᱟ᱾ ᱩᱱᱤᱭᱟᱜ ᱤᱱᱴᱟᱨᱵᱷᱤᱭᱩ ᱞᱟᱞᱟᱱ ᱴᱚᱯ ᱨᱮ ᱢᱤᱫᱴᱮᱱ ᱯᱚᱛᱨᱤᱠᱟ ᱨᱮ ᱦᱟᱛᱟᱣᱮᱫ ᱠᱟᱱ ᱛᱟᱦᱮᱸ ᱠᱟᱱᱟ᱾ ᱵᱤᱲᱞᱟ ᱨᱮᱱ ᱜᱷᱟᱨᱚᱸᱡᱽ ᱨᱮ ᱢᱤᱫᱴᱮᱱ ᱠᱩᱲᱤ ᱛᱟᱦᱮᱸ ᱠᱟᱱᱟ, ᱩᱱᱤᱭᱟᱜ ᱧᱩᱛᱩᱢ ᱫᱚ ᱟᱱᱟᱱᱤᱭᱟ ᱛᱟᱦᱮᱸ ᱠᱟᱱᱟ᱾ ᱟᱫᱚ ᱵᱤᱲᱞᱟ ᱵᱚᱱ ᱵᱟᱰᱟᱭ ᱜᱮᱭᱟ, ᱦᱤᱱᱫᱩᱥᱛᱟᱱ ᱨᱮᱱ ᱦᱚᱲ ᱠᱚ ᱵᱤᱲᱞᱟ, ᱴᱟᱴᱟ ᱵᱤᱲᱞᱟ, ᱩᱱᱠᱩ ᱜᱷᱟᱨᱚᱸᱡᱽ ᱨᱮᱱ ᱦᱚᱲ ᱚᱠᱚᱭ ᱵᱟᱵᱚᱱ ᱵᱟᱰᱟᱭ ᱟᱠᱟᱫ ᱠᱚᱣᱟ᱾ ᱚᱱᱟ ᱤᱱᱴᱟᱨᱵᱷᱤᱭᱩ ᱨᱮ ᱢᱤᱫᱴᱮᱱ ᱩᱱᱤ ᱢᱮᱱᱮᱫ ᱠᱟᱱ ᱛᱟᱦᱮᱸ ᱠᱟᱱᱟ ᱡᱮ ᱡᱚᱛᱚ ᱚᱠᱛᱮ ᱨᱮ ᱯᱚᱭᱥᱟ ᱫᱚ ᱵᱟᱭ ᱜᱚᱲᱚ ᱫᱟᱲᱮᱭᱟᱵᱚᱱᱟ᱾ ᱟᱨ ᱠᱷᱟᱥ ᱠᱟᱛᱮ ᱩᱱᱤ ᱫᱚ ᱛᱤᱨᱮ ᱯᱷᱳᱱ ᱨᱮ ᱩᱱᱤ ᱫᱚᱭ ᱯᱟᱲᱦᱟᱜ ᱠᱟᱱ ᱛᱟᱦᱮᱸ ᱠᱟᱱᱟ, ᱟᱹᱰᱤ ᱢᱟ ᱩᱱᱤ ᱫᱚ ᱢᱮᱱᱴᱟᱞ ᱯᱮᱭᱤᱱ, ᱩᱱᱤ ᱫᱚ ᱟᱹᱰᱤ ᱟᱭᱢᱟ ᱨᱚᱠᱚᱢ ᱦᱩᱫᱤᱥ ᱵᱩᱸᱫᱤᱥ ᱥᱮ ᱨᱮᱭᱟᱜ ᱢᱤᱫᱴᱮᱱ ᱵᱷᱟᱵᱽᱱᱟ ᱨᱮ ᱮ ᱛᱟᱦᱮᱸ ᱠᱟᱱᱟ᱾ ᱟᱨ ᱚᱱᱠᱟᱱ ᱚᱠᱛᱮ ᱨᱮ ᱟᱢ ᱨᱮᱱ ᱦᱚᱲ ᱠᱚ ᱜᱚᱲᱚ ᱫᱟᱲᱮᱭᱟᱢᱟ, ᱯᱚᱭᱥᱟ ᱴᱟᱠᱟ ᱫᱚ ᱟᱢ ᱫᱚ ᱵᱟᱭ ᱜᱚᱲᱚ ᱫᱟᱲᱮᱭᱟᱢᱟ᱾ ᱢᱮᱱᱠᱷᱟᱱ ᱚᱠᱚᱭ ᱢᱮᱴᱮᱨᱤᱭᱟᱞᱤᱥᱴᱤᱠ ᱠᱟᱱᱟᱭ, ᱚᱠᱚᱭ ᱢᱮᱴᱮᱨᱤᱭᱟᱞ ᱞᱟᱭᱤᱯᱷᱥᱴᱟᱭᱤᱞ ᱮ ᱵᱤᱛᱟᱹᱣᱮᱫ ᱠᱟᱱᱟ, ᱩᱱᱤ ᱦᱚᱲ ᱫᱚ ᱚᱱᱟ ᱠᱚ ᱡᱤᱱᱤᱥ ᱫᱚ ᱵᱟᱭ ᱦᱟᱛᱟᱣᱟ᱾ ᱟᱫᱚ ᱞᱟᱹᱭ ᱵᱚᱱ ᱥᱟᱱᱟᱭᱮᱫ ᱠᱟᱱᱟ ᱡᱮ ᱫᱷᱟᱹᱨᱛᱤ ᱨᱮ ᱡᱚᱛᱚ ᱡᱚᱛᱚ ᱚᱠᱟᱴᱟᱜ ᱵᱚᱱ ᱧᱮᱞᱮᱫ ᱠᱟᱱ, ᱚᱱᱟ ᱧᱮᱞᱟᱜ ᱡᱤᱱᱤᱥ ᱛᱮ ᱢᱤᱫᱴᱮᱱ ᱦᱚᱲ ᱫᱚ ᱛᱤᱥ ᱛᱮᱜᱮ ᱢᱤᱫᱴᱮᱱ ᱢᱚᱡᱽ ᱡᱤᱭᱚᱱ ᱫᱚ ᱵᱟᱭ ᱧᱟᱢ ᱫᱟᱲᱮᱭᱟᱜᱼᱟ᱾ ᱮᱠᱮᱱ ᱢᱚᱡᱽ ᱡᱤᱭᱚᱱ ᱫᱚ ᱮᱠᱮᱱ ᱤᱥᱥᱚᱨ ᱥᱮᱫ ᱠᱷᱚᱱ ᱜᱮ ᱵᱚᱱ ᱧᱟᱢ ᱫᱟᱲᱮᱭᱟᱜᱼᱟ᱾ ᱟᱨ ᱚᱱᱟ ᱤᱭᱟᱹᱛᱮ ᱟᱹᱰᱤ ᱡᱟᱹᱨᱩᱲ ᱜᱮᱭᱟ ᱡᱮ ᱟᱵᱚ ᱛᱤᱱᱨᱮ ᱤᱥᱥᱚᱨ ᱵᱟᱵᱚᱱ ᱯᱟᱸᱡᱟᱭᱮᱫᱮ ᱠᱟᱱᱟ, ᱡᱮᱢᱚᱱ ᱱᱚᱣᱟ ᱱᱚᱝᱠᱟᱱᱟᱜ ᱢᱩᱨᱩᱫ ᱠᱚ ᱠᱷᱚᱱ ᱡᱮᱢᱚᱱ ᱟᱵᱚ ᱫᱚ ᱤᱥᱥᱚᱨ ᱥᱮᱱ ᱵᱚᱱ ᱟᱹᱪᱩᱨᱟ, ᱟᱵᱚᱣᱟᱜ ᱰᱮᱭᱞᱤ ᱞᱟᱭᱤᱯᱷ ᱨᱮ ᱟᱹᱪᱩᱨ ᱨᱩᱣᱟᱹᱲ ᱨᱮᱭᱟᱜ ᱡᱟᱹᱨᱩᱲ ᱫᱚ ᱢᱮᱱᱟᱜ ᱛᱟᱵᱚᱱᱟ᱾ ᱮᱱᱛᱮ ᱡᱟᱣᱜᱮ ᱟᱵᱚᱣᱟᱜ ᱡᱤᱭᱚᱱ ᱨᱮ ᱟᱵᱚ ᱫᱚ ᱛᱤᱨᱮ ᱟᱹᱰᱤ ᱟᱭᱢᱟ ᱡᱤᱱᱤᱥ ᱵᱚᱱ ᱪᱤᱠᱟᱭᱮᱫ ᱠᱟᱱᱟ, ᱟᱹᱰᱤ ᱟᱭᱢᱟ ᱦᱚᱲ ᱥᱚᱸᱜᱮ ᱵᱚᱱ ᱧᱟᱯᱟᱢᱚᱜ ᱠᱟᱱᱟ, ᱟᱹᱰᱤ ᱟᱭᱢᱟ ᱦᱚᱲ ᱵᱚᱱ ᱠᱟᱛᱷᱟ ᱵᱚᱱ ᱟᱸᱡᱚᱢᱮᱫ ᱠᱟᱱᱟ, ᱚᱱᱟᱛᱮ ᱟᱵᱚᱣᱟᱜ ᱡᱤᱭᱚᱱ ᱫᱚ ᱯᱨᱚᱵᱷᱟᱵᱤᱛᱚᱜ ᱠᱟᱱᱟ᱾ ᱚᱱᱟᱛᱮ ᱛᱤᱱᱨᱮ ᱟᱵᱚ ᱫᱚ ᱵᱚᱱ ᱜᱤᱛᱤᱡᱼᱟ, ᱜᱤᱛᱤᱡ ᱞᱟᱦᱟᱨᱮ ᱟᱵᱚᱣᱟᱜ ᱡᱤᱭᱚᱱ ᱵᱚᱱ ᱪᱮᱠ ᱢᱟ ᱡᱮ ᱪᱮᱫ ᱠᱚ ᱠᱟᱨᱚᱱ ᱛᱮ ᱟᱵᱚᱣᱟᱜ ᱡᱤᱭᱚᱱ ᱨᱮ ᱵᱟᱹᱲᱤᱡ ᱯᱨᱚᱵᱷᱟᱣ ᱫᱚ ᱦᱩᱭ ᱠᱟᱱᱟ, ᱢᱤᱫᱴᱮᱱ ᱢᱩᱨᱦᱩᱫ ᱫᱚ ᱮ ᱵᱚᱞᱚ ᱠᱟᱱᱟ, ᱡᱮᱢᱚᱱ ᱚᱱᱟ ᱠᱷᱚᱱ ᱵᱚᱱ ᱟᱹᱪᱩᱨ ᱨᱩᱣᱟᱹᱲᱚᱜ ᱟᱨ ᱤᱥᱥᱚᱨ ᱵᱟ ᱥᱟᱨᱦᱟᱣ ᱛᱩᱞᱩᱡ ᱜᱮᱵᱚᱱ ᱜᱤᱛᱤᱡ ᱢᱟ᱾ ᱟᱨ ᱡᱟᱣ ᱦᱤᱞᱳᱜ ᱵᱚᱱ ᱱᱚᱝᱠᱟᱭᱟ, ᱛᱮ ᱢᱤᱫᱴᱮᱱ ᱟᱹᱰᱤ ᱢᱚᱡᱽ ᱢᱤᱫᱴᱮᱱ ᱱᱟᱢᱩᱱᱟ ᱠᱷᱨᱤᱥᱴᱟᱱ ᱡᱤᱭᱚᱱ ᱟᱵᱚ ᱫᱚᱵᱚᱱ ᱠᱷᱮᱢᱟᱣ ᱫᱟᱲᱮᱭᱟᱜᱼᱟ᱾ ᱟᱨ ᱢᱩᱪᱟᱹᱫᱟᱜ ᱞᱟᱹᱭ ᱵᱚᱱ ᱥᱟᱱᱟᱭᱮᱫᱤᱧ ᱠᱟᱱᱟ, ᱟᱨ ᱚᱱᱟ ᱫᱚ ᱪᱮᱫ ᱠᱟᱱᱟ? ᱢᱤᱫᱴᱮᱱ ᱱᱟᱢᱩᱱᱟ ᱠᱷᱨᱤᱥᱴᱟᱱ ᱡᱤᱭᱚᱱ ᱨᱮᱭᱟᱜ ᱠᱣᱟᱞᱤᱴᱤ ᱫᱚ ᱱᱚᱣᱟ ᱠᱟᱱ ᱜᱮᱭᱟ ᱡᱮ ᱟᱵᱚ ᱚᱠᱟᱴᱟᱜ ᱥᱚᱥᱛᱚᱨ ᱠᱟᱛᱷᱟ ᱵᱚᱱ ᱩᱨᱩᱢ ᱟᱠᱟᱫ, ᱚᱱᱟ ᱡᱮᱢᱚᱱ ᱟᱰᱮ ᱯᱟᱥᱮ ᱨᱮᱱ ᱦᱚᱲ ᱵᱚᱱ ᱞᱟᱹᱭ ᱡᱟᱹᱦᱤᱨ ᱟᱠᱚ᱾ ᱯᱟᱹᱦᱤᱞ ᱛᱮᱥᱟᱞᱳᱱᱤᱠᱤ ᱚᱱᱟ ᱯᱟᱹᱦᱤᱞᱟ ᱦᱟᱹᱴᱤᱧ, ᱚᱸᱰᱮ ᱵᱚᱱ ᱧᱮᱞ ᱞᱮᱠᱷᱟᱱ ᱚᱠᱚᱭ ᱠᱚ ᱯᱟᱹᱛᱭᱟᱹᱣ ᱮᱱᱟ ᱛᱮᱥᱟᱞᱳᱱᱤᱠᱤ ᱨᱮᱱ ᱦᱚᱲ ᱠᱚ, ᱩᱱᱠᱩ ᱫᱚ ᱯᱨᱚᱵᱷᱩ ᱨᱮᱭᱟᱜ ᱠᱟᱛᱷᱟ ᱠᱚ ᱨᱟᱣᱟᱣ ᱩᱰᱩᱠ ᱠᱮᱫᱟ ᱟᱠᱚ ᱴᱷᱮᱱ ᱠᱷᱚᱱ᱾ ᱨᱟᱣᱟᱣ ᱩᱰᱩᱠ ᱫᱚ ᱢᱚᱛᱞᱚᱵ ᱠᱤ ᱪᱮᱫ ᱠᱟᱱᱟ? ᱩᱱᱠᱩ ᱫᱚ ᱟᱠᱚ ᱟᱰᱮᱯᱟᱥᱮ ᱨᱮᱱ ᱦᱚᱲ ᱠᱚ ᱴᱷᱮᱱ ᱚᱱᱟ ᱠᱟᱛᱷᱟ ᱠᱚ ᱥᱮᱴᱮᱨ ᱠᱮᱫᱟ᱾ ᱢᱟᱠᱮᱫᱳᱱᱤᱭᱟ ᱟᱨ ᱟᱠᱟᱭᱟ ᱚᱱᱟ ᱟᱰᱮᱯᱟᱥᱮ ᱨᱮᱱ ᱢᱤᱫᱴᱮᱱ ᱡᱟᱭᱜᱟ ᱛᱟᱦᱮᱸ ᱠᱟᱱᱟ᱾ ᱟᱹᱰᱤ ᱟᱭᱢᱟ ᱫᱷᱟᱣ ᱱᱚᱣᱟ ᱵᱚᱱ ᱦᱩᱫᱤᱥᱟ ᱯᱟᱥᱮᱡ, ᱛᱤᱱᱨᱮ ᱤᱧ ᱫᱚ ᱟᱹᱰᱤ ᱢᱚᱡᱽ ᱛᱮ, ᱛᱤᱨᱮ ᱤᱧ ᱫᱚ ᱟᱹᱰᱤ ᱵᱷᱟᱹᱜᱤ ᱛᱮ ᱥᱚᱥᱛᱚᱨ ᱨᱮᱭᱟᱜ ᱠᱟᱛᱷᱟ ᱤᱧ ᱵᱟᱰᱟᱭᱟ, ᱢᱚᱡᱽ ᱛᱮ ᱤᱧ ᱫᱚ ᱴᱨᱮᱱᱤᱝ ᱤᱧ ᱧᱟᱢᱟ, ᱛᱚᱵᱮ ᱟᱹᱱᱤᱡ ᱜᱮ ᱤᱧ ᱫᱚ ᱥᱚᱥᱛᱚᱨ ᱨᱮᱭᱟᱜ ᱠᱟᱛᱷᱟ ᱤᱧ ᱞᱟᱹᱭ ᱫᱟᱲᱮᱭᱟᱜᱼᱟ᱾ ᱤᱧᱟᱹᱜ ᱟᱴᱠᱟᱨ ᱞᱮᱠᱟᱛᱮ ᱱᱚᱣᱟ ᱞᱟᱹᱭ ᱯᱮ ᱥᱟᱱᱟᱭᱮᱫᱤᱧ ᱠᱟᱱᱟ, ᱯᱟᱥᱮᱡ ᱚᱱᱠᱟ ᱫᱚ ᱵᱟᱝ ᱠᱟᱱᱟ᱾ ᱮᱱᱛᱮᱫ ᱤᱧ ᱫᱚ ᱛᱤᱨᱮᱱ ᱥᱮᱯᱴᱮᱢᱵᱚᱨ 1987 ᱨᱮ ᱛᱤᱨᱮ ᱯᱨᱚᱵᱷᱩ ᱡᱤᱥᱩ ᱢᱟᱥᱤ ᱵᱟᱵᱟᱧᱪᱟᱣᱤᱡ ᱢᱮᱱ ᱠᱟᱛᱮ ᱤᱧ ᱵᱟᱰᱟᱭ ᱠᱮᱫᱮᱭᱟ, ᱤᱧ ᱫᱚ ᱥᱚᱥᱛᱚᱨ ᱨᱮᱭᱟᱜ ᱠᱟᱛᱷᱟ ᱟᱹᱰᱤ ᱠᱚᱢ ᱤᱧ ᱵᱟᱰᱟᱭ ᱠᱟᱱ ᱛᱟᱦᱮᱸ ᱠᱟᱱᱟ᱾ ᱢᱮᱱᱠᱷᱟᱱ ᱤᱧ ᱞᱟᱹᱭ ᱯᱮ ᱥᱟᱱᱟᱭᱮᱫᱤᱧ ᱠᱟᱱᱟ ᱡᱮ ᱚᱠᱟᱴᱟᱜ ᱥᱚᱥᱛᱚᱨ ᱨᱮᱭᱟᱜ ᱠᱟᱛᱷᱟ ᱤᱧ ᱵᱟᱰᱟᱭ ᱠᱮᱫ, ᱚᱠᱟᱴᱟᱜ ᱯᱨᱚᱵᱷᱩ ᱡᱤᱥᱩ ᱢᱟᱹᱥᱤ ᱦᱚᱛᱮᱛᱮ ᱤᱧ ᱟᱴᱠᱟᱨ ᱠᱮᱫ, ᱢᱤᱫᱴᱮᱱ ᱡᱤᱭᱚᱱ ᱵᱚᱫᱚᱞ ᱟᱠᱟᱱ ᱨᱮᱭᱟᱜ ᱟᱴᱠᱟᱨ᱾ ᱱᱚᱣᱟ ᱟᱴᱠᱟᱨᱟᱜ ᱫᱚ ᱤᱧ ᱫᱚ ᱤᱧ ᱵᱚᱭᱦᱟ ᱠᱚ ᱟᱨ ᱤᱧ ᱨᱮᱱ ᱜᱟᱛᱮ ᱠᱚ, ᱤᱧ ᱨᱮᱱ ᱜᱷᱟᱨᱚᱸᱡᱽ ᱨᱮᱱ ᱦᱚᱲ ᱠᱚ, ᱩᱱᱠᱩ ᱤᱧ ᱞᱟᱹᱭᱟᱫ ᱠᱚᱣᱟ᱾ ᱟᱨ ᱚᱱᱟ ᱨᱮᱭᱟᱜ ᱱᱟᱛᱤᱡᱟ ᱠᱟᱱ ᱜᱮᱭᱟ ᱡᱮ ᱛᱮᱦᱮᱧ ᱤᱧ ᱨᱮᱱ ᱜᱟᱛᱮ ᱥᱩᱥᱤᱞ, ᱛᱮᱦᱮᱧ ᱯᱨᱚᱵᱷᱩ ᱡᱤᱥᱩ ᱢᱟᱹᱥᱤ ᱮ ᱵᱟᱰᱟᱭ ᱠᱮᱫᱮᱭᱟ᱾ ᱛᱤᱨᱮ ᱥᱩᱥᱤᱞ ᱥᱚᱸᱜᱮ ᱤᱧᱟᱹᱜ ᱜᱩᱦᱟ ᱤᱧ ᱞᱟᱹᱭ ᱠᱮᱫᱟ, ᱩᱱ ᱡᱚᱠᱷᱮᱡ ᱟᱹᱰᱤ ᱢᱤᱫᱴᱮᱱ ᱢᱮᱪᱩᱣᱟᱨ ᱠᱨᱤᱥᱪᱤᱭᱟᱱ ᱫᱚ ᱵᱟᱹᱧ ᱛᱟᱦᱮᱸ ᱠᱟᱱᱟ᱾ ᱥᱚᱥᱛᱚᱨ ᱨᱮ ᱟᱹᱰᱤ ᱟᱭᱢᱟ ᱵᱟᱰᱟᱭ ᱦᱚᱲ ᱫᱚ ᱵᱟᱹᱧ ᱛᱟᱦᱮᱸ ᱠᱟᱱᱟ, ᱠᱚᱞᱮᱡᱽ ᱥᱴᱩᱰᱮᱱᱴ ᱤᱧ ᱛᱟᱦᱮᱸ ᱠᱟᱱᱟ᱾ ᱱᱟᱣᱟ ᱱᱟᱣᱟ 87 ᱨᱮ ᱤᱧ ᱫᱚ ᱯᱨᱚᱵᱷᱩ ᱡᱤᱥᱩ ᱢᱟᱹᱥᱤᱧ ᱜᱚᱡ ᱠᱟᱫᱮ ᱛᱟᱦᱮᱸ ᱠᱟᱱᱟ, ᱥᱮᱯᱴᱮᱢᱵᱚᱨ ᱢᱟᱹᱦᱱᱟᱹ ᱟᱰᱮ ᱯᱟᱥᱮ᱾ ᱟᱨ ᱤᱧ ᱫᱚ 88 ᱨᱮ ᱯᱨᱚᱵᱷᱩ ᱡᱤᱥᱩ ᱢᱟᱹᱥᱤ ᱵᱟᱵᱚᱫ ᱛᱮ ᱥᱩᱥᱤᱞᱤᱧ ᱞᱟᱹᱭ ᱟᱫᱮᱭᱟ᱾ ᱟᱨ ᱛᱮᱦᱮᱧ ᱟᱯᱮ ᱠᱚ ᱛᱟᱞᱟᱨᱮ ᱥᱩᱥᱤᱞ ᱢᱮᱱᱟᱭᱟ᱾ ᱯᱟᱛᱨᱟᱥ, ᱩᱱ ᱚᱠᱛᱮ ᱨᱮᱜᱮ ᱯᱨᱚᱵᱷᱩ ᱡᱤᱥᱩ ᱢᱟᱹᱥᱤᱭᱟᱜ ᱠᱟᱛᱷᱟ ᱤᱧ ᱞᱟᱹᱭ ᱟᱫᱮᱭᱟ᱾ ᱤᱧ ᱵᱚᱭᱦᱟ ᱡᱳᱥᱮᱯ, ᱚᱠᱚᱭ ᱛᱮᱦᱮᱧ ᱮ ᱵᱤᱥᱚᱯ ᱠᱟᱱ, ᱩᱱᱤ ᱯᱨᱚᱵᱷᱩ ᱡᱤᱥᱩ ᱢᱟᱹᱥᱤᱭᱟᱜ ᱠᱟᱛᱷᱟ ᱤᱧ ᱞᱟᱹᱭ ᱟᱫᱮᱭᱟ᱾ ᱟᱨ ᱟᱹᱰᱤ ᱟᱭᱢᱟ ᱦᱚᱲ ᱢᱮᱱᱟᱜ ᱠᱚᱣᱟ, ᱚᱠᱚᱭ ᱤᱧ ᱫᱤᱥᱟᱹᱭᱮᱫᱟ, ᱩᱱ ᱚᱠᱛᱮ ᱨᱮ ᱯᱨᱚᱵᱷᱩ ᱡᱤᱥᱩ ᱢᱟᱹᱥᱤᱭᱟᱜ ᱠᱟᱛᱷᱟ ᱤᱧ ᱞᱟᱹᱭᱟᱫ ᱠᱚ, ᱤᱧᱟᱹᱜ ᱵᱟᱧᱪᱟᱣ ᱨᱮᱭᱟᱜ ᱟᱴᱠᱟᱨ ᱵᱟᱵᱚᱫ ᱛᱮ ᱩᱱᱠᱩ ᱤᱧ ᱞᱟᱹᱭᱟᱫ ᱠᱚ, ᱩᱱᱠᱩ ᱛᱮᱦᱮᱧ ᱯᱨᱚᱵᱷᱩ ᱡᱤᱥᱩ ᱢᱟᱹᱥᱤ ᱠᱚ ᱯᱟᱸᱡᱟᱣ ᱠᱟᱫᱮᱭᱟ ᱟᱨ ᱤᱥᱚᱨ ᱵᱟᱵᱟ ᱫᱚ ᱛᱮᱦᱮᱧ ᱩᱱᱠᱩ ᱮ ᱞᱟᱲᱪᱟᱲ ᱟᱠᱟᱫ ᱠᱚᱣᱟ᱾ ᱟᱫᱚ ᱚᱱᱟ ᱤᱭᱟᱹᱛᱮ ᱱᱚᱣᱟ ᱜᱮ ᱞᱟᱹᱭ ᱯᱮ ᱥᱟᱱᱟᱭᱮᱫᱤᱧ ᱠᱟᱱᱟ ᱡᱮ ᱢᱤᱫᱴᱮᱱ ᱵᱷᱟᱜᱤ ᱥᱚᱢᱵᱟᱫ ᱥᱮ ᱜᱩᱦᱟ ᱞᱟᱹᱭ ᱞᱟᱹᱜᱤᱫ ᱢᱤᱫᱴᱮᱱ ᱟᱹᱰᱤ ᱢᱟᱨᱮ ᱵᱤᱥᱣᱟᱹᱥᱤ ᱦᱩᱭᱩᱜ ᱨᱮᱭᱟᱜ ᱡᱟᱹᱨᱩᱲ ᱫᱚ ᱵᱟᱹᱱᱩᱜᱼᱟ᱾ ᱟᱹᱰᱤ ᱟᱭᱢᱟ ᱥᱚᱥᱛᱚᱨ ᱨᱮᱭᱟᱜ ᱠᱟᱛᱷᱟ ᱟᱢᱮᱢ ᱵᱟᱰᱟᱭ ᱠᱟᱫ, ᱚᱱᱟ ᱨᱮᱭᱟᱜ ᱟᱹᱰᱤ ᱡᱟᱹᱨᱩᱲ ᱫᱚ ᱵᱟᱹᱱᱩᱜᱼᱟ᱾ ᱡᱟᱹᱨᱩᱲ ᱫᱚ ᱱᱚᱣᱟ ᱜᱮ ᱢᱮᱱᱟᱜᱼᱟ ᱡᱮ ᱥᱟᱹᱨᱤᱜᱮ ᱪᱮᱫ ᱟᱢᱟᱜ ᱡᱤᱭᱚᱱ ᱨᱮ ᱚᱱᱟ ᱥᱚᱥᱛᱚᱨ ᱨᱮᱭᱟᱜ ᱠᱟᱛᱷᱟ ᱮᱢ ᱟᱴᱠᱟᱨ ᱩᱨᱩᱢ ᱟᱠᱟᱫᱟ, ᱚᱱᱟ ᱥᱚᱥᱛᱚᱨ ᱨᱮᱭᱟᱜ ᱠᱟᱛᱷᱟ ᱟᱢᱟᱜ ᱡᱤᱭᱚᱱ ᱨᱮ ᱮ ᱠᱟᱹᱢᱤ ᱠᱟᱫᱟ, ᱟᱨ ᱚᱱᱟ ᱠᱟᱹᱢᱤ ᱪᱮᱫ ᱞᱮᱠᱟᱢ ᱟᱴᱠᱟᱨ ᱟᱠᱟᱫᱟ, ᱪᱮᱫ ᱚᱱᱟ ᱨᱮᱭᱟᱜ ᱵᱟᱰᱟᱭ ᱟᱢ ᱨᱮ ᱢᱮᱱᱟᱜᱼᱟ? ᱱᱚᱜᱼᱚ ᱱᱚᱣᱟ ᱠᱟᱱᱟ ᱢᱤᱫ ᱟᱹᱰᱤ ᱤᱢᱯᱚᱨᱴᱮᱱᱴ ᱡᱤᱱᱤᱥ᱾ ᱟᱨ ᱡᱩᱫᱤ ᱥᱟᱹᱨᱤᱜᱮ ᱟᱢ ᱫᱚ ᱟᱢᱟᱜ ᱡᱤᱭᱚᱱ ᱨᱮ ᱚᱠᱟᱴᱟᱜ ᱥᱚᱥᱛᱚᱨ ᱨᱮᱭᱟᱜ ᱠᱟᱛᱷᱟᱢ ᱟᱸᱡᱚᱢ ᱟᱠᱟᱫ, ᱚᱱᱟ ᱥᱚᱥᱛᱚᱨ ᱨᱮᱭᱟᱜ ᱠᱟᱛᱷᱟ ᱠᱟᱹᱢᱤ ᱟᱠᱟᱱᱮᱢ ᱧᱮᱞ ᱟᱠᱟᱫ ᱠᱷᱟᱱ, ᱚᱱᱟᱢ ᱟᱴᱠᱟᱨ ᱩᱨᱩᱢ ᱟᱠᱟᱫ ᱠᱷᱟᱱ, ᱛᱚᱵᱮ ᱟᱢ ᱫᱚ ᱟᱹᱰᱤ ᱟᱞᱜᱟᱛᱮ ᱥᱚᱥᱛᱚᱨ ᱨᱮᱭᱟᱜ ᱠᱟᱛᱷᱟᱢ ᱞᱟᱹᱭ ᱫᱟᱲᱮᱭᱟᱜᱼᱟ᱾ ᱞᱟᱦᱟᱛᱮ ᱤᱧ ᱞᱟᱹᱭᱟᱫ ᱯᱮ ᱛᱟᱦᱮᱸ ᱠᱟᱱᱟ ᱥᱮ ᱵᱟᱝ, ᱵᱟᱹᱧ ᱞᱟᱹᱭᱟᱫ ᱯᱮ ᱛᱟᱦᱮᱸ ᱠᱟᱱᱟ, ᱵᱟᱹᱧ ᱵᱟᱰᱟᱭᱟ᱾ ᱱᱟᱣᱟ ᱱᱟᱣᱟ ᱛᱤᱨᱮ ᱠᱨᱤᱥᱪᱟᱱ ᱤᱧ ᱛᱟᱦᱮᱸ ᱠᱟᱱᱟ, ᱢᱤᱫᱴᱮᱱ ᱢᱩᱥᱞᱤᱢ ᱠᱚᱣᱟᱜ ᱠᱟᱞᱴ ᱢᱮᱱᱟᱜᱼᱟ, ᱚᱱᱟ ᱟᱦᱢᱟᱫᱤᱭᱟ ᱢᱩᱵᱷᱢᱮᱱᱴ ᱠᱚ ᱢᱮᱛᱟᱜᱼᱟ᱾ ᱟᱦᱢᱟᱫ ᱫᱤᱫᱟᱨ ᱚᱱᱟ ᱨᱮᱱ ᱤᱭᱟᱹ ᱫᱚ ᱠᱟᱱᱟᱭ, ᱯᱷᱟᱣᱩᱱᱰᱟᱨ ᱫᱚ ᱠᱟᱱᱟᱭ᱾ ᱢᱩᱥᱞᱤᱢ ᱠᱟᱞᱴ ᱠᱟᱱᱟ ᱚᱱᱟ ᱫᱚ, ᱟᱦᱢᱟᱫᱤᱭᱟ ᱢᱩᱵᱷᱢᱮᱱᱴ ᱠᱚ ᱢᱮᱛᱟᱜ ᱠᱟᱱᱟ ᱚᱱᱟ ᱫᱚ᱾ ᱟᱫᱚ ᱱᱟᱣᱟ ᱱᱟᱣᱟ ᱠᱨᱤᱥᱪᱟᱱ ᱛᱤᱨᱮ ᱤᱧ ᱵᱮᱱᱟᱣ ᱠᱟᱱ ᱛᱟᱦᱮᱸ ᱠᱟᱱᱟ, ᱢᱤᱫᱴᱮᱱ ᱚᱠᱚᱭᱴᱟᱜ ᱟᱹᱰᱤ ᱥᱢᱟᱨᱴ ᱠᱚᱲᱟᱭ ᱛᱟᱦᱮᱸ ᱠᱟᱱ, ᱚᱠᱚᱭ ᱫᱚ ᱵᱟᱭᱵᱮᱞ ᱨᱮᱭᱟᱜ ᱠᱟᱛᱷᱟ ᱠᱚ ᱚᱠᱟ ᱠᱚᱨᱮ ᱠᱨᱤᱥᱪᱟᱱ ᱮ ᱠᱚᱱᱯᱷᱤᱭᱩᱡᱽ ᱫᱟᱲᱮ ᱟᱠᱚᱣᱟ, ᱚᱱᱟ ᱠᱚᱨᱮ ᱟᱹᱰᱤ ᱢᱚᱡᱽ ᱴᱨᱮᱱᱤᱝ ᱮ ᱧᱟᱢ ᱟᱠᱟᱫ ᱛᱟᱦᱮᱸ ᱠᱟᱱ᱾ ᱩᱱᱤ ᱢᱤᱫ ᱫᱚᱢ ᱩᱱᱤ ᱥᱟᱶᱛᱮ ᱤᱧ ᱧᱟᱯᱟᱢ ᱮᱱᱟ᱾ ᱟᱨ ᱛᱤᱨᱮ ᱤᱧ ᱫᱚ ᱥᱚᱥᱛᱚ ᱨᱮᱭᱟᱜ ᱠᱟᱛᱷᱟ ᱞᱟᱹᱭ ᱟᱭ ᱞᱟᱹᱜᱤᱫ ᱤᱧ ᱠᱩᱨᱩᱢᱩᱴᱩ ᱠᱮᱫᱟ, ᱛᱚ ᱩᱱᱤ ᱫᱚ ᱵᱟᱭᱵᱮᱞ ᱨᱮ ᱟᱹᱰᱤ ᱟᱭᱢᱟ ᱱᱚᱝᱠᱟᱱᱟᱜ ᱯᱟᱫ ᱠᱚ ᱩᱱᱤ ᱫᱚ ᱠᱳᱴ ᱠᱟᱛᱮ ᱤᱧ ᱟᱭᱢᱟ ᱨᱚᱠᱚᱢ ᱠᱚᱥᱪᱮᱱ ᱮ ᱠᱩᱞᱤ ᱠᱤᱫᱤᱧᱟ᱾ ᱟᱫᱚ ᱩᱱᱤᱧ ᱢᱮᱛᱟ ᱫᱮᱭᱟ, ᱧᱮᱞ ᱢᱮ, ᱯᱷᱤᱞᱦᱟᱞ ᱤᱧ ᱴᱷᱮᱱ ᱱᱚᱣᱟ ᱟᱢᱟᱜ ᱠᱚᱥᱪᱮᱱ ᱨᱮᱭᱟᱜ ᱨᱚᱲ ᱨᱩᱣᱟᱹᱲ ᱫᱚ ᱵᱟᱹᱱᱩᱜᱼᱟ, ᱢᱮᱱᱠᱷᱟᱱ ᱤᱧ ᱵᱟᱰᱟᱭᱟ ᱱᱚᱣᱟ ᱨᱮᱭᱟᱜ ᱨᱚᱲ ᱨᱩᱣᱟᱹᱲ ᱫᱚ ᱢᱮᱱᱟᱜᱼᱟ, ᱚᱠᱟᱴᱟᱜ ᱱᱤᱛ ᱫᱷᱟᱹᱵᱤᱡ ᱵᱟᱹᱧ ᱵᱟᱰᱟᱭ ᱟᱠᱟᱫᱟ᱾ ᱡᱟᱹᱨᱩᱲ ᱢᱮᱱᱟᱜᱼᱟ ᱱᱚᱣᱟ ᱨᱮᱭᱟᱜ ᱨᱚᱲ ᱨᱩᱣᱟᱹᱲ᱾ ᱤᱱᱟᱹ ᱵᱟᱫ ᱩᱱᱤᱧ ᱢᱮᱛᱟ ᱫᱮᱭᱟ, ᱛᱤᱦᱤᱧ ᱤᱧ ᱯᱨᱚᱵᱷᱩ ᱡᱤᱥᱩ ᱢᱟᱹᱥᱤ ᱨᱮ ᱪᱮᱫᱟᱜ ᱤᱧ ᱯᱟᱹᱛᱭᱟᱹᱜ ᱠᱟᱱᱟ, ᱚᱱᱟ ᱨᱮᱭᱟᱜ ᱟᱹᱰᱤ ᱯᱩᱥᱴᱟᱹᱣ ᱠᱟᱨᱚᱱ ᱟᱢ ᱞᱟᱹᱭ ᱟᱢᱤᱧ ᱢᱮᱱᱫᱟ᱾ ᱟᱨ ᱩᱱᱤ ᱫᱚ ᱟᱦᱢᱟᱫᱤᱭᱟ ᱢᱩᱵᱷᱢᱮᱱᱴ ᱨᱮ ᱢᱤᱫᱴᱮᱱ ᱮᱵᱷᱮᱱᱡᱮᱞᱤᱥᱴ ᱮ ᱛᱟᱦᱮᱸ ᱠᱟᱱᱟ, ᱯᱨᱚᱪᱟᱨᱚᱠ ᱮ ᱛᱟᱦᱮᱸ ᱠᱟᱱᱟ᱾ ᱟᱨ ᱢᱤᱫ ᱚᱠᱛᱮ ᱨᱮᱫᱚ ᱤᱧ ᱞᱟᱹᱭ ᱟᱯᱮ ᱠᱟᱱᱟ, ᱢᱟᱱᱤᱞᱟ ᱮᱢᱟᱱ ᱠᱚ ᱠᱷᱚᱱ ᱢᱤᱫᱴᱮᱱ ᱢᱩᱥᱞᱤᱢ ᱠᱚᱣᱟᱜ ᱱᱚᱝᱠᱟᱱᱟᱜ ᱢᱤᱫᱴᱮᱱ ᱨᱮᱰᱤᱭᱳ ᱥᱴᱮᱥᱚᱱ ᱛᱟᱦᱮᱸ ᱠᱟᱱᱟ, ᱚᱠᱟᱴᱟᱜ ᱨᱮᱰᱤᱭᱳ ᱥᱴᱮᱥᱚᱱ ᱠᱷᱚᱱ ᱫᱚ ᱮᱠᱫᱚᱢ 24 ᱟᱣᱟᱨᱥ, 24 ᱜᱷᱚᱱᱴᱟ ᱩᱱᱠᱩ ᱫᱚ ᱠᱷᱨᱤᱥᱴᱟᱱ ᱵᱤᱨᱳᱫᱷ ᱨᱮ ᱩᱱᱠᱩ ᱫᱚ ᱠᱚ ᱨᱚᱲᱮᱫ ᱠᱟᱱ ᱛᱟᱦᱮᱸ ᱠᱟᱱᱟ᱾ ᱟᱨ ᱵᱟᱭᱵᱮᱞ ᱨᱮᱭᱟᱜ ᱠᱟᱛᱷᱟ ᱠᱚ ᱠᱳᱴ ᱠᱟᱛᱮ ᱩᱱᱠᱩ ᱫᱚ ᱚᱱᱟ ᱜᱟᱞᱟᱛ ᱫᱷᱟᱨᱟᱛᱮ ᱩᱱᱠᱩ ᱫᱚ ᱚᱱᱟ ᱠᱚ ᱤᱱᱴᱟᱨᱯᱨᱮᱴ ᱮᱫ ᱠᱟᱱ ᱛᱟᱦᱮᱸ ᱠᱟᱱᱟ ᱟᱨ ᱠᱨᱤᱥᱪᱟᱱ ᱠᱚ ᱠᱚᱱᱯᱷᱤᱭᱩᱡᱽ ᱮᱫ ᱠᱚ ᱛᱟᱦᱮᱸ ᱠᱟᱱᱟ᱾ ᱟᱫᱚ ᱚᱱᱮ ᱚᱱᱠᱟᱱᱤᱡ ᱦᱚᱲ ᱩᱱᱤ ᱫᱚ ᱮ ᱛᱟᱦᱮᱸ ᱠᱟᱱᱟ᱾ ᱟᱫᱚ ᱩᱱᱤ ᱟᱹᱰᱤ ᱯᱩᱥᱴᱟᱹᱣ ᱛᱤᱧ ᱞᱟᱹᱭ ᱟᱫᱮᱭᱟ, ᱛᱮᱦᱮᱧ ᱤᱧ ᱪᱮᱫᱟᱜ ᱯᱨᱚᱵᱷᱩ ᱡᱤᱥᱩ ᱢᱟᱹᱥᱤᱭᱟᱜ ᱠᱟᱛᱷᱟ ᱨᱤᱧ ᱯᱟᱹᱛᱭᱟᱹᱣ ᱟᱠᱟᱫᱟ ᱟᱨ ᱩᱱᱤ ᱤᱧ ᱯᱟᱸᱡᱟ ᱟᱠᱟᱫᱮᱭᱟ, ᱚᱱᱟ ᱨᱮᱭᱟᱜ ᱢᱤᱫ ᱵᱟᱨ ᱠᱟᱨᱚᱱ ᱢᱮᱱᱟᱜᱼᱟ᱾ ᱯᱟᱹᱦᱤᱞ ᱠᱟᱛᱷᱟ, ᱚᱠᱟᱴᱟᱜ ᱵᱟᱭᱵᱮᱞ ᱨᱮ ᱮ ᱜᱚᱜ ᱟᱠᱟᱣᱟᱫᱤᱧ, ᱚᱱᱟ ᱜᱚᱜ ᱟᱜ ᱤᱧᱟᱹᱜ ᱡᱤᱭᱚᱱ ᱨᱮ ᱯᱩᱨᱟᱹᱣ ᱟᱠᱟᱱᱤᱧ ᱧᱮᱞ ᱟᱠᱟᱫᱟ ᱟᱨ ᱚᱱᱟ ᱜᱚᱜ ᱟᱜ ᱛᱮᱦᱮᱧ ᱤᱧ ᱟᱴᱠᱟᱨ ᱟᱠᱟᱫᱟ᱾ ᱤᱧ ᱢᱮᱛᱟ ᱫᱮᱭᱟ, ᱡᱟᱦᱟᱸᱭ ᱜᱮ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ, ᱟᱭᱟᱜ ᱠᱟᱹᱭ ᱠᱚ ᱠᱷᱚᱱ ᱠᱟᱥᱛᱟᱣ ᱠᱟᱛᱮ ᱩᱱᱤ ᱵᱟᱵᱟᱧᱪᱟᱣᱤᱡ ᱢᱮᱱ ᱠᱟᱛᱮ ᱟᱸᱜᱚᱪᱮ, ᱤᱥᱚᱨ ᱵᱟᱵᱟ ᱫᱚ ᱩᱱᱤᱭᱟᱜ ᱠᱟᱹᱭ ᱤᱠᱟᱹᱭ ᱛᱟᱭᱟ ᱟᱨ ᱩᱱᱤ ᱫᱚ ᱵᱟᱧᱪᱟᱣ ᱮᱢᱟᱭᱟ᱾ ᱟᱨ ᱠᱟᱹᱭ ᱤᱠᱟᱹ ᱨᱮᱭᱟᱜ ᱵᱟᱧᱪᱟᱣ ᱨᱮᱭᱟᱜ ᱟᱹᱰᱤ ᱛᱮ ᱟᱹᱰᱤ ᱯᱩᱥᱴᱟᱹᱣ ᱟᱴᱠᱟᱨ ᱤᱧᱟᱹᱜ ᱡᱤᱭᱚᱱ ᱨᱮ ᱢᱮᱱᱟᱜᱼᱟ, ᱩᱱᱤ ᱟᱹᱰᱤ ᱯᱩᱥᱴᱟᱹᱣ ᱛᱮᱧ ᱢᱮᱛᱟ ᱫᱮᱭᱟ᱾ ᱟᱨ ᱱᱚᱣᱟ ᱦᱚᱸᱧ ᱢᱮᱛᱟ ᱫᱮᱭᱟ ᱡᱮ ᱵᱟᱭᱵᱮᱞ ᱫᱚ ᱱᱚᱣᱟᱭ ᱢᱮᱱᱫᱟ ᱡᱮ ᱚᱠᱚᱭ ᱯᱨᱚᱵᱷᱩ ᱡᱤᱥᱩ ᱢᱟᱹᱥᱤ ᱨᱮᱠᱚ ᱯᱟᱹᱛᱭᱟᱹᱜᱼᱟ, ᱤᱥᱚᱨ ᱵᱟᱵᱟ ᱫᱚ ᱩᱱᱠᱩ ᱫᱚ ᱥᱚᱱᱚᱛ ᱡᱤᱣᱮ ᱮᱢᱟ ᱠᱚᱣᱟ, ᱟᱨ ᱥᱚᱱᱚᱛ ᱡᱤᱣᱤ ᱛᱤᱨᱮ ᱟᱯᱮ ᱨᱮ ᱦᱤᱡᱩᱜᱼᱟ, ᱟᱯᱮ ᱫᱚ ᱫᱟᱲᱮ ᱯᱮ ᱧᱟᱢᱟ, ᱟᱨ ᱥᱚᱱᱚᱛ ᱡᱤᱣᱤ ᱫᱚ ᱵᱷᱚᱨᱫᱟᱱ ᱠᱚ ᱮᱢᱟ ᱯᱮᱭᱟ, ᱡᱮᱭᱥᱮ ᱠᱤ ᱡᱩᱫᱟᱹ ᱡᱩᱫᱟᱹ ᱯᱟᱹᱨᱥᱤ ᱛᱮ ᱟᱯᱮ ᱯᱮ ᱨᱚᱲᱟ᱾ ᱟᱨ ᱤᱧ ᱫᱚ ᱩᱱᱤᱧ ᱢᱮᱛᱟ ᱫᱮᱭᱟ, ᱧᱮᱞ ᱢᱮ, ᱤᱧ ᱫᱚ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱠᱟᱱᱛᱮ ᱵᱟᱧᱪᱟᱣ ᱨᱮᱭᱟᱜ ᱟᱴᱠᱟᱨᱤᱧ ᱧᱟᱢ ᱟᱠᱟᱫᱟ, ᱥᱚᱱᱚᱛ ᱡᱤᱣᱤ ᱛᱮ ᱨᱮᱭᱟᱜ ᱵᱟᱯᱛᱤᱥᱢᱟ ᱤᱧ ᱧᱟᱢ ᱟᱠᱟᱫᱟ, ᱟᱨ ᱡᱩᱫᱟᱹ ᱡᱩᱫᱟᱹ ᱯᱟᱹᱨᱥᱤ ᱛᱮ, ᱚᱠᱟᱴᱟᱜ ᱯᱟᱹᱨᱥᱤ ᱛᱤᱥ ᱨᱮᱜᱮ ᱤᱧ ᱫᱚ ᱵᱟᱹᱧ ᱪᱮᱫ ᱟᱠᱟᱫ ᱚᱠᱚᱭ ᱴᱷᱮᱱ ᱜᱮ, ᱟᱨ ᱱᱚᱣᱟ ᱟᱞᱟᱝ ᱚᱱᱟ ᱯᱟᱹᱨᱥᱤ ᱨᱚᱲ ᱨᱮᱭᱟᱜ ᱛᱤᱥ ᱨᱮᱜᱮ ᱵᱟᱭ ᱯᱨᱮᱠᱴᱤᱥ ᱠᱟᱫ, ᱚᱱᱠᱟᱱᱟᱜ ᱯᱟᱹᱨᱥᱤ ᱤᱧ ᱛᱮᱦᱮᱧ ᱨᱚᱲ ᱮᱫᱟ᱾ ᱟᱨ ᱱᱚᱣᱟ ᱠᱚ ᱡᱤᱱᱤᱥ ᱤᱧᱟᱹᱜ ᱡᱤᱭᱚᱱ ᱨᱮ ᱦᱩᱭ ᱠᱟᱱᱟ᱾ ᱤᱥᱚᱨ ᱚᱠᱟᱴᱟᱜ ᱮ ᱜᱚᱜ ᱟᱠᱟᱫ, ᱚᱱᱟ ᱯᱩᱨᱟᱹᱣ ᱠᱟᱱᱟ, ᱚᱱᱟ ᱨᱮ ᱟᱴᱠᱟᱨ ᱢᱮᱱᱟᱜ ᱛᱤᱧᱟᱹ᱾ ᱟᱨ ᱚᱱᱟ ᱤᱭᱟᱹᱛᱮ ᱤᱧ ᱫᱚ ᱯᱨᱚᱵᱷᱩ ᱡᱤᱥᱩ ᱢᱟᱹᱥᱤ ᱟᱨ ᱩᱱᱤᱭᱟᱜ ᱠᱟᱛᱷᱟ ᱨᱮᱧ ᱯᱟᱹᱛᱭᱟᱹᱣ ᱠᱟᱱᱟ, ᱩᱱᱤᱧ ᱯᱟᱸᱡᱟᱣ ᱠᱟᱫᱮᱭᱟ᱾ ᱤᱧ ᱞᱟᱹᱭ ᱟᱯᱮ ᱠᱟᱱᱟ, ᱩᱱᱤ ᱦᱚᱲ ᱚᱠᱚᱭ ᱚᱱᱟ ᱠᱚᱨᱮ ᱠᱨᱤᱥᱪᱟᱱ ᱠᱚ ᱛᱟᱞᱟᱨᱮ ᱠᱚᱱᱯᱷᱤᱭᱩᱡᱽ ᱠᱚ ᱞᱟᱹᱜᱤᱫ ᱮ ᱫᱟᱬᱟ ᱵᱟᱲᱟᱭ ᱠᱟᱱ ᱛᱟᱦᱮᱸ ᱠᱟᱱ, ᱚᱱᱟ ᱠᱚ ᱮᱞᱟᱠᱟ ᱩᱱᱤ ᱮ ᱵᱟᱹᱜᱤᱭᱟᱫᱟ᱾ ᱵᱚᱭᱦᱟ ᱟᱨ ᱢᱤᱥᱨᱟ ᱠᱚ, ᱟᱵᱚ ᱛᱮᱦᱮᱧ ᱚᱠᱚᱭ ᱦᱳᱯ ᱯᱷᱚᱨ ᱥᱟᱱᱛᱟᱞ ᱪᱮᱱᱮᱞ ᱵᱚᱱ ᱧᱮᱧᱮᱞ ᱠᱟᱱ, ᱤᱥᱚᱨ ᱵᱟᱵᱟ ᱥᱟᱱᱟᱭᱮᱫᱮ ᱠᱟᱱᱟ ᱡᱮᱢᱚᱱ ᱢᱤᱫᱴᱮᱱ ᱱᱟᱢᱩᱱᱟ ᱠᱷᱨᱤᱥᱴᱟᱱ ᱡᱤᱭᱚᱱ ᱵᱚᱱ ᱠᱷᱮᱢᱟᱣ᱾ ᱟᱨ ᱚᱱᱟ ᱫᱚ ᱪᱤᱠᱟ ᱛᱮᱵᱚᱱ ᱠᱷᱮᱢᱟᱣ ᱫᱟᱲᱮᱭᱟᱜᱼᱟ? ᱛᱤᱨᱮ ᱨᱟᱹᱥᱠᱟᱹ ᱥᱟᱞᱟᱜ ᱟᱵᱚ ᱫᱚ ᱤᱥᱚᱨᱟᱜ ᱠᱟᱛᱷᱟ ᱟᱵᱚᱣᱟᱜ ᱫᱤᱱᱟᱹᱢ ᱦᱤᱞᱳᱜ ᱨᱮᱭᱟᱜ ᱡᱤᱭᱚᱱ ᱨᱮ ᱟᱵᱚ ᱫᱚᱵᱚᱱ ᱟᱛᱟᱝᱟ ᱟᱨ ᱚᱱᱟ ᱞᱮᱠᱟ ᱛᱮᱵᱚᱱ ᱪᱟᱞᱟᱜᱼᱟ᱾ ᱟᱨ ᱟᱵᱚᱣᱟᱜ ᱡᱤᱭᱚᱱ ᱨᱮ ᱚᱠᱟᱴᱟᱜ ᱢᱩᱨᱦᱩᱫ ᱠᱚ ᱢᱮᱱᱟᱜ ᱠᱚ, ᱚᱠᱟᱴᱟᱜ ᱵᱟᱹᱲᱤᱡᱟᱜ ᱢᱮᱱᱟᱜ, ᱚᱱᱟ ᱫᱚ ᱡᱮᱢᱚᱱ ᱵᱚᱱ ᱥᱟᱺᱜᱤᱧ ᱫᱮᱭᱟ ᱠᱟᱜ᱾ ᱟᱨ ᱛᱮᱥᱟᱨᱟᱜ ᱫᱚ ᱱᱚᱣᱟ ᱠᱟᱱ ᱜᱮᱭᱟ, ᱚᱠᱟᱴᱟᱜ ᱥᱚᱥᱛᱚᱨ ᱨᱮᱭᱟᱜ ᱠᱟᱛᱷᱟ ᱟᱵᱚ ᱵᱚᱱ ᱪᱮᱫ ᱟᱠᱟᱫ, ᱵᱟᱰᱟᱭ ᱟᱠᱟᱫ, ᱟᱴᱠᱟᱨ ᱟᱠᱟᱫ, ᱡᱮᱢᱚᱱ ᱟᱯᱱᱟᱨ ᱢᱚᱛᱚ ᱴᱷᱮᱱ ᱫᱚ ᱟᱞᱚᱵᱚᱱ ᱫᱚᱦᱚᱭ ᱢᱟ᱾ ᱵᱤᱥᱠᱚᱢ ᱮᱴᱟᱜ ᱦᱚᱲ, ᱟᱵᱚᱨᱮᱱ ᱟᱯᱱᱟᱨ ᱜᱷᱟᱨᱚᱸᱡᱽ ᱨᱮᱱ ᱦᱚᱲ, ᱟᱵᱚᱨᱮᱱ ᱯᱮᱲᱟ ᱠᱚ, ᱟᱵᱚᱨᱮᱱ ᱜᱟᱛᱮ ᱠᱚ, ᱟᱵᱚ ᱚᱠᱚᱭ ᱥᱟᱶ ᱛᱮᱵᱚᱱ ᱠᱟᱹᱢᱤ ᱠᱟᱱ, ᱟᱵᱚ ᱟᱰᱮ ᱯᱟᱥᱮ ᱨᱮᱱ, ᱟᱵᱚᱨᱮᱱ ᱥᱚᱢᱟᱡᱽ ᱨᱮᱱ ᱦᱚᱲ ᱠᱚᱵᱚᱱ ᱞᱟᱹᱭ ᱟᱠᱚ ᱢᱟ᱾ ᱟᱨ ᱛᱤᱨᱮ ᱱᱚᱣᱟ ᱵᱚᱱ ᱱᱚᱝᱠᱟᱭᱟ, ᱟᱵᱚ ᱫᱚ ᱥᱟᱹᱫᱷᱤᱱ, ᱥᱚᱱᱚᱛ, ᱥᱟᱱᱛᱟᱞ ᱥᱚᱢᱟᱡᱽ ᱨᱮᱭᱟᱜ ᱠᱩᱠᱢᱩ ᱯᱩᱨᱟᱹᱣ ᱟᱠᱟᱱ ᱵᱚᱱ ᱧᱮᱞ ᱫᱟᱲᱮᱭᱟᱜᱼᱟ᱾ ᱮᱱᱛᱮᱫ ᱟᱵᱚᱨᱮᱱ ᱦᱚᱲ ᱫᱚ ᱛᱤᱨᱮ ᱵᱷᱟᱹᱜᱤ ᱥᱚᱢᱵᱟᱫ ᱠᱚ ᱟᱸᱡᱚᱢᱟ, ᱟᱠᱚᱣᱟᱜ ᱠᱟᱹᱭ ᱠᱚ ᱩᱨᱩᱢᱟ, ᱠᱟᱹᱭ ᱨᱮᱭᱟᱜ ᱟᱹᱫᱷᱤᱱ ᱠᱷᱚᱱ ᱠᱚ ᱥᱟᱹᱫᱷᱤᱱᱚᱜᱼᱟ᱾ ᱯᱨᱚᱵᱷᱩ ᱡᱤᱥᱩ ᱢᱟᱹᱥᱤ ᱛᱤᱨᱮ ᱩᱱᱠᱩᱣᱟᱜ ᱡᱤᱭᱚᱱ ᱨᱮ ᱦᱤᱡᱩᱜᱼᱟ, ᱥᱚᱭᱛᱟᱱᱟᱜ ᱡᱷᱚᱛᱚ ᱫᱟᱲᱮ ᱠᱚ ᱠᱷᱚᱱ ᱩᱱᱠᱩ ᱫᱚᱠᱚ ᱥᱟᱹᱫᱷᱤᱱ ᱦᱚᱪᱚᱜᱼᱟ᱾ ᱯᱨᱚᱵᱷᱩ ᱡᱤᱥᱩ ᱢᱟᱹᱥᱤ ᱫᱚ ᱟᱭᱟᱜ ᱥᱩᱱᱚᱛ ᱢᱟᱭᱟᱢ ᱛᱮ ᱩᱱᱠᱩ ᱮ ᱥᱩᱱᱚᱛ ᱠᱚᱣᱟ ᱟᱨ ᱟᱡ ᱨᱮᱱ ᱥᱩᱱᱚᱛ ᱯᱨᱚᱡᱟ ᱵᱮᱱᱟᱣ ᱠᱚᱣᱟ᱾ ᱛᱤᱱᱟᱹᱜ ᱢᱚᱡᱽ ᱚᱱᱟ ᱫᱤᱱ ᱦᱩᱭᱩᱜᱼᱟ, ᱛᱤᱨᱮ ᱟᱵᱚᱣᱟᱜ ᱥᱚᱢᱟᱡᱽ, ᱟᱵᱚ ᱦᱚᱲ ᱦᱚᱯᱚᱱ ᱠᱚ ᱥᱟᱹᱫᱷᱤᱱ, ᱥᱩᱱᱚᱛ, ᱥᱟᱱᱛᱟᱞ ᱥᱚᱢᱟᱡᱽ ᱞᱮᱠᱟ ᱟᱵᱚ ᱫᱚᱵᱚᱱ ᱧᱮᱞᱚᱜᱼᱟ᱾ ᱱᱚᱣᱟ ᱢᱤᱫᱴᱮᱱ ᱠᱩᱠᱢᱩ ᱠᱟᱱ ᱛᱟᱵᱚᱱᱟ᱾ ᱟᱫᱚ ᱚᱱᱟᱛᱮ ᱡᱟᱣᱜᱮ ᱱᱚᱣᱟ ᱵᱚᱱ ᱫᱤᱥᱟᱹᱭ ᱢᱟ, ᱱᱟᱢᱩᱱᱟ ᱠᱷᱨᱤᱥᱴᱟᱱ ᱡᱤᱭᱚᱱ ᱟᱵᱚ ᱫᱚ ᱤᱥᱥᱚᱨ ᱵᱟ ᱟᱵᱚ ᱢᱤᱫᱴᱮᱱ ᱱᱟᱢᱩᱱᱟ ᱠᱷᱨᱤᱥᱴᱟᱱ ᱞᱮᱠᱟ ᱧᱮᱞ ᱥᱟᱱᱟᱭᱮᱫ ᱜᱮ ᱠᱟᱱᱟ᱾ ᱟᱨ ᱯᱮᱭᱟ ᱡᱤᱱᱤᱥ ᱟᱵᱚ ᱵᱚᱱ ᱫᱤᱥᱟᱹᱭ ᱢᱟ ᱡᱟᱣᱜᱮ᱾ ᱱᱚᱣᱟ ᱯᱮᱭᱟ ᱡᱤᱱᱤᱥ ᱡᱩᱫᱤ ᱵᱚᱱ ᱫᱤᱥᱟᱹ ᱞᱮᱠᱷᱟᱱ, ᱱᱚᱣᱟ ᱞᱮᱠᱟ ᱵᱚᱱ ᱪᱟᱞᱟᱣ ᱞᱮᱱᱠᱷᱟᱱ, ᱢᱤᱫᱴᱮᱱ ᱠᱷᱟᱹᱴᱤ ᱜᱮ ᱟᱵᱚ ᱫᱚ ᱢᱤᱫᱴᱮᱱ ᱱᱟᱢᱩᱱᱟ ᱠᱷᱨᱤᱥᱴᱟᱱ ᱡᱤᱭᱚᱱ ᱵᱚᱱ ᱠᱷᱮᱢᱟᱣ ᱫᱟᱲᱮᱭᱟᱜᱼᱟ᱾ ᱟᱹᱰᱤ ᱟᱭᱢᱟ ᱫᱷᱟᱣ ᱦᱚᱲ ᱠᱚ ᱢᱮᱱᱟ, "ᱟᱯᱮ ᱠᱷᱨᱤᱥᱴᱟᱱ ᱠᱚᱣᱟᱜ ᱠᱟᱛᱷᱟ ᱫᱚ ᱟᱹᱰᱤ ᱢᱚᱡᱽ ᱜᱮᱭᱟ, ᱢᱮᱱᱠᱷᱟᱱ ᱟᱯᱮ ᱠᱷᱨᱤᱥᱴᱟᱱ ᱦᱚᱲ ᱠᱚ ᱵᱟᱞᱮ ᱠᱩᱥᱤᱭᱟᱠᱚ ᱠᱟᱱᱟ᱾" ᱢᱤᱫᱴᱮᱱ ᱟᱹᱰᱤ ᱯᱨᱮᱠᱴᱤᱠᱟᱞ ᱚᱱᱩᱵᱷᱚᱵ ᱤᱧ ᱞᱟᱹᱭ ᱟᱯᱮᱭᱟ᱾ ᱟᱞᱮ ᱨᱮᱱ ᱢᱤᱫᱴᱮᱱ ᱯᱟᱥᱴᱚᱨ ᱫᱮᱣᱜᱷᱚᱨ ᱰᱤᱥᱴᱨᱤᱠᱴ ᱨᱮ ᱩᱱᱤ ᱫᱚ ᱠᱟᱹᱢᱤ ᱮᱦᱚᱵ ᱮᱱᱟ᱾ ᱟᱫᱚ ᱛᱤ ᱨᱮᱜᱮ ᱟᱞᱮ ᱫᱚ ᱦᱟᱺᱰᱤ ᱧᱩ ᱵᱟᱞᱮ ᱯᱟᱲᱟᱜ ᱠᱟᱱᱟ, ᱢᱮᱱᱫᱚ ᱦᱟᱹᱴᱤᱭᱟᱹ ᱞᱟᱜᱟᱜᱼᱟ᱾ ᱟᱞᱮ ᱛᱤᱨᱮ ᱚᱸᱰᱮ ᱞᱮ ᱪᱟᱞᱟᱜᱼᱟ, ᱟᱞᱮ ᱠᱷᱚᱱ ᱞᱟᱦᱟᱨᱮ ᱱᱩᱠᱩ ᱤᱥᱟᱹᱭ ᱦᱚᱲ ᱫᱚ ᱦᱟᱺᱰᱤ ᱠᱚ ᱪᱟᱞᱟᱜᱼᱟ ᱟᱨ ᱦᱟᱺᱰᱤ ᱠᱚ ᱧᱩ ᱪᱟᱵᱟᱭᱟ᱾ ᱩᱱᱠᱩ ᱤᱥᱟᱹᱭ ᱦᱚᱲ ᱠᱟᱨᱚᱱ ᱛᱮ ᱟᱞᱮ ᱫᱚ ᱦᱟᱺᱰᱤ ᱜᱮ ᱵᱟᱞᱮ ᱯᱟᱲᱟᱜ ᱠᱟᱱᱟ᱾ ᱟᱹᱰᱤ ᱵᱟᱹᱲᱤᱡ ᱦᱚᱲ ᱠᱟᱱᱟ ᱠᱚ ᱱᱩᱠᱩ ᱤᱥᱟᱹᱭ ᱦᱚᱲ ᱫᱚ᱾ ᱟᱨ ᱟᱞᱮ ᱫᱚ ᱵᱟᱝ ᱤᱥᱟᱹᱭᱚᱜ ᱥᱟᱱᱟᱭᱮᱫ ᱞᱮᱭᱟ, ᱱᱚᱝᱠᱟᱱ ᱵᱟᱹᱲᱤᱡ ᱦᱚᱲ ᱫᱚ ᱵᱟᱝ ᱵᱮᱱᱟᱜ ᱥᱟᱱᱟᱭᱮᱫ ᱞᱮ ᱠᱟᱱᱟ᱾ ᱱᱚᱜᱼᱚ ᱱᱚᱝᱠᱟᱱᱟᱜ ᱛᱮᱦᱮᱧᱟᱜ ᱟᱵᱚᱣᱟᱜ ᱱᱟᱢᱩᱱᱟ ᱢᱮᱱᱟᱜᱼᱟ᱾ ᱟᱨ ᱟᱹᱰᱤ ᱢᱟᱨᱟᱝ ᱛᱟᱹᱠᱤᱡ ᱨᱮᱭᱟᱜ ᱠᱟᱨᱚᱱ ᱠᱟᱱᱟ ᱵᱚᱱ᱾ ᱮᱱᱛᱮᱫ ᱚᱠᱟ ᱞᱮᱠᱟ ᱥᱚᱥᱛᱚᱨ ᱨᱮ ᱪᱮᱫ ᱟᱵᱚᱱ ᱠᱟᱱ, ᱥᱚᱥᱛᱚᱨ ᱞᱮᱠᱟᱛᱮ ᱟᱵᱚᱣᱟᱜ ᱡᱤᱭᱚᱱ ᱦᱩᱭᱩᱜ ᱡᱟᱹᱨᱩᱲ ᱠᱟᱱ, ᱚᱱᱟ ᱨᱮ ᱩᱞᱴᱟᱹᱣ ᱠᱚ ᱧᱮᱞᱮᱫ ᱠᱟᱱ ᱤᱭᱟᱹᱛᱮ ᱦᱚᱲ ᱠᱚᱫᱚ ᱵᱚᱱ ᱠᱚᱱᱯᱷᱤᱭᱩᱡᱽ ᱮᱫ ᱠᱚᱣᱟ᱾ ᱟᱨ ᱥᱚᱥᱛᱚᱨ ᱨᱮᱭᱟᱜ ᱠᱟᱛᱷᱟ ᱫᱚ ᱟᱹᱰᱤ ᱫᱟᱢᱟᱱᱟᱜ, ᱟᱹᱰᱤ ᱥᱚᱨᱚᱥ ᱜᱮᱭᱟ᱾ ᱢᱮᱱᱠᱷᱟᱱ ᱚᱠᱟ ᱡᱤᱭᱚᱱ ᱟᱵᱚ ᱵᱚᱱ ᱡᱤᱣᱮᱫᱚᱜ ᱠᱟᱱ, ᱚᱠᱟᱴᱟᱜ ᱡᱤᱭᱚᱱ ᱦᱚᱲ ᱠᱚ ᱧᱮᱞᱮᱫ ᱠᱟᱱ, ᱛᱟᱠ ᱛᱟᱠ ᱨᱮ ᱚᱱᱟ ᱡᱤᱭᱚᱱ ᱫᱚ ᱦᱚᱲ ᱠᱚ ᱵᱟᱭ ᱮᱴᱨᱟᱠᱴ ᱮᱫ ᱠᱚᱣᱟ᱾ ᱟᱫᱚ ᱚᱱᱟ ᱠᱚ ᱠᱟᱛᱷᱟ ᱵᱚᱱ ᱫᱤᱥᱟᱹᱭ ᱛᱩᱞᱩᱡ ᱱᱚᱣᱟ ᱟᱨᱦᱚᱸ ᱵᱚᱱ ᱫᱤᱥᱟᱹᱭ ᱢᱟ ᱡᱮ ᱟᱵᱚ ᱫᱚ ᱢᱤᱫᱴᱮᱱ ᱱᱟᱢᱩᱱᱟ ᱠᱷᱨᱤᱥᱴᱟᱱ ᱦᱩᱭᱩᱜ ᱞᱟᱹᱜᱤᱫ ᱤᱥᱚᱨ ᱵᱟ ᱫᱚ ᱟᱵᱚᱭ ᱵᱟᱪᱷᱟᱣ ᱟᱠᱟᱫ ᱵᱚᱱᱟ᱾ ᱪᱮᱫ ᱞᱮᱠᱟ ᱛᱷᱮᱥᱟᱞᱳᱱᱤᱠᱤ ᱨᱮᱱ ᱢᱟᱹᱱᱰᱤ ᱨᱮᱱ ᱦᱚᱲ ᱠᱚ ᱚᱠᱚᱭ ᱟᱹᱰᱤ ᱨᱟᱹᱥᱠᱟᱹ ᱥᱟᱞᱟᱜ ᱤᱥᱚᱨᱟᱜ ᱠᱟᱛᱷᱟ ᱠᱚ ᱟᱛᱟᱝ ᱠᱮᱫ ᱟᱨ ᱢᱩᱨᱩᱠ ᱠᱷᱚᱱ ᱠᱚ ᱩᱱᱠᱩ ᱫᱚ ᱤᱥᱚᱨ ᱥᱮᱫ ᱠᱚ ᱨᱩᱣᱟᱹᱲ ᱮᱱ ᱟᱨ ᱩᱱᱠᱩ ᱫᱚ ᱯᱨᱚᱵᱷᱩ ᱨᱮᱭᱟᱜ ᱠᱟᱛᱷᱟ ᱩᱱᱠᱩ ᱫᱚ ᱮᱴᱟᱜ ᱦᱚᱲ ᱴᱷᱮᱱ ᱠᱚ ᱞᱟᱹᱭ ᱡᱟᱹᱦᱤᱨ ᱠᱮᱫ, ᱫᱮᱞᱟ ᱵᱚᱱ ᱱᱚᱣᱟ ᱠᱚᱵᱚᱱ ᱪᱤᱠᱟᱭ ᱢᱟ ᱟᱨ ᱡᱟᱹᱨᱩᱲ ᱟᱵᱚ ᱫᱚ ᱢᱤᱫᱴᱮᱱ ᱱᱟᱢᱩᱱᱟ ᱠᱷᱨᱤᱥᱴᱟᱱ ᱡᱤᱭᱚᱱ ᱵᱚᱱ ᱵᱤᱛᱟᱹᱣ ᱫᱟᱲᱮᱭᱟᱜᱼᱟ᱾ ᱦᱚᱲ ᱫᱚ ᱛᱤᱨᱮ ᱟᱵᱚ ᱠᱚ ᱧᱮᱞ ᱵᱚᱱᱟ, ᱟᱵᱚ ᱨᱮ ᱢᱤᱫ ᱱᱚᱢᱩᱱᱟ ᱠᱚ ᱧᱮᱞ ᱫᱟᱲᱮᱭᱟᱜᱼᱟ᱾ ᱯᱟᱹᱦᱤᱞ ᱯᱟᱛᱨᱟᱥ ᱫᱚᱥᱟᱨᱟᱜ ᱦᱟᱹᱴᱤᱧ 12ᱟᱜ ᱠᱟᱹᱞᱤ ᱨᱮ ᱚᱸᱰᱮ ᱵᱚᱱ ᱧᱮᱞᱮᱫ ᱠᱟᱱᱟ, ᱵᱚᱸᱜᱟᱱ ᱦᱚᱲ ᱠᱚ ᱛᱟᱞᱟᱨᱮ ᱵᱷᱟᱜᱮ ᱪᱟᱞ ᱪᱚᱞᱚᱱ ᱯᱮ᱾ ᱮᱴᱟᱜ ᱦᱚᱲ ᱛᱟᱞᱟᱨᱮ ᱢᱤᱫᱴᱮᱱ ᱵᱷᱟᱜᱮ ᱪᱟᱞ ᱪᱚᱞᱚᱱ ᱨᱮ ᱟᱵᱚ ᱫᱚ ᱦᱩᱠᱩᱢ ᱵᱚᱱ ᱮᱢ ᱦᱚᱪᱚ ᱟᱠᱟᱱᱟ᱾ ᱯᱟᱹᱦᱤᱞ ᱯᱟᱛᱨᱟᱥ ᱫᱚᱥᱟᱨ ᱦᱟᱹᱴᱤᱧ 12ᱟᱜ ᱠᱟᱹᱞᱤ᱾ ᱟᱫᱚ ᱱᱚᱣᱟ ᱠᱚ ᱠᱟᱛᱷᱟ ᱨᱚᱲ ᱠᱟᱛᱮ ᱜᱮ ᱤᱧ ᱱᱚᱰᱮ ᱤᱧ ᱢᱩᱪᱟᱹᱫ ᱮᱫᱟ᱾ ᱤᱧ ᱟᱥᱚᱜ ᱠᱟᱱᱟ ᱡᱮ ᱟᱵᱚ ᱡᱷᱚᱛᱚ ᱠᱚ ᱚᱠᱚᱭ ᱛᱮᱦᱮᱧ ᱵᱚᱱ ᱟᱸᱡᱚᱢᱮᱫ ᱠᱟᱱ ᱢᱤᱫᱴᱮᱱ ᱱᱚᱢᱩᱱᱟ ᱠᱷᱨᱤᱥᱴᱟᱱ ᱡᱤᱭᱚᱱ ᱦᱚᱲ ᱠᱚ ᱛᱟᱞᱟ ᱨᱮᱵᱚᱱ ᱥᱚᱫᱚᱨᱟ᱾ ᱟᱯᱮ ᱡᱷᱚᱛᱚ ᱠᱚ ᱤᱥᱚᱨ ᱵᱟ ᱜᱚᱲᱚ ᱟᱨᱮ ᱵᱷᱚᱨ ᱯᱮ ᱢᱟ᱾